ᱦᱳᱭ, ᱱᱚᱰᱮ ᱠᱟᱛᱷᱟ ᱢᱮᱱᱟᱜᱼᱟ, ᱟᱫᱚ ᱯᱩᱨᱟᱹ ᱵᱟᱹᱵᱤᱱ ᱦᱟᱛᱟᱣ ᱯᱩᱨᱟᱹᱣᱮᱫ ᱫᱚ, ᱟᱛᱨᱟ ᱨᱮᱜᱮ ᱵᱤᱱ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱞᱟᱹᱭ ᱵᱤᱱ ᱛᱚᱵᱮ, ᱞᱟᱹᱭ ᱵᱤᱱ᱾ ᱦᱮᱸ, ᱦᱮᱸ, ᱟᱛᱨᱟ ᱨᱮᱜᱮ ᱵᱤᱱ ᱢᱩᱪᱟᱹᱫᱮᱫ ᱫᱚ᱾ ᱦᱮᱸ᱾ ᱟᱪᱪᱷᱟ, ᱪᱚᱞᱚ ᱞᱟᱹᱭ ᱵᱤᱱ᱾ ᱡᱟᱦᱟᱸ ᱱᱚᱰᱮ ᱱᱟᱜ, ᱦᱳᱭ, ᱡᱟᱦᱟᱸ ᱱᱟᱜ ᱱᱚᱰᱮ ᱠᱚ ᱟᱹᱞᱤᱧ ᱠᱚ ᱫᱳᱥᱮᱫ ᱞᱤᱧᱟ᱾ ᱴᱷᱤᱠ ᱜᱮᱭᱟ, ᱢᱤᱨᱡᱟᱯᱩᱨ᱾ ᱡᱟᱦᱟᱸ ᱵᱤᱱ ᱞᱟᱹᱭᱟ, ᱚᱱᱟᱴᱟᱜ ᱡᱟᱦᱟᱸᱛᱮ ᱥᱟᱹᱨᱤ ᱜᱷᱚᱴᱚᱱᱟ ᱦᱩᱭᱩᱜ ᱢᱟ, ᱥᱮ ᱥᱟᱹᱨᱤᱭᱟᱜ ᱦᱩᱭᱩᱜ ᱢᱟ, ᱛᱮᱭᱟᱨ ᱠᱟᱛᱮ ᱫᱚ ᱟᱞᱚᱵᱤᱱ ᱞᱟᱹᱭᱟ, ᱵᱟᱠᱷᱟᱱ ᱯᱚᱨᱮᱛᱮ ᱟᱹᱵᱤᱱ ᱦᱚᱸ ᱟᱹᱰᱤ ᱡᱳᱨ ᱟᱱᱟᱴ ᱨᱮᱵᱤᱱ ᱧᱩᱨᱩ ᱫᱟᱲᱮᱭᱟᱜᱼᱟ, ᱦᱮᱸ ᱥᱮ? ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱱᱤᱛ ᱡᱟᱦᱟᱸ ᱞᱮᱠᱟ ᱵᱚᱱ ᱵᱟᱲᱟᱭ ᱜᱮᱭᱟ, ᱥᱳᱥᱟᱞ ᱢᱤᱰᱤᱭᱟ ᱨᱮ ᱢᱤᱫ ᱠᱚᱱᱴᱨᱳᱵᱷᱟᱨᱥᱤ ᱠᱨᱤᱭᱮᱴ ᱟᱠᱟᱱᱟ, ᱡᱟᱦᱟᱸ ᱫᱚ ᱯᱟᱨᱵᱚᱛᱤ ᱢᱩᱨᱢᱩ ᱚᱱᱟ ᱥᱟᱶᱛᱮ ᱟᱹᱠᱤᱱᱤᱡ ᱡᱟᱶᱟᱭᱟᱜ ᱛᱟᱞᱟᱨᱮ᱾ ᱟᱨ ᱚᱱᱟ ᱛᱟᱞᱟ ᱨᱮᱜᱮ ᱟᱨᱦᱚᱸ ᱢᱤᱫᱴᱟᱝ ᱧᱩᱛᱩᱢ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ ᱦᱟᱸᱜ ᱵᱚᱱ ᱵᱟᱲᱟᱭ ᱜᱮᱭᱟ ᱥᱮᱵᱚᱱ ᱟᱸᱡᱚᱢ ᱟᱠᱟᱫᱟ, ᱡᱟᱦᱟᱸ ᱞᱮᱠᱟ ᱫᱚ ᱵᱟᱲᱟᱭᱚᱜ ᱠᱟᱱᱟ ᱡᱮ ᱯᱟᱨᱵᱚᱛᱤ ᱫᱤᱫᱤ ᱛᱟᱹᱠᱤᱱ ᱢᱤᱫ ᱮᱴᱟᱜ ᱦᱚᱲ ᱥᱟᱞᱟᱜ ᱠᱤᱱ ᱫᱟᱹᱲ ᱟᱠᱟᱫᱟ᱾ ᱮᱱᱠᱷᱟᱱ ᱚᱱᱟ ᱠᱚ ᱤᱫᱤ ᱠᱟᱛᱮ ᱜᱮ ᱛᱮᱦᱮᱧ ᱵᱚᱱ ᱵᱟᱲᱟᱭᱟ᱾ ᱚᱱᱟ ᱥᱟᱶ ᱛᱮᱜᱮ ᱡᱟᱦᱟᱸᱭ ᱫᱟᱫᱟ ᱛᱟᱹᱠᱤᱱᱟᱜ ᱧᱩᱛᱩᱢ ᱦᱤᱡᱩᱜ ᱠᱟᱱᱟ ᱦᱟᱸᱜ, ᱩᱱᱠᱤᱱ ᱫᱟᱫᱟ ᱛᱟᱹᱠᱤᱱ ᱟᱵᱚ ᱥᱟᱶᱛᱮ ᱢᱮᱱᱟᱜ ᱠᱤᱱᱟ᱾ ᱮᱱᱠᱷᱟᱱ ᱫᱟᱫᱟ, ᱡᱩᱫᱤ ᱟᱢᱟᱜ ᱱᱟᱥᱮ ᱫᱷᱟᱨᱟ ᱩᱯᱨᱩᱢ ᱮᱢ ᱢᱮᱱ ᱠᱮᱭᱟ, ᱱᱟᱯᱟᱭ ᱠᱚᱜᱼᱟ᱾ ᱦᱚᱸ, ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱤᱸᱫᱩᱣᱟ ᱦᱮᱢᱵᱨᱚᱢ᱾ ᱮᱠᱟᱞ᱾ ᱦᱚᱸᱜᱼᱚᱭ ᱡᱟᱦᱟᱸ ᱞᱮᱠᱟ ᱟᱢᱟᱜ ᱧᱩᱛᱩᱢ, ᱩᱲᱤᱥᱥᱟ ᱨᱤᱱᱤᱡ᱾ ᱤᱧ ᱫᱚ ᱩᱲᱤᱥᱥᱟ ᱨᱤᱱᱤᱡ ᱠᱟᱹᱱᱟᱹᱧ᱾ ᱟᱨ ᱤᱧ ᱫᱚ ᱱᱚᱰᱮ ᱴᱟᱴᱟ ᱨᱮᱜᱮᱧ ᱛᱟᱦᱮᱱᱟ᱾ ᱤᱧᱟᱹᱜ ᱡᱚᱱᱢᱚ ᱫᱚ ᱴᱟᱴᱟ ᱨᱮᱜᱮ, ᱟᱨ ᱤᱧ ᱫᱚ ᱱᱚᱰᱮ ᱜᱮ ᱢᱟᱨᱟᱝ ᱟᱠᱟᱱᱟᱹᱧ ᱟᱨ ᱱᱚᱰᱮ ᱜᱤᱧ ᱛᱟᱦᱮᱱᱟ, ᱴᱟᱴᱟ ᱥᱮᱫ ᱨᱮᱜᱮ᱾ ᱟᱪᱪᱷᱟ, ᱮᱠᱟᱞ᱾ ᱚᱱᱟ ᱥᱟᱶᱛᱮ ᱦᱚᱸᱜᱼᱚᱭ ᱱᱚᱣᱟ ᱡᱟᱦᱟᱸ ᱥᱟᱛᱟᱢ ᱥᱟᱶ ᱥᱮ ᱱᱚᱣᱟ ᱡᱟᱦᱟᱸ ᱴᱚᱯᱤᱠ ᱥᱟᱶ ᱟᱢᱟᱜ ᱧᱩᱛᱩᱢ ᱡᱚᱯᱲᱟᱣ ᱮᱱᱟ, ᱮᱱᱠᱷᱟᱱ ᱪᱤᱠᱟᱹ ᱞᱮᱠᱟᱛᱮ ᱟᱢᱟᱜ ᱧᱩᱛᱩᱢ ᱡᱚᱯᱲᱟᱣ ᱮᱱᱟ? ᱱᱚᱰᱮ ᱚᱱᱟ ᱜᱮᱛᱚ, ᱤᱧ ᱚᱸᱰᱮᱧ ᱛᱟᱦᱮᱸ ᱠᱟᱱᱛᱮ, ᱚᱸᱰᱮ ᱟᱠᱚ ᱚᱲᱟᱜ ᱨᱮ ᱵᱷᱟᱲᱟ ᱨᱤᱧ ᱛᱟᱦᱮᱸ ᱠᱟᱱᱟ, ᱚᱱᱟᱛᱮ ᱱᱚᱣᱟ ᱫᱚ ᱨᱟᱠᱟᱵ ᱟᱠᱟᱱᱟ, ᱡᱟᱦᱟᱸ ᱞᱮᱠᱟ ᱴᱷᱤᱠᱟᱹᱜ ᱠᱟᱱᱟ᱾ ᱟᱨ ᱤᱱᱟᱹ ᱯᱚᱨᱛᱮ ᱤᱧ ᱚᱸᱰᱮ ᱠᱷᱚᱡ ᱤᱧ ᱪᱟᱞᱟᱣ ᱢᱤᱨᱡᱟ ᱢᱩᱨᱢᱩ ᱛᱟᱠᱚ ᱚᱲᱟᱜ ᱨᱮ᱾ ᱮᱠᱟᱞ, ᱵᱩᱴᱟᱹ ᱵᱩᱴᱤ ᱞᱟᱹᱭ ᱵᱤᱱ ᱦᱟᱸᱜ᱾ ᱦᱳᱭ, ᱢᱤᱨᱡᱟ ᱢᱩᱨᱢᱩ ᱛᱟᱠᱚ ᱚᱲᱟᱜ ᱨᱤᱧ ᱛᱟᱦᱮᱸ ᱠᱟᱱᱟ᱾ ᱟᱨ ᱚᱸᱰᱮ ᱛᱟᱦᱮᱸ ᱯᱚᱨᱮ ᱟᱹᱞᱤᱧ ᱞᱤᱧ ᱚᱸᱰᱮ ᱠᱷᱚᱱᱟᱜ ᱞᱤᱧ ᱠᱷᱟᱹᱞᱤ ᱠᱮᱜᱼᱟ ᱚᱲᱟᱜ᱾ ᱤᱱᱟᱹ ᱯᱚᱨᱮ ᱜᱮ ᱞᱟᱹᱭᱮᱫᱼᱟ ᱠᱚ ᱫᱚ ᱩᱱᱤ ᱵᱟᱹᱱᱩᱜ ᱮᱭᱟ ᱱᱟᱦᱟᱜ ᱯᱟᱨᱵᱚᱛᱤ ᱢᱩᱨᱢᱩ ᱫᱚ᱾ ᱚᱱᱟᱛᱮ ᱱᱟᱦᱟᱜ ᱟᱹᱞᱤᱧ ᱠᱚ ᱫᱳᱥᱮᱫ ᱞᱤᱧᱟ ᱠᱚ, ᱟᱹᱞᱤᱧ ᱞᱤᱧ ᱟᱺᱜᱤᱨ ᱟᱠᱟᱫᱮᱭᱟ ᱢᱮᱱᱛᱮ᱾ ᱟᱨ ᱱᱚᱣᱟ ᱫᱚ ᱡᱚᱛᱚ ᱮᱲᱮ ᱠᱟᱛᱷᱟ ᱠᱟᱱᱟ, ᱟᱹᱞᱤᱧ ᱠᱚᱫᱚ ᱵᱟᱹᱞᱤᱧ ᱟᱺᱜᱤᱨ ᱟᱠᱟᱫᱮᱭᱟ᱾ ᱱᱚᱰᱮ ᱦᱚᱸ ᱪᱮᱫ ᱞᱮᱠᱟᱛᱮ ᱪᱮᱫ ᱪᱤᱠᱟ ᱟᱠᱟᱱᱟ, ᱱᱚᱣᱟ ᱫᱚ ᱱᱟᱦᱟᱜ ᱫᱤᱥᱚᱢ ᱦᱚᱲ ᱠᱚ ᱧᱮᱞ ᱟᱠᱟᱫ ᱜᱮᱭᱟ ᱟᱨ ᱵᱟᱰᱟᱭ ᱜᱮᱭᱟ ᱠᱚ ᱱᱟᱦᱟᱜ, ᱢᱟᱱᱮ ᱟᱠᱚ ᱴᱚᱞᱟ ᱨᱮᱱ ᱱᱟᱦᱟᱜ᱾ ᱮᱠᱟᱞ᱾ ᱚᱱᱟ ᱥᱟᱶᱛᱮ ᱡᱟᱦᱟᱸ ᱞᱮᱠᱟ, ᱚᱱᱟ ᱥᱟᱶᱛᱮ, ᱞᱟᱹᱭ ᱞᱮᱢ᱾ ᱚᱱᱟ ᱚᱸᱰᱮ ᱱᱟᱦᱟᱜ ᱴᱷᱤᱠᱟᱹ ᱟᱠᱟᱫ ᱜᱮᱭᱟ ᱠᱚ ᱟᱨ ᱱᱩᱠᱩ ᱵᱟᱠᱚ ᱞᱟᱹᱭ ᱥᱚᱫᱚᱨᱮᱜᱼᱟ᱾ ᱟᱨ ᱱᱚᱰᱮ ᱫᱚ ᱱᱟᱦᱟᱜ ᱡᱟᱦᱟᱸ ᱱᱟᱦᱟᱜ ᱩᱱᱤ ᱢᱤᱨᱡᱟ ᱢᱩᱨᱢᱩ ᱡᱟᱦᱟᱸᱭ ᱞᱟᱹᱭᱮᱜᱼᱟ, ᱚᱱᱟ ᱛᱮᱜᱮ ᱱᱟᱦᱟᱜ ᱠᱚ ᱪᱟᱞᱟᱜ ᱠᱟᱱᱟ᱾ ᱟᱨ ᱪᱮᱫ ᱞᱟᱹᱜᱤᱫ ᱚᱱᱟ ᱟᱡᱟᱜ ᱨᱚᱲ ᱛᱮᱜᱮ ᱠᱚ ᱪᱟᱞᱟᱜ ᱠᱟᱱᱟ, ᱚᱱᱟ ᱵᱟᱹᱧ ᱴᱷᱤᱠᱟᱹ ᱫᱟᱲᱮᱭᱟᱜ ᱠᱟᱱᱟ᱾ ᱟᱨ ᱪᱮᱫ ᱞᱟᱹᱜᱤᱫ ᱠᱚ ᱥᱟᱹᱨᱤ ᱠᱟᱛᱷᱟ ᱫᱚᱠᱚ ᱩᱠᱩᱭᱮᱫ ᱛᱮᱠᱚ ᱮᱲᱮ ᱠᱟᱛᱷᱟ ᱠᱚ ᱨᱚᱲᱮᱫᱼᱟ? ᱡᱚᱛᱚ ᱦᱚᱲ ᱡᱟᱦᱟᱸ ᱜᱮ ᱱᱟᱦᱟᱜ ᱠᱚ ᱨᱚᱲᱮᱫᱼᱟ, ᱚᱸᱰᱮ ᱫᱚ ᱤᱧ ᱦᱚᱧ ᱛᱟᱦᱮᱸ ᱠᱟᱱᱟ, ᱟᱠᱚ ᱚᱸᱰᱮ ᱡᱚᱱᱰᱨᱟ ᱜᱚᱰᱟ ᱟᱹᱛᱩ ᱨᱮᱫᱚ᱾ ᱱᱤᱛᱚᱜ ᱠᱷᱚᱡᱟᱜ ᱫᱚ ᱵᱟᱝ, 2008 ᱠᱷᱚᱡᱟᱜ ᱤᱧ ᱛᱟᱦᱮᱸ ᱠᱟᱱᱟ᱾ ᱮᱱᱠᱷᱟᱱ ᱠᱩᱠᱞᱤ ᱛᱮᱭᱟᱜ ᱦᱤᱡᱩᱜ ᱠᱟᱱᱟ, ᱢᱤᱫ ᱦᱚᱲ ᱮᱲᱮ ᱠᱟᱛᱷᱟ ᱞᱟᱹᱭᱟᱭ, ᱪᱮᱫ ᱟᱹᱛᱩ ᱥᱟᱨᱟ ᱡᱷᱚᱛᱚ ᱦᱚᱲ ᱜᱮ ᱮᱲᱮ ᱠᱟᱛᱷᱟ ᱠᱚ ᱞᱟᱹᱭᱟ? ᱮᱱᱠᱷᱟᱱ ᱪᱮᱫᱟᱜ ᱠᱚ ᱞᱟᱹᱭᱟ? ᱛᱚ ᱱᱩᱠᱩ ᱡᱟᱦᱟᱸ ᱛᱤᱱᱟᱹᱜ ᱜᱮ ᱨᱚᱲᱮᱫᱼᱟ ᱠᱚ ᱱᱩᱭᱟᱜ ᱵᱤᱨᱩᱫᱽ ᱨᱮ, ᱟᱨ ᱱᱚᱣᱟ ᱡᱟᱦᱟᱸ ᱯᱟᱨᱵᱚᱛᱤ ᱢᱩᱨᱢᱩᱣᱟᱜ ᱡᱟᱦᱟᱸ ᱴᱩᱣᱟᱹᱨ ᱱᱟᱱᱨᱟ ᱪᱮᱱᱮᱞ ᱛᱟᱭ ᱢᱮᱱᱟᱜᱼᱟ, ᱚᱸᱰᱮ ᱡᱟᱦᱟᱸ ᱡᱟᱦᱟᱸ ᱧᱩᱛᱩᱢ ᱮ ᱞᱟᱹᱭ ᱟᱠᱟᱫ ᱟᱭ, ᱩᱱᱠᱩ ᱚᱲᱟᱜ ᱦᱚᱲ ᱜᱮᱠᱚ ᱱᱚᱣᱟ ᱤᱱᱴᱟᱨᱵᱷᱤᱭᱩ ᱫᱚᱠᱚ ᱮᱢ ᱟᱠᱟᱫᱼᱟ᱾ ᱮᱠᱟᱞ᱾ ᱡᱟᱦᱟᱸ ᱤᱱᱴᱟᱨᱵᱷᱤᱭᱩ ᱠᱚ ᱮᱢᱚᱜ ᱠᱟᱱᱟ, ᱛᱚ ᱡᱟᱦᱟᱸ ᱧᱮᱞᱚᱜᱚᱜ ᱠᱟᱱᱟ, ᱟᱠᱚ ᱡᱟᱦᱟᱸ ᱡᱟᱦᱟᱸ ᱧᱩᱛᱩᱢ ᱮ ᱞᱟᱹᱭ ᱟᱠᱟᱫ, ᱩᱱᱠᱩ ᱜᱮᱠᱚ ᱤᱱᱴᱟᱨᱵᱷᱤᱭᱩ ᱠᱚ ᱮᱢᱮᱜᱼᱟ, ᱮᱴᱟᱜ ᱠᱚᱦᱚᱸ ᱵᱟᱠᱚ ᱮᱢᱮᱜᱼᱟ᱾ ᱟᱨ ᱛᱟᱦᱚᱞᱮ ᱢᱤᱫ ᱩᱰᱟᱹᱝ᱾ ᱛᱟᱦᱚᱞᱮ ᱢᱤᱫ ᱩᱰᱟᱹᱝ, ᱛᱟᱦᱚᱞᱮ ᱮᱴᱟᱜ ᱠᱚ ᱵᱟᱠᱚ ᱮᱢ ᱮᱫᱟ, ᱛᱟᱨ ᱢᱟᱱᱮ ᱮᱴᱟᱜ ᱠᱚᱫᱚ ᱥᱟᱹᱨᱤᱭᱟᱜ ᱠᱚ ᱵᱟᱲᱟᱭᱟ, ᱮᱴᱟᱜ ᱠᱚᱫᱚ ᱠᱚ ᱥᱟᱯᱳᱨᱴᱮ ᱠᱟᱱᱟ? ᱦᱚᱸ, ᱥᱟᱯᱳᱨᱴᱮ ᱠᱟᱱ ᱜᱮᱭᱟ ᱠᱚ᱾ ᱛᱟᱦᱚᱞᱮ ᱫᱚ ᱪᱮᱫᱟᱜ ᱵᱟᱭ ᱥᱮᱱᱚᱜ ᱠᱟᱱᱟ? ᱚᱠᱚᱭ? ᱛᱟᱦᱚᱞᱮ ᱫᱚ ᱟᱹᱛᱩ ᱪᱮᱫᱟᱜ ᱵᱟᱭ ᱥᱮᱱᱚᱜ ᱠᱟᱱᱟ? ᱚᱱᱟ ᱫᱚ ᱱᱟᱜ ᱟᱡ ᱜᱮ ᱠᱩᱞᱤ ᱦᱩᱭᱩᱜᱼᱟ, ᱪᱮᱫᱟᱜ ᱵᱟᱭ ᱪᱟᱞᱟᱜ ᱠᱟᱱᱟ᱾ ᱚᱱᱟ ᱦᱚᱸ ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ, ᱪᱮᱫᱟᱜ ᱵᱟᱭ ᱪᱟᱞᱟᱜ ᱠᱟᱱᱟ᱾ ᱟᱪᱪᱷᱟ, ᱪᱚᱞᱚ, ᱴᱷᱤᱠ ᱜᱮᱭᱟ᱾ ᱮᱱᱠᱷᱟᱱ ᱡᱟᱦᱟᱸ ᱞᱮᱠᱟ ᱦᱟᱸᱜ ᱮᱢ ᱞᱟᱹᱭ ᱠᱮᱫᱟ, ᱮᱠᱟᱞ ᱫᱟᱫᱟ, ᱡᱟᱦᱟᱸ ᱞᱮᱠᱟᱢ ᱞᱟᱹᱭ ᱠᱮᱫᱟ ᱡᱮ ᱟᱢ ᱦᱟᱸᱜ ᱚᱱᱟ ᱚᱲᱟᱜ ᱨᱮᱜᱮᱢ ᱛᱟᱦᱮᱸ ᱠᱟᱱᱟ, ᱢᱤᱨᱡᱟ ᱢᱩᱨᱢᱩ ᱛᱟᱠᱚ ᱚᱲᱟᱜ ᱨᱮᱜᱮ, ᱮᱱᱠᱷᱟᱱ ᱪᱮᱫ ᱪᱮᱫ ᱠᱚᱢ ᱵᱟᱲᱟᱭᱟ ᱚᱱᱟ ᱨᱮᱭᱟᱜ ᱡᱟᱦᱟᱸ ᱜᱷᱚᱴᱚᱱᱟ ᱠᱚ, ᱱᱟᱥᱮ ᱫᱷᱟᱨᱟ ᱞᱟᱹᱭ ᱞᱮᱢ᱾ ᱦᱳᱭ, ᱛᱚ ᱪᱮᱫ ᱵᱟᱲᱟᱭ ᱥᱟᱱᱟᱭᱮᱫ ᱵᱮᱱᱟ, ᱚᱱᱟ ᱠᱩᱞᱤ ᱞᱤᱧ ᱵᱤᱱ, ᱞᱟᱹᱭ ᱟᱵᱤᱱ ᱠᱟᱱᱟᱞᱤᱧ᱾ ᱦᱮᱸ, ᱮᱠᱟᱞ, ᱩᱱᱠᱤᱱᱟᱜ ᱛᱟᱞᱟᱨᱮ ᱡᱟᱦᱟᱸ ᱞᱮᱠᱟ ᱟᱱᱟᱴ ᱠᱚ ᱥᱮ ᱪᱮᱫ ᱠᱷᱟᱹᱛᱤᱨ ᱩᱱᱤ ᱵᱟᱹᱜᱤ ᱠᱮᱫᱮᱭᱟᱭ ᱥᱮ ᱞᱟᱜᱟ ᱩᱰᱩᱝ ᱠᱮᱫᱮᱭᱟᱭ ᱥᱮ ᱟᱡ ᱛᱮᱜᱮ ᱩᱰᱩᱝ ᱪᱟᱞᱟᱣᱮᱱᱟᱭ, ᱚᱱᱟᱴᱟᱜ ᱤᱫᱤ ᱠᱟᱛᱮ ᱪᱮᱫ ᱠᱚᱢ ᱵᱟᱲᱟᱭᱟ, ᱚᱱᱟᱴᱟᱜ ᱞᱟᱹᱭ ᱢᱮ᱾ ᱟᱫᱚ ᱚᱱᱟ ᱢᱟ ᱱᱟᱦᱟᱜ ᱤᱧ ᱵᱟᱹᱧ ᱛᱟᱦᱮᱸ ᱨᱮ ᱚᱱᱟ ᱠᱚᱢᱟ ᱜᱷᱚᱴᱚᱱᱟ ᱜᱷᱚᱴᱟᱣ ᱟᱠᱟᱱᱟ ᱱᱟᱦᱟᱜ᱾ ᱮᱠᱟᱞ᱾ ᱚᱰᱚᱠ ᱪᱟᱞᱟᱣ ᱟᱠᱟᱱᱟ᱾ ᱤᱧ ᱛᱟᱦᱮᱸ ᱨᱮᱢᱟ ᱵᱟᱭ ᱚᱰᱚᱠ ᱪᱟᱞᱟᱣ ᱟᱠᱟᱱᱟ, ᱩᱱ ᱥᱚᱢᱚᱭ ᱛᱟᱦᱮᱸ ᱠᱟᱱ ᱜᱮ ᱟᱡ ᱥᱟᱶᱜᱮ᱾ ᱟᱪᱪᱷᱟ᱾ ᱤᱧ ᱚᱸᱰᱮ ᱠᱷᱚᱱ ᱵᱟᱹᱧ ᱛᱟᱦᱮᱸ ᱠᱟᱱᱟ, ᱤᱱᱟᱹ ᱯᱚᱨᱮ ᱜᱮ ᱱᱟᱦᱟᱜ ᱠᱚ ᱚᱱᱠᱟ ᱟᱠᱟᱱᱟ᱾ ᱤᱧ ᱯᱷᱮᱵᱽᱨᱩᱣᱟᱨᱤ ᱨᱤᱧ ᱚᱸᱰᱮ ᱠᱷᱚᱱ ᱫᱚᱧ ᱠᱷᱟᱹᱞᱤ ᱟᱠᱟᱫᱼᱟ ᱨᱩᱢ ᱫᱚ, ᱟᱠᱚ ᱚᱸᱰᱮ ᱠᱷᱚᱱ ᱫᱚ ᱯᱷᱮᱵᱽᱨᱩᱣᱟᱨᱤ ᱢᱟᱹᱦᱱᱟᱹ ᱨᱮ᱾ ᱟᱨ ᱱᱚᱣᱟ ᱡᱟᱦᱟᱸ ᱞᱮᱠᱟ ᱞᱟᱹᱭᱮᱫᱼᱟᱭ ᱢᱤᱨᱡᱟ ᱢᱩᱨᱢᱩ ᱡᱮ ᱢᱟᱨᱪ ᱨᱮ ᱵᱟᱹᱱᱩᱜᱼᱟ 7 ᱛᱟᱹᱨᱤᱠᱷ ᱠᱷᱚᱱᱟᱜ᱾ ᱟᱫᱚ ᱚᱱᱟ ᱫᱚ ᱥᱟᱹᱨᱤ ᱠᱟᱱ ᱜᱮᱭᱟ, ᱵᱟᱹᱱᱩᱜᱼᱟ 7 ᱛᱟᱹᱨᱤᱠᱷ ᱠᱷᱚᱱ, ᱚᱱᱟ ᱫᱚ ᱥᱟᱹᱨᱤ ᱠᱟᱛᱷᱟ ᱜᱮ ᱞᱟᱹᱭᱮᱫᱼᱟ᱾ ᱟᱫᱚ ᱩᱱ ᱥᱚᱢᱚᱭ ᱫᱚ ᱚᱠᱟᱨᱮ ᱛᱟᱦᱮᱸ ᱠᱟᱱᱟᱭ ᱩᱱᱤ ᱯᱟᱨᱵᱚᱛᱤ ᱢᱩᱨᱢᱩ ᱫᱚ, ᱚᱱᱟ ᱫᱚ ᱱᱟᱜ ᱤᱧ ᱞᱟᱹᱭ ᱟᱯᱮ ᱠᱟᱱᱟ᱾ ᱩᱱ ᱥᱚᱢᱚᱭ ᱡᱟᱦᱟᱸ ᱚᱱᱟ 7 ᱛᱟᱹᱨᱤᱠᱷ ᱦᱤᱞᱳᱜ ᱡᱟᱦᱟᱸ ᱵᱟᱭ ᱛᱟᱦᱮᱸ ᱠᱟᱱᱟᱭ, ᱤᱱᱟᱹ ᱦᱤᱞᱳᱜ ᱫᱚ ᱩᱲᱤᱥᱥᱟ ᱜᱟᱹᱰᱤ ᱨᱮ ᱫᱮᱡ ᱞᱮᱱᱟᱭ ᱛᱟᱦᱮᱸᱫ᱾ ᱩᱱ ᱥᱚᱢᱚᱭ ᱫᱚ ᱵᱚᱦᱚᱜ ᱛᱟᱭ ᱵᱟᱭ ᱠᱟᱹᱢᱤᱭᱮᱫ ᱛᱟᱦᱮᱸᱫ, ᱢᱮᱱᱴᱟᱞ ᱞᱮᱱᱟᱭ ᱡᱟᱦᱟᱱᱟᱜ ᱠᱚ ᱢᱮᱱᱟ ᱯᱟᱨᱚᱛᱤ ᱢᱩᱨᱢᱩ᱾ ᱚᱱᱟ ᱫᱚ ᱤᱧ ᱪᱮᱠᱟᱧ ᱴᱷᱤᱠᱟᱹ ᱠᱮᱜᱼᱟ? ᱥᱩᱱᱫᱚᱨ ᱱᱚᱜᱚᱨ ᱨᱮ ᱡᱮᱛᱮ ᱵᱮᱲᱮ ᱜᱟᱹᱰᱤ ᱨᱮ ᱱᱩᱭ ᱫᱮᱡᱚᱜ ᱠᱟᱱᱟ ᱛᱟᱦᱮᱸᱫ ᱠᱷᱟᱡ, ᱤᱧ ᱢᱟ ᱚᱱᱛᱮ ᱨᱮᱜᱮᱧ ᱦᱟᱨᱟ ᱵᱩᱨᱩ ᱟᱠᱟᱱᱟ, ᱚᱱᱛᱮ ᱨᱮᱜᱮᱧ ᱛᱟᱦᱮᱸ ᱟᱠᱟᱱᱟ᱾ ᱮᱱᱠᱷᱟᱡ ᱚᱱᱛᱮ ᱨᱮᱱ ᱜᱟᱛᱮ ᱠᱚᱫᱚᱧ ᱢᱮᱱᱟᱜ ᱠᱚᱜᱮᱭᱟ᱾ ᱟᱫᱚ ᱩᱱᱠᱩ ᱠᱚ ᱞᱟᱹᱭᱟᱹᱧ ᱠᱟᱱᱟ, ᱠᱩᱞᱤ ᱠᱮᱫᱮᱭᱟᱞᱮ ᱯᱟᱨᱚᱛᱤ ᱢᱩᱨᱢᱩ ᱡᱮ ᱚᱠᱟᱢ ᱪᱟᱞᱟᱜ ᱠᱟᱱᱟ, ᱢᱟᱱᱮ ᱨᱚᱯᱚᱲ ᱜᱮᱭᱟ᱾ ᱤᱧ ᱚᱸᱰᱮ ᱡᱚᱛᱚ ᱨᱤᱧ ᱛᱟᱦᱮᱸ ᱠᱟᱱᱟ, ᱤᱧ ᱨᱮᱱ ᱡᱚᱴᱟᱣ ᱠᱚ ᱦᱤᱡᱩᱜ ᱜᱮᱭᱟ ᱠᱚ ᱛᱟᱦᱮᱸᱫ, ᱟᱨ ᱪᱤᱱᱦᱟᱹᱣ ᱟᱠᱟᱫᱮ ᱜᱮᱭᱟ ᱠᱚ, ᱴᱷᱤᱠᱟᱹ ᱟᱠᱟᱫᱮ ᱠᱷᱟᱱ ᱠᱩᱞᱤᱭᱮ ᱠᱟᱱᱟ, ᱚᱠᱟᱢ ᱪᱟᱞᱟᱜ ᱠᱟᱱᱟ? ᱵᱟᱭ ᱨᱚᱲ ᱥᱟᱰᱮᱭᱟᱫ ᱠᱚᱣᱟᱭ, ᱟᱨ ᱵᱷᱮᱜᱟᱨ ᱜᱮ ᱧᱮᱞᱚᱜ ᱠᱟᱱᱟ ᱛᱟᱦᱮᱸᱫ ᱩᱱ ᱥᱚᱢᱚᱭ᱾ ᱮᱱᱠᱷᱟᱱ ᱜᱟᱹᱰᱤ ᱨᱮ ᱫᱮᱡ ᱮᱱᱛᱮ ᱤᱧ ᱠᱚ ᱞᱟᱹᱭᱟᱫᱤᱧᱟ, ᱤᱧ ᱩᱱ ᱡᱚᱠᱷᱚᱱ ᱛᱟᱦᱮᱸ ᱠᱟᱱᱟ ᱥᱤᱠᱮᱯᱤ ᱨᱮ᱾ ᱤᱱᱟᱹ ᱦᱤᱞᱳᱜ ᱫᱚ ᱥᱤᱠᱮᱯᱤ ᱨᱤᱧ ᱛᱟᱦᱮᱸ ᱠᱟᱱᱟ, ᱤᱧ ᱚᱱᱛᱮ ᱨᱤᱧ ᱛᱟᱦᱮᱸ ᱠᱟᱱᱟ ᱥᱤᱠᱮᱯᱤ ᱥᱮᱫ ᱨᱮ᱾ ᱮᱱᱠᱷᱟᱱ ᱚᱱᱠᱟ ᱞᱟᱹᱭᱟᱫᱤᱧ ᱛᱮᱠᱚ, ᱮᱱᱠᱷᱟᱱ ᱤᱧ ᱯᱷᱳᱱ, ᱢᱟᱱᱮ ᱯᱷᱳᱱ ᱤᱧ ᱛᱟᱦᱮᱸᱫ, ᱚᱱᱟ ᱱᱚᱢᱵᱚᱨ ᱫᱚ ᱵᱟᱭ ᱞᱟᱜᱟᱜ ᱠᱟᱱᱟ᱾ ᱟᱡᱟᱜ ᱯᱷᱳᱱ ᱱᱚᱢᱵᱚᱨ ᱡᱟᱦᱟᱸ ᱛᱟᱦᱮᱸ ᱠᱟᱱᱟ, ᱵᱟᱭ ᱞᱟᱜᱟᱜ ᱠᱟᱱᱟ᱾ ᱵᱟᱭ ᱞᱟᱜᱟᱜ ᱠᱟᱱ ᱛᱟᱦᱮᱸᱫ᱾ ᱮᱱᱠᱷᱟᱱ ᱤᱧ ᱵᱟᱥ ᱵᱟᱞᱟ ᱠᱚ, ᱟᱞᱮ ᱚᱱᱛᱮ ᱩᱲᱤᱥᱥᱟ ᱜᱟᱹᱰᱤ ᱪᱟᱞᱟᱜᱼᱟ, ᱚᱱᱟ ᱵᱟᱥ ᱠᱚᱱᱰᱟᱠᱴᱚᱨᱟᱜ ᱱᱚᱢᱵᱚᱨ ᱠᱚ ᱤᱧ ᱴᱷᱮᱱ ᱢᱮᱱᱟᱜᱼᱟ᱾ ᱮᱱᱠᱷᱟᱱ ᱩᱱᱤᱧ ᱠᱩᱞᱤᱭᱮᱫ ᱠᱚᱣᱟ, ᱴᱟᱭᱤᱢᱤᱧ ᱠᱩᱞᱤ ᱠᱮᱫᱮᱭᱟ, ᱩᱱᱤ ᱡᱚᱴᱟᱣ ᱱᱟᱦᱟᱜ ᱛᱤᱱᱟᱹᱜ ᱴᱟᱭᱤᱢ ᱨᱮ, ᱵᱟᱝ ᱱᱤᱱᱟᱹᱜ ᱴᱟᱭᱤᱢ ᱨᱮ, ᱤᱱᱟᱹ ᱴᱟᱭᱤᱢ ᱨᱮ ᱤᱧ ᱠᱩᱞᱤᱭᱮᱫ ᱠᱚᱣᱟ ᱩᱱᱤ ᱠᱚᱱᱰᱟᱠᱴᱚᱨ, ᱱᱤᱭᱟᱹ ᱴᱟᱭᱤᱢ ᱨᱮ ᱚᱱᱟ ᱨᱩᱴ ᱨᱮ ᱚᱠᱟ ᱜᱟᱹᱰᱤ ᱠᱨᱚᱥᱚᱜᱼᱟ? ᱮᱱᱠᱷᱟᱱ ᱚᱱᱟ ᱞᱟᱹᱭᱟᱫᱤᱧᱟ ᱠᱚ, ᱵᱟ ᱱᱚᱣᱟ ᱱᱚᱣᱟ ᱜᱟᱹᱰᱤ, ᱢᱤᱫᱴᱤᱡ ᱵᱟᱨᱤᱯᱟᱫᱟ ᱪᱟᱞᱟᱜᱼᱟ ᱵᱳᱠᱟᱨᱳ ᱜᱟᱹᱰᱤ, ᱟᱨ ᱢᱤᱫᱴᱤᱡ ᱢᱟ ᱯᱟᱨᱵᱚᱛᱤ᱾ ᱮᱱᱠᱷᱟᱱ ᱚᱱᱟᱨᱤᱧ ᱯᱷᱳᱱ ᱠᱮᱜᱼᱟ᱾ ᱯᱷᱳᱱ ᱠᱮᱫ ᱛᱤᱧ, ᱮᱱᱠᱷᱟᱱ ᱞᱟᱹᱭᱟᱫᱤᱧᱟ ᱠᱚ, ᱵᱟ ᱚᱸᱰᱮ ᱠᱷᱚᱱᱟᱜ ᱫᱚ ᱚᱠᱚᱭ ᱠᱩᱲᱤ ᱦᱚᱸ ᱵᱟᱭ ᱫᱮᱡ ᱟᱠᱟᱱᱟᱭ, ᱪᱮᱫ ᱦᱚᱸ ᱵᱟᱝ᱾ ᱮᱱᱠᱷᱟᱱ ᱤᱧ ᱪᱮᱫ ᱤᱧ ᱪᱤᱠᱟᱹ ᱠᱮᱫᱟ, ᱦᱟᱸᱰᱮ ᱠᱷᱚᱱᱟᱜ ᱰᱟᱭᱨᱮᱠᱴ ᱤᱧ ᱨᱟᱭᱨᱚᱝᱯᱩᱨ ᱤᱧ ᱚᱰᱚᱠ ᱮᱱᱟ, ᱥᱤᱠᱮᱯᱤ ᱠᱷᱚᱱᱟᱜ ᱨᱟᱭᱨᱚᱝᱯᱩᱨ ᱤᱧ ᱪᱟᱞᱟᱣ ᱮᱱᱟ᱾ ᱦᱮᱸ, ᱞᱟᱹᱭ ᱢᱮ, ᱞᱟᱹᱭ ᱢᱮ᱾ ᱦᱚᱸ, ᱨᱟᱭᱨᱚᱝᱯᱩᱨ ᱤᱧ ᱪᱟᱞᱟᱣ ᱮᱱᱟ᱾ ᱨᱟᱭᱨᱚᱝᱯᱩᱨ ᱨᱤᱧ ᱛᱟᱺᱜᱤ ᱠᱮᱜᱼᱟ, ᱡᱚᱛᱚ ᱜᱟᱹᱰᱤ ᱱᱚᱛᱮ ᱠᱷᱚᱱ ᱡᱟᱦᱟᱸ ᱪᱟᱞᱟᱜ ᱠᱟᱱᱟ, ᱚᱱᱟ ᱠᱚ ᱛᱤᱸᱜᱩ ᱦᱚᱪᱚ ᱠᱟᱛᱮᱧ ᱧᱮᱞᱮᱫ ᱠᱚᱣᱟ᱾ ᱚᱸᱰᱮ ᱡᱟᱦᱟᱸ ᱛᱤᱸᱜᱩ ᱵᱟᱥ ᱥᱴᱮᱱᱰ ᱨᱤᱧ ᱪᱟᱞᱟᱣ ᱠᱟᱛᱮ ᱧᱮᱞᱮᱫᱼᱟ ᱱᱟᱜ ᱜᱟᱹᱰᱤ ᱵᱷᱤᱛᱤᱨ ᱨᱮ ᱚᱠᱟᱨᱮ ᱢᱮᱱᱟᱭᱟ᱾ ᱮᱱᱠᱷᱟᱱ ᱢᱤᱫᱴᱤᱡ ᱜᱟᱹᱰᱤ ᱨᱤᱧ ᱧᱟᱢ ᱠᱮᱫᱮᱭᱟ᱾ ᱟᱫᱚ ᱧᱟᱢ ᱠᱮᱫᱮ ᱛᱤᱧ, ᱮᱱᱠᱷᱟᱱᱤᱧ ᱠᱩᱞᱤᱭᱮ ᱠᱟᱱᱟ, "ᱚᱠᱟᱢ ᱪᱟᱞᱟᱜ ᱠᱟᱱᱟ?" ᱮᱱᱠᱷᱟᱱ ᱫᱚ ᱵᱟᱭ ᱴᱷᱤᱠᱟᱹᱭᱟᱹᱧ ᱠᱟᱱᱟ ᱤᱧ ᱫᱚ᱾ ᱧᱮᱞᱛᱮ ᱵᱚᱛᱚᱨᱚᱜ ᱠᱟᱱᱟᱭ, ᱨᱚᱲ ᱵᱟᱭ ᱨᱚᱲ ᱠᱟᱱᱟᱭ᱾ ᱮᱱᱠᱷᱟᱱ ᱦᱚᱲ ᱠᱚ ᱢᱮᱱᱮᱫ ᱠᱚ ᱯᱟᱞᱮ ᱱᱩᱭ ᱫᱚ ᱪᱮᱫ ᱪᱚᱝ ᱪᱤᱠᱟᱹᱭ ᱠᱟᱱᱟᱭ᱾ ᱤᱧ ᱠᱚ ᱢᱤᱛᱟᱹᱧ ᱠᱟᱱᱟ, "ᱪᱮᱫ ᱮᱢ ᱪᱤᱠᱟᱹᱭ ᱠᱟᱱᱟ ᱱᱩᱭ ᱫᱚ? ᱪᱮᱫᱟᱜ ᱚᱱᱠᱟᱢ ᱢᱮᱛᱟᱭ ᱠᱟᱱᱟ?" ᱦᱮᱸ, ᱢᱮᱛᱟᱭ ᱠᱟᱱᱟ, "ᱱᱩᱭ ᱫᱚᱧ ᱴᱷᱤᱠᱟᱹ ᱟᱠᱟᱫᱮᱭᱟ᱾" ᱯᱷᱳᱴᱳ ᱠᱚᱧ ᱫᱮᱠᱷᱟᱣᱟᱫ ᱠᱚᱣᱟ, ᱦᱮᱸ, ᱱᱩᱭ ᱫᱚ ᱫᱟᱫᱟ, ᱢᱤᱫ ᱩᱰᱟᱹᱝ ᱡᱟᱦᱟᱸ ᱞᱮᱠᱟᱢ ᱞᱟᱹᱭ ᱠᱮᱫᱟ, ᱢᱤᱫ ᱩᱰᱟᱹᱝ ᱡᱟᱦᱟᱸ ᱞᱮᱠᱟᱢ ᱞᱟᱹᱭ ᱠᱮᱫᱟ, ᱟᱢ ᱩᱱᱤ ᱠᱷᱟᱹᱛᱤᱨ ᱢᱟᱱᱮ ᱪᱟᱞᱟᱣᱮᱱᱟᱢ ᱨᱟᱭᱨᱚᱝᱯᱩᱨ, ᱪᱟᱞᱟᱣᱮᱱᱟᱢ, ᱮᱱᱠᱷᱟᱱ ᱠᱷᱚᱵᱚᱨ ᱪᱤᱠᱟᱹᱛᱮᱢ ᱧᱟᱢ ᱠᱮᱫᱟ? ᱡᱚᱴᱟᱣ ᱞᱟᱹᱭᱟᱫ ᱫᱤᱧᱟ ᱢᱤᱫᱴᱮᱡ ᱤᱧ ᱜᱟᱛᱮ ᱛᱤᱧ᱾ ᱮᱱᱠᱷᱟᱱ ᱤᱧᱟᱹᱜ ᱠᱩᱠᱞᱤ ᱱᱚᱣᱟ ᱱᱚᱰᱮ ᱜᱮ ᱛᱟᱦᱮᱱᱟ ᱡᱮ ᱡᱟᱦᱟᱸ ᱫᱚ ᱢᱤᱨᱡᱟ ᱢᱩᱨᱢᱩ ᱟᱡ ᱡᱟᱶᱟᱭ ᱛᱟᱭ ᱵᱟᱠᱚ ᱞᱟᱹᱭᱟᱫ ᱫᱮᱭᱟ, ᱟᱢ ᱜᱮ ᱪᱮᱫᱟᱜ ᱠᱚ ᱞᱟᱹᱭᱟᱫ ᱢᱮᱭᱟ ᱠᱷᱚᱵᱚᱨ? ᱛᱚ ᱩᱱᱤ ᱫᱚ ᱯᱷᱳᱱ ᱟᱫᱤᱧᱟᱭ ᱤᱧ, ᱟᱨ ᱚᱱᱟ ᱛᱟᱞᱟᱨᱮ ᱮᱴᱠᱮᱴᱚᱬᱮ ᱯᱟᱞᱮ ᱛᱟᱦᱮᱸ ᱠᱟᱱᱟ ᱛᱟᱹᱠᱤᱱ, ᱟᱹᱠᱤᱱᱟᱜ ᱮᱴᱠᱮᱴᱚᱬᱮ ᱦᱩᱭᱩᱜ ᱠᱟᱱ ᱜᱮᱭᱟ ᱛᱟᱦᱮᱸᱫ, ᱱᱮᱭᱟᱣ ᱨᱚᱯᱚᱲ ᱦᱩᱭᱩᱜ ᱠᱟᱱ ᱜᱮᱭᱟ ᱛᱟᱦᱮᱸᱫ ᱟᱹᱠᱤᱱ ᱵᱤᱪ ᱨᱮ᱾ ᱢᱤᱫ ᱫᱷᱟᱣ ᱚᱱᱟ ᱛᱟᱞᱟᱨᱮ ᱢᱤᱫ ᱫᱤᱱ ᱧᱤᱫᱟᱹ ᱧᱤᱨ ᱞᱮᱱᱟ ᱛᱟᱦᱮᱸᱫ ᱯᱟᱨᱵᱚᱛᱤ ᱢᱩᱨᱢᱩ, ᱪᱮᱫ ᱨᱮᱱᱟᱜ ᱪᱚ ᱮᱴᱠᱮᱴᱚᱬᱮ ᱞᱮᱱᱟ ᱠᱤᱱ, ᱧᱤᱨ ᱞᱮᱱᱟ ᱛᱟᱦᱮᱸᱫ ᱯᱟᱹᱥᱤ ᱜᱩᱡᱩᱜ ᱞᱟᱹᱜᱤᱫ, ᱜᱚᱴᱟ ᱧᱤᱫᱟᱹ ᱵᱟᱞᱮ ᱧᱟᱢ ᱞᱮᱫᱟ, ᱯᱟᱱᱛᱮ ᱠᱟᱱᱟᱞᱮ ᱛᱟᱦᱮᱸᱫ, ᱮᱴᱠᱮᱴᱚᱬᱮ ᱦᱩᱭ ᱞᱮᱱᱟ ᱛᱟᱦᱮᱸᱫ᱾ ᱯᱟᱹᱥᱤ ᱜᱩᱡᱩᱜ ᱞᱟᱹᱜᱤᱫ ᱮ ᱪᱟᱞᱟᱣ ᱞᱮᱱᱟ ᱛᱟᱦᱮᱸᱫ ᱚᱠᱟ ᱥᱮᱫ, ᱜᱚᱴᱟ ᱞᱮ ᱯᱟᱱᱛᱮ ᱠᱮᱫᱮᱭᱟ ᱡᱚᱛᱚ ᱦᱚᱲ ᱛᱮ, ᱢᱤᱨᱡᱟ ᱢᱩᱨᱢᱩ ᱦᱚᱸᱭ ᱯᱟᱱᱛᱮ ᱠᱟᱱ ᱛᱟᱦᱮᱸᱫ, ᱤᱧ ᱦᱚᱸᱧ ᱯᱟᱱᱛᱮ ᱠᱟᱱᱟ, ᱡᱚᱛᱚ ᱛᱮ ᱟᱞᱮ ᱚᱸᱰᱮ ᱞᱮ ᱯᱟᱱᱛᱮ ᱠᱟᱱ ᱜᱮᱭᱟ ᱛᱟᱦᱮᱸᱫ᱾ ᱤᱱᱟᱹ ᱢᱟᱲᱟᱝ ᱠᱟᱛᱷᱟ ᱠᱟᱱ ᱜᱮᱭᱟ᱾ ᱮᱠᱟᱞ, ᱮᱠᱟᱞ᱾ ᱚᱱᱟᱛᱮ ᱱᱟᱦᱟᱜ, ᱟᱨ ᱩᱱᱤ ᱡᱟᱦᱟᱸᱭ ᱜᱟᱛᱮ ᱱᱟᱦᱟᱜ, ᱩᱱᱤ ᱫᱚ ᱠᱟᱹᱢᱤ ᱪᱟᱞᱟᱜ ᱠᱟᱱᱟᱭ ᱛᱟᱦᱮᱸᱫ, ᱠᱟᱹᱢᱤᱭᱟᱭ᱾ ᱮᱱᱠᱷᱟᱱ ᱩᱱᱤ ᱞᱟᱹᱭᱟᱫ ᱫᱤᱧᱟᱭ ᱡᱮ ᱱᱚᱝᱠᱟ ᱱᱚᱝᱠᱟ ᱠᱩᱞᱤ ᱠᱟᱛᱮ ᱞᱮ, ᱟᱨ ᱪᱮᱫ ᱞᱮᱠᱟ ᱫᱷᱟᱨᱟ ᱵᱮᱥ ᱵᱟᱭ ᱧᱮᱞᱚᱜ ᱠᱟᱱᱟ, ᱨᱚᱲ ᱵᱟᱭ ᱨᱚᱲ ᱥᱟᱰᱮᱭᱮᱫ ᱛᱤᱧᱟᱹ᱾ ᱮᱱᱠᱷᱟᱱ ᱚᱱᱟ ᱦᱤᱥᱟᱹᱵ ᱛᱮ ᱦᱟᱸᱰᱮ ᱡᱮᱛᱮ ᱵᱮᱲᱮ ᱥᱮᱴᱮᱨ ᱮᱱᱟ, ᱩᱱ ᱡᱚᱠᱷᱚᱡ ᱴᱷᱤᱠᱟᱹᱭᱮᱫᱼᱟ ᱡᱮ ᱱᱩᱭᱟᱜ ᱵᱚᱦᱚᱜ ᱛᱟᱭ ᱵᱟᱭ ᱠᱟᱹᱢᱤᱭᱮᱫᱼᱟ, ᱵᱟᱭ ᱴᱷᱤᱠᱟᱹᱭᱮᱫ ᱠᱚᱣᱟ, ᱵᱚᱛᱚᱨᱚᱜ ᱠᱟᱱᱟᱭ᱾ ᱚᱱᱠᱟ ᱠᱟᱛᱮ ᱟᱹᱰᱤ ᱠᱚᱥᱴᱚ ᱢᱚᱥᱴᱚ ᱠᱟᱛᱮ ᱚᱱᱠᱟ ᱠᱟᱛᱮ ᱟᱬᱜᱚ ᱠᱟᱛᱮ ᱜᱟᱹᱰᱤ ᱛᱮ ᱚᱸᱰᱮ ᱠᱷᱚᱱ ᱤᱫᱤ ᱠᱮᱫᱮ ᱦᱟᱸᱰᱮ, ᱟᱞᱮ ᱦᱟᱱᱛᱮ ᱩᱲᱤᱥᱥᱟ, ᱡᱟᱦᱟᱸ ᱢᱤᱨᱡᱟ ᱢᱩᱨᱢᱩ ᱛᱮᱞᱮ ᱢᱟᱲᱟᱝ ᱱᱟᱦᱟᱜ ᱚᱸᱰᱮ ᱚᱡᱷᱟ ᱚᱲᱟᱜ ᱤᱧ ᱤᱫᱤ ᱞᱮᱫ ᱠᱤᱱᱟ ᱛᱟᱦᱮᱸᱫ᱾ ᱦᱤᱡᱩᱜ ᱥᱮᱱᱚᱜ ᱟᱞᱮ ᱛᱟᱦᱮᱸᱫ ᱡᱟᱦᱟᱸ ᱚᱡᱷᱟ ᱚᱲᱟᱜ ᱨᱮ, ᱵᱟᱹᱨᱤᱵᱮᱲᱟ ᱟᱹᱛᱩ ᱠᱚ ᱢᱮᱱᱟ ᱦᱟᱸᱰᱮ ᱱᱟᱦᱟᱜ, ᱩᱲᱤᱥᱥᱟ ᱨᱮ ᱢᱮᱱᱟᱜᱼᱟ ᱵᱟᱹᱨᱤᱵᱮᱲᱟ ᱟᱹᱛᱩ᱾ ᱚᱸᱰᱮᱧ ᱤᱫᱤ ᱠᱮᱫᱮᱭᱟ᱾ ᱤᱧ ᱴᱷᱤᱠᱟᱹ ᱠᱮᱫ ᱩᱱᱤᱭᱟᱜ ᱵᱚᱦᱚᱜ ᱛᱟᱭ ᱵᱟᱭ ᱠᱟᱹᱢᱤᱭᱮᱫᱼᱟ, ᱵᱟᱭ ᱴᱷᱤᱠᱟᱹᱭᱮᱫ ᱠᱚᱣᱟ᱾ ᱮᱱᱠᱷᱟᱱ ᱢᱟᱲᱟᱝ ᱠᱷᱚᱱ ᱟᱠᱚ ᱚᱲᱟᱜ ᱨᱮᱢᱟ ᱚᱱᱟ ᱢᱮᱱᱟᱜ ᱜᱮᱭᱟ, ᱚᱱᱟ ᱠᱷᱟᱹᱛᱤᱨ ᱚᱸᱰᱮᱧ ᱤᱫᱤ ᱞᱮᱫ ᱠᱚᱣᱟ᱾ ᱮᱱᱠᱷᱟᱱ ᱚᱸᱰᱮᱧ ᱤᱫᱤ ᱠᱮᱫᱮᱭᱟ, ᱵᱮᱥ ᱵᱟᱠᱚ ᱛᱟᱦᱮᱸ ᱠᱟᱱᱟ᱾ ᱮᱱᱠᱷᱟᱱ ᱚᱸᱰᱮᱧ ᱤᱫᱤ ᱠᱮᱫᱮᱭᱟ, ᱤᱫᱤ ᱦᱚᱴᱚ ᱠᱟᱫ ᱛᱮ ᱮᱱᱠᱷᱟᱱ ᱚᱸᱰᱮ ᱤᱱᱟᱹ ᱦᱤᱞᱳᱜ ᱫᱚ ᱩᱱᱤ ᱚᱡᱷᱟ ᱵᱟᱵᱟ ᱫᱚ ᱵᱟᱞᱮ ᱧᱟᱢ ᱞᱮᱫᱮᱭᱟ᱾ ᱤᱱᱟᱹ ᱦᱤᱞᱳᱜ ᱫᱚ ᱩᱱᱤ ᱫᱚ ᱟᱞᱮ ᱟᱹᱛᱩ ᱦᱮᱡ ᱞᱮᱱᱟᱭ, ᱟᱞᱮ ᱟᱹᱛᱩ ᱨᱮ ᱛᱟᱦᱮᱸ ᱠᱟᱱᱟᱭ ᱩᱱᱤ ᱫᱚ, ᱟᱨ ᱤᱧ ᱫᱚ ᱤᱫᱤ ᱠᱟᱛᱮᱧ ᱪᱟᱞᱟᱣ ᱠᱟᱱᱟ ᱦᱟᱸᱰᱮ ᱚᱡᱷᱟ ᱚᱲᱟᱜ ᱤᱫᱤ ᱟᱠᱟᱫᱮᱭᱟ᱾ ᱮᱱᱠᱷᱟᱱ ᱚᱸᱰᱮ ᱵᱟᱹᱧ ᱧᱟᱢ ᱞᱮᱫᱮᱭᱟ᱾ ᱮᱱᱠᱷᱟᱱ ᱚᱸᱰᱮ ᱟᱡ ᱨᱮᱱ ᱪᱮᱞᱟ ᱱᱟᱦᱟᱜ ᱡᱟᱦᱟᱸᱭ ᱢᱮᱱᱟᱭᱟ, ᱩᱱᱠᱩ ᱚᱲᱟᱜ ᱤᱧ ᱤᱫᱤ ᱠᱮᱫᱮᱭᱟ᱾ ᱚᱸᱰᱮᱧ ᱤᱫᱤ ᱠᱮᱫᱮ ᱛᱮ ᱮᱱᱠᱷᱟᱱ ᱚᱸᱰᱮᱧ ᱤᱫᱤ ᱠᱮᱫᱮ ᱛᱮ ᱚᱸᱰᱮ ᱦᱚᱸ ᱧᱮᱞᱛᱮ ᱵᱚᱛᱚᱨᱚᱜ ᱠᱟᱱᱟᱭ ᱩᱱᱠᱩ᱾ ᱟᱹᱰᱤ ᱢᱟᱱᱮ ᱵᱟᱭ ᱴᱷᱤᱠᱟᱹᱭᱮᱫ ᱠᱚᱣᱟ᱾ ᱢᱟᱲᱟᱝ ᱫᱚ ᱵᱮᱥ ᱜᱮ ᱨᱚᱯᱚᱲᱟᱭ ᱛᱟᱦᱮᱸᱫ, ᱟᱨ ᱤᱱᱟᱹ ᱦᱤᱞᱳᱜ ᱫᱚ ᱵᱟᱭ ᱴᱷᱤᱠᱟᱹᱭᱮᱫ ᱠᱚᱣᱟ, ᱵᱚᱛᱚᱨᱚᱜ ᱠᱟᱱᱟᱭ᱾ ᱦᱟᱱᱛᱮ ᱵᱩᱨᱩ ᱥᱮᱫ ᱜᱮ ᱫᱟᱹᱲᱮᱜᱼᱟᱭ᱾ ᱱᱚᱣᱟ ᱡᱟᱦᱟᱸ ᱜᱷᱚᱴᱚᱱᱟᱴᱟᱜ ᱮᱢ ᱞᱟᱹᱭᱫᱟ, ᱱᱚᱣᱟ ᱜᱷᱚᱴᱚᱱᱟ ᱫᱚ ᱢᱟᱱᱮ ᱚᱠᱟ ᱥᱟᱞ ᱨᱮᱱᱟᱜ ᱠᱟᱱᱟ? ᱢᱟᱨᱪ ᱨᱮᱱᱟᱜ᱾ ᱢᱟᱨᱪ, ᱱᱤᱭᱟᱹ ᱢᱟᱨᱪ? ᱡᱟᱦᱟᱸ ᱦᱤᱞᱳᱜ ᱚᱰᱚᱠ ᱠᱟᱱᱟ, 22 ᱨᱮ᱾ ᱚ, 2022 ᱨᱮᱱᱟᱜ᱾ ᱡᱟᱦᱟᱸ ᱱᱟᱦᱟᱜ ᱞᱟᱹᱭ, ᱦᱳᱭ, ᱡᱟᱦᱟᱸ 7 ᱢᱟᱨᱪ 2022᱾ ᱦᱳᱭ᱾ ᱛᱟᱯᱚᱨᱮ? 7 ᱛᱟᱹᱨᱤᱠᱷ ᱡᱟᱦᱟᱸ, ᱤᱱᱟᱹ ᱦᱤᱞᱳᱜᱟᱜ ᱠᱟᱛᱷᱟ ᱠᱟᱱᱟ ᱱᱚᱣᱟ ᱫᱚ ᱱᱟᱦᱟᱜ᱾ ᱦᱮᱸ, ᱦᱮᱸ, ᱛᱟᱯᱚᱨᱮ ᱞᱟᱹᱭ ᱤᱫᱤ ᱢᱮ᱾ ᱦᱳᱭ, ᱤᱱᱟᱹ ᱯᱚᱨᱮ ᱚᱸᱰᱮ ᱤᱭᱟᱹ ᱠᱟᱛᱮ ᱛᱮ ᱚᱸᱰᱮ ᱟᱹᱭᱩᱵ ᱮᱱᱟ, ᱚᱱᱠᱟ ᱛᱮᱜᱮ ᱚᱸᱰᱮ ᱫᱚᱦᱚ ᱦᱩᱭᱮᱱ ᱛᱮ ᱟᱹᱭᱩᱵ ᱮᱱᱛᱮ ᱩᱱᱤ ᱡᱟᱦᱟᱱᱟᱜ ᱚᱡᱷᱟ ᱵᱟᱵᱟ ᱦᱮᱡ ᱮᱱᱟᱭ ᱟᱡᱟᱜ ᱚᱲᱟᱜ ᱛᱮ, ᱮᱱᱠᱷᱟᱱ ᱚᱸᱰᱮ ᱞᱮ ᱡᱚᱛᱚ ᱦᱚᱲ ᱛᱮᱞᱮ ᱤᱫᱤ ᱠᱮᱫᱮᱭᱟ᱾ ᱚᱸᱰᱮ ᱡᱟᱦᱟᱸᱭ ᱟᱡ ᱪᱮᱞᱟ ᱚᱲᱟᱜ ᱨᱮ ᱡᱟᱦᱟᱸ ᱞᱮ ᱛᱟᱦᱮᱸ ᱠᱟᱱᱟ, ᱩᱱᱤ ᱟᱨ ᱟᱡ ᱵᱟᱹᱦᱩ ᱟᱨ ᱤᱧ, ᱟᱨ ᱚᱸᱰᱮ ᱟᱨ ᱢᱤᱫ ᱦᱚᱲ ᱜᱚᱲᱚᱣᱟᱜ ᱞᱮ ᱴᱚᱞᱟ ᱨᱤᱱᱤᱡ ᱜᱮ᱾ ᱚᱱᱠᱟ ᱛᱮᱞᱮ ᱤᱫᱤ ᱠᱮᱫᱮᱭᱟ ᱦᱟᱸᱰᱮ ᱚᱡᱷᱟ ᱚᱲᱟᱜ᱾ ᱚᱸᱰᱮ ᱦᱚᱸᱞᱮ ᱤᱫᱤ ᱠᱮᱫᱮ ᱛᱮ, ᱮᱱᱠᱷᱟᱱ ᱩᱱᱤ ᱚᱡᱷᱟ ᱥᱟᱞᱟᱜ ᱵᱮᱥ ᱠᱤᱱ ᱨᱚᱯᱚᱲᱟ ᱛᱟᱦᱮᱸᱫ, ᱱᱩᱭ ᱯᱟᱨᱵᱚᱛᱤ ᱢᱩᱨᱢᱩ ᱟᱨ ᱚᱡᱷᱟ ᱟᱭᱳ ᱥᱟᱞᱟᱜ ᱦᱚᱸ᱾ ᱮᱱᱠᱷᱟᱱ ᱤᱱᱟᱹ ᱦᱤᱞᱳᱜ ᱫᱚ ᱵᱟᱭ ᱨᱚᱲ ᱠᱟᱱᱟ ᱟᱨ ᱩᱱᱤ ᱧᱮᱞᱛᱮ ᱵᱚᱛᱚᱨᱚᱜ ᱠᱟᱱᱟᱭ᱾ ᱵᱚᱛᱚᱨᱚᱜ ᱠᱟᱱᱟᱭ ᱛᱟᱦᱮᱸᱫ ᱯᱩᱨᱟᱹ, ᱢᱟᱱᱮ ᱯᱚᱪᱟ ᱥᱮᱫ ᱜᱮ ᱵᱚᱞᱚᱱ ᱠᱟᱱᱟ᱾ ᱦᱚᱲ ᱧᱮᱞᱮᱫ ᱠᱷᱟᱱ ᱨᱟᱜᱮᱜᱼᱟᱭ ᱟᱨ ᱵᱚᱛᱚᱨᱚᱜ ᱠᱟᱱᱟᱭ᱾ ᱢᱟᱱᱮ ᱪᱮᱫ ᱞᱮᱠᱟ ᱚᱱᱮ ᱵᱚᱛᱚᱨ ᱞᱮᱱᱠᱷᱟᱱ ᱪᱮᱫ ᱞᱮᱠᱟ ᱵᱟᱠᱚ ᱵᱚᱛᱚᱨᱚᱜᱼᱟ? ᱯᱟᱜᱽᱞᱟ ᱯᱟᱜᱽᱞᱤ ᱠᱚ ᱪᱮᱫ ᱞᱮᱠᱟ ᱵᱟᱠᱚ ᱤᱭᱟᱹᱜᱼᱟ, ᱚᱱᱠᱟᱭ ᱤᱭᱟᱹᱭᱮᱫ ᱛᱟᱦᱮᱸᱫ᱾ ᱮᱱᱠᱷᱟᱱ ᱚᱸᱰᱮ ᱠᱷᱚᱱ ᱡᱷᱟᱲ ᱯᱷᱩᱸᱠ ᱵᱟᱲᱟ ᱠᱟᱛᱮ ᱡᱟᱦᱟᱱᱟᱜ ᱟᱡᱟᱜ ᱠᱟᱹᱢᱤ ᱠᱮᱜᱼᱟ, ᱚᱱᱟ ᱠᱟᱹᱢᱤ ᱵᱟᱲᱟ ᱠᱟᱛᱮ ᱠᱟᱹᱡ ᱪᱮᱸᱜᱷᱟ ᱧᱚᱜ ᱮᱱᱟᱭ ᱱᱟᱥᱮ ᱫᱷᱟᱨᱟ᱾ ᱪᱮᱸᱜᱷᱟᱭᱮᱱ ᱛᱮ ᱟᱨᱦᱚᱸ ᱱᱟᱰᱮ ᱤᱭᱟᱹ ᱜᱮᱞᱮ ᱦᱮᱡ ᱮᱱᱟ᱾ ᱦᱟᱱᱮ ᱤᱭᱟᱹ ᱟᱡᱟᱜ ᱪᱮᱞᱟ ᱚᱲᱟᱜ ᱱᱟᱦᱟᱜ, ᱚᱸᱰᱮ ᱜᱮᱞᱮ ᱦᱮᱡ ᱮᱱᱟ᱾ ᱚᱸᱰᱮ ᱦᱮᱡ ᱯᱚᱨᱮ ᱟᱪᱪᱷᱟ ᱫᱟᱫᱟ, ᱱᱩᱱᱟᱹᱜ ᱠᱤᱪᱷᱩ ᱜᱷᱚᱴᱚᱱᱟ ᱜᱷᱚᱴᱟᱣ ᱮᱱᱟ, ᱮᱱᱛᱮ ᱨᱮᱦᱚᱸ ᱟᱠᱚ ᱟᱹᱛᱩ ᱚᱲᱟᱜ ᱦᱚᱲ ᱥᱮ ᱟᱡ ᱡᱟᱶᱟᱭ ᱪᱮᱫᱟᱜ ᱵᱟᱢ ᱯᱷᱳᱱ ᱟᱫᱮᱭᱟ? ᱚᱱᱟ ᱞᱟᱹᱭᱮᱫᱼᱟ ᱞᱤᱧ, ᱟᱸᱡᱚᱢ ᱵᱤᱱ᱾ ᱤᱱᱟᱹ ᱥᱚᱢᱚᱭ, ᱤᱱᱟᱹ ᱯᱚᱨᱛᱮ ᱟᱹᱞᱤᱧ ᱚᱸᱰᱮᱞᱤᱧ ᱥᱮᱴᱮᱨᱮᱱ ᱛᱮ, ᱮᱱᱠᱷᱟᱱ ᱟᱠᱚ ᱞᱮ ᱩᱱᱤ ᱡᱟᱦᱟᱱᱟᱜ ᱚᱡᱷᱟᱭ ᱡᱟᱦᱟᱸᱭ ᱪᱮᱞᱟ ᱱᱟᱦᱟᱜ, ᱩᱱᱤ ᱞᱤᱧ ᱢᱮᱛᱟᱭ ᱠᱟᱱᱟ, ᱟᱡ ᱡᱟᱶᱟᱭ ᱯᱷᱳᱱ ᱟᱭ ᱵᱤᱱ ᱟᱠᱚ ᱚᱲᱟᱜ ᱦᱚᱲ᱾ ᱟᱹᱞᱤᱧ ᱞᱤᱧ ᱪᱟᱞᱟᱣ ᱮᱱᱟ ᱚᱸᱰᱮ ᱠᱷᱚᱱᱟᱜ ᱫᱚ ᱟᱞᱮ ᱚᱲᱟᱜ ᱛᱮ᱾ ᱚᱸᱰᱮ ᱠᱷᱚᱡᱟᱜ ᱠᱚ ᱫᱚᱥᱟᱨ ᱦᱤᱞᱳᱜ ᱠᱚ ᱯᱷᱳᱱ ᱟᱫᱮᱭᱟ᱾ ᱥᱮ ᱚᱠᱟ ᱦᱤᱞᱳᱜ ᱠᱚ ᱯᱷᱳᱱ ᱟᱫᱮᱭᱟ, ᱩᱱᱟᱹᱜ ᱫᱚ ᱱᱟᱦᱟᱜ ᱟᱹᱞᱤᱧ ᱦᱚᱸ ᱱᱟᱦᱟᱜ ᱵᱟᱹᱞᱤᱧ ᱩᱭᱦᱟᱹᱨᱮᱫᱼᱟ ᱛᱟᱹᱨᱤᱠᱷ ᱠᱚᱫᱚ ᱱᱟᱦᱟᱜ᱾ ᱯᱷᱳᱱ ᱟᱫᱮ ᱛᱮᱠᱚ ᱦᱮᱡ ᱮᱱᱟᱭ ᱟᱡ ᱡᱟᱶᱟᱭ ᱱᱟᱦᱟᱜ᱾ ᱦᱳᱭ, ᱟᱡ ᱫᱟᱹᱭ, ᱟᱡ ᱵᱟᱵᱟ ᱟᱨ ᱟᱡ ᱨᱮᱱ ᱜᱤᱫᱽᱨᱟᱹ ᱥᱟᱶᱛᱮ ᱤᱫᱤ ᱱᱟᱦᱟᱜ ᱠᱚ ᱦᱮᱡ ᱞᱮᱱᱟ᱾ ᱚᱱᱟ ᱫᱚ ᱱᱟᱦᱟᱜ ᱩᱱᱤ ᱞᱟᱹᱭᱟᱹᱧ ᱠᱟᱱᱟᱭ, ᱡᱟᱦᱟᱸᱭ ᱚᱡᱷᱟ ᱚᱲᱟᱜ ᱨᱮ ᱵᱟᱹᱜᱤ ᱦᱚᱴᱚᱣᱟᱫ ᱛᱟᱦᱮᱱᱟ, ᱪᱮᱞᱟ ᱚᱲᱟᱜ ᱨᱮ, ᱩᱱᱤ ᱱᱟᱜ ᱠᱚᱱᱴᱮᱠᱴ ᱱᱚᱢᱵᱚᱨ ᱤᱧ ᱴᱷᱮᱱ ᱛᱟᱦᱮᱸ ᱠᱟᱱᱟ ᱟᱨ ᱢᱮᱱᱟᱜᱼᱟ᱾ ᱮᱠᱟᱞ, ᱮᱠᱟᱞ᱾ ᱩᱱᱤᱜᱮ, ᱦᱳᱭ, ᱩᱱᱤᱜᱮ ᱞᱟᱹᱭᱟᱫ ᱫᱤᱧᱟᱭ ᱡᱮ ᱦᱮᱡ ᱠᱟᱛᱮ ᱠᱚ ᱤᱫᱤᱭᱮ ᱠᱟᱱᱟ᱾ ᱟᱫᱚ ᱤᱫᱤ ᱠᱮᱫᱮᱭᱟ ᱠᱚ ᱤᱱᱟᱹ ᱦᱤᱞᱳᱜ, ᱴᱷᱤᱠ ᱜᱮᱭᱟ, ᱤᱫᱤ ᱠᱮᱫᱮᱭᱟ ᱠᱚ᱾ ᱟᱨᱦᱚᱸ ᱚᱱᱟ ᱫᱚᱥᱟᱨ ᱦᱤᱞᱳᱜ ᱠᱷᱟᱡ ᱜᱮ ᱟᱨᱦᱚᱸ ᱠᱚ ᱟᱹᱜᱩ ᱨᱩᱣᱟᱹᱲ ᱠᱮᱫᱮᱭᱟ ᱦᱟᱸᱰᱮ ᱜᱮ, ᱦᱟᱸᱰᱮ ᱚᱡᱷᱟ ᱵᱟᱵᱟ ᱚᱲᱟᱜ ᱴᱷᱮᱱ ᱜᱮ᱾ ᱤᱱᱟᱹ ᱦᱤᱞᱳᱜ ᱟᱨᱦᱚᱸᱭ ᱯᱷᱳᱱ ᱟᱫᱤᱧᱟᱭ ᱩᱱᱤ, ᱡᱮ ᱩᱱᱤ ᱚᱡᱷᱟ ᱨᱤᱡ ᱡᱟᱦᱟᱸᱭ ᱪᱮᱞᱟ ᱱᱟᱦᱟᱜ, ᱩᱱᱤ ᱯᱷᱳᱱ ᱟᱫᱤᱧ ᱛᱮ ᱢᱮᱱᱮᱫᱼᱟᱭ ᱡᱮ ᱱᱩᱭ ᱫᱚᱠᱚ ᱟᱬᱜᱚ ᱜᱤᱰᱤ ᱟᱠᱟᱫᱮᱭᱟ ᱦᱚᱨ ᱨᱮ, ᱟᱨ ᱱᱚᱜᱼᱚᱭ ᱤᱧ ᱴᱷᱮᱱ ᱦᱤᱡᱩᱜ ᱠᱟᱱᱟᱭ, ᱦᱮᱡ ᱟᱠᱟᱱᱟ ᱟᱡ ᱴᱷᱮᱱ ᱱᱟᱜ᱾ ᱚᱱᱠᱟᱛᱮ ᱩᱱᱤᱧ ᱴᱷᱤᱠᱟᱹ ᱠᱮᱫ ᱡᱮ ᱤᱱᱟᱹ ᱦᱤᱞᱳᱜ ᱠᱚ ᱫᱟᱹᱲ ᱵᱟᱹᱜᱤ ᱟᱠᱟᱫᱮᱭᱟ ᱟᱛᱨᱟ ᱦᱚᱨ ᱨᱮ᱾ ᱚᱸᱰᱮ ᱤᱭᱟᱹ ᱫᱚ ᱵᱟᱠᱚ ᱤᱫᱤ ᱞᱮᱫᱮᱭᱟ, ᱟᱠᱚ ᱡᱚᱱᱰᱨᱟ ᱜᱚᱲᱟ ᱫᱚ ᱵᱟᱠᱚ ᱟᱹᱜᱩ ᱞᱮᱫᱮᱭᱟ᱾ ᱛᱚ ᱪᱮᱫ ᱞᱟᱹᱜᱤᱫ ᱠᱚ ᱟᱬᱜᱚ ᱜᱤᱰᱤ ᱠᱟᱫᱮᱭᱟ, ᱚᱱᱟ ᱢᱟ ᱱᱟᱜ ᱵᱟᱹᱧ ᱵᱟᱲᱟᱭᱟ᱾ ᱚᱱᱟ ᱢᱟ ᱱᱟᱜ ᱟᱡ ᱫᱟᱹᱭ ᱟᱨ ᱟᱡ ᱵᱟᱵᱟ ᱜᱮ ᱱᱟᱜ ᱠᱚ ᱞᱟᱹᱭ ᱫᱟᱲᱮᱭᱟᱜᱼᱟ, ᱟᱨ ᱟᱡ ᱨᱮᱱ ᱜᱤᱫᱽᱨᱟᱹ ᱜᱮ ᱱᱟᱜ᱾ ᱟᱛᱨᱟ ᱦᱚᱨ ᱨᱮᱠᱚ ᱵᱟᱹᱜᱤᱭᱟᱫ ᱫᱮᱭᱟ ᱛᱟᱦᱮᱸᱫ᱾ ᱚᱱᱟ ᱥᱟᱶᱛᱮ ᱦᱟᱸᱜ ᱱᱤᱛ ᱡᱟᱦᱟᱸ ᱞᱮᱠᱟ ᱟᱹᱛᱩ ᱚᱲᱟᱜ ᱦᱚᱲ ᱠᱚᱠᱚ ᱞᱟᱹᱭ ᱫᱟᱠᱚ, ᱚᱱᱟ ᱥᱟᱶᱛᱮ ᱟᱡᱤᱡ ᱡᱟᱶᱟᱭ ᱦᱚᱸᱭ ᱞᱟᱹᱭ ᱫᱟᱭ ᱡᱮ ᱟᱢ ᱥᱟᱶ ᱥᱟᱹᱜᱟᱹᱭ ᱢᱮᱱᱟᱜ ᱛᱟᱭᱟ, ᱮᱱᱠᱷᱟᱱ ᱱᱚᱣᱟᱴᱟᱜ ᱞᱟᱹᱭ ᱢᱮ ᱛᱤᱱᱟᱹᱜ ᱩᱰᱟᱹᱝ ᱥᱟᱹᱨᱤᱭᱟ ᱥᱮ ᱱᱚᱣᱟ ᱫᱚ ᱮᱠᱟᱞ ᱮᱲᱮ ᱠᱟᱛᱷᱟ ᱠᱟᱱᱟ? ᱱᱚᱣᱟ ᱫᱚ ᱮᱠᱟᱞ ᱮᱲᱮ ᱠᱟᱛᱷᱟ ᱠᱟᱱᱟ᱾ ᱥᱟᱹᱜᱟᱹᱭ ᱡᱮ ᱱᱚᱣᱟ ᱡᱮᱛᱮ ᱦᱚᱲ ᱢᱮᱱᱟ, ᱮᱱᱠᱷᱟᱱ ᱱᱚᱣᱟ ᱢᱟᱲᱟᱝ ᱨᱮ, ᱟᱹᱞᱤᱧ ᱢᱟᱲᱟᱝ ᱨᱮ ᱚᱸᱰᱮ ᱢᱟ ᱟᱨᱦᱚᱸ ᱠᱚᱠᱚ ᱛᱟᱦᱮᱸ ᱠᱟᱱᱟ, ᱮᱱᱠᱷᱟᱱ ᱩᱱᱠᱩ ᱥᱟᱞᱟᱜ ᱦᱚᱸ ᱥᱟᱹᱜᱟᱹᱭ ᱛᱟᱦᱮᱸ ᱠᱟᱱᱟ ᱛᱟᱭ ᱮᱱᱠᱷᱟᱱ ᱢᱟ᱾ ᱩᱱᱠᱩᱣᱟᱜ ᱠᱟᱛᱷᱟ ᱫᱚ ᱵᱟᱝ ᱦᱮᱡ ᱟᱠᱟᱱᱟ, ᱚᱱᱟ ᱠᱷᱟᱹᱛᱤᱨ ᱩᱱᱠᱩᱣᱟᱜ ᱠᱟᱛᱷᱟ ᱫᱚ ᱟᱞᱚᱵᱤᱱ ᱞᱟᱹᱭᱟ᱾ ᱵᱟᱝᱟ, ᱟᱹᱞᱤᱧ ᱥᱟᱶ ᱚᱸᱰᱮ ᱞᱤᱧ ᱛᱟᱦᱮᱸ ᱠᱟᱱᱟ ᱠᱷᱟᱱ, ᱦᱳᱭᱛᱳ ᱟᱹᱞᱤᱧᱟᱜ ᱠᱟᱛᱷᱟ ᱜᱮᱞᱤᱧ ᱢᱮᱱᱟ, ᱟᱹᱞᱤᱧ ᱚᱸᱰᱮ ᱞᱤᱧ ᱛᱟᱦᱮᱸ ᱠᱟᱱᱟ᱾ ᱛᱟᱦᱚᱞᱮ ᱛᱚ ᱟᱭᱢᱟ ᱜᱟᱱ ᱦᱚᱲ ᱠᱚ ᱛᱟᱦᱮᱸ ᱠᱟᱱᱟ, ᱩᱱᱠᱩᱣᱟᱜ ᱧᱩᱛᱩᱢ ᱵᱟᱝ ᱦᱮᱡ ᱞᱮᱱᱟ ᱟᱹᱵᱤᱱᱟᱜ ᱠᱩᱠᱞᱤ ᱦᱤᱥᱟᱹᱵ ᱛᱮ᱾ ᱛᱟᱦᱚᱞᱮ ᱟᱭᱢᱟ ᱦᱚᱲ ᱠᱚ ᱛᱟᱦᱮᱸ ᱠᱟᱱᱟ, ᱩᱱᱠᱩᱣᱟᱜ ᱧᱩᱛᱩᱢ ᱵᱟᱝ ᱦᱮᱡ ᱞᱮᱱᱟ, ᱟᱹᱵᱤᱱᱟᱜ ᱧᱩᱛᱩᱢ ᱪᱮᱫᱟᱜ ᱦᱮᱡ ᱮᱱᱟ? ᱚᱱᱟ ᱜᱮᱛᱚ ᱱᱟᱦᱟᱜ ᱟᱹᱞᱤᱧ ᱵᱟᱹᱞᱤᱧ ᱴᱷᱤᱠᱟᱹ ᱫᱟᱲᱮᱭᱟᱜ ᱠᱟᱱᱟ, ᱪᱮᱫᱟᱜ ᱟᱹᱞᱤᱧᱟᱜ ᱧᱩᱛᱩᱢ ᱦᱮᱡ ᱮᱱᱟ, ᱩᱱᱠᱩᱣᱟᱜ ᱪᱮᱫᱟᱜ ᱧᱩᱛᱩᱢ ᱵᱟᱭ ᱨᱟᱠᱟᱵ ᱞᱮᱱᱟ? ᱟᱠᱚ ᱠᱚ ᱛᱟᱦᱮᱸ ᱠᱟᱱᱟ ᱩᱱᱟᱹᱜ ᱥᱮᱨᱢᱟ, ᱟᱨ ᱩᱱᱠᱩ ᱥᱟᱶᱛᱮ ᱜᱚᱴᱟ ᱧᱩᱛ ᱧᱤᱫᱟᱹ ᱯᱮᱲᱟ ᱯᱩᱨᱵᱷᱩ ᱜᱚᱴᱟᱭ ᱪᱟᱞᱟᱣᱮᱱᱟᱭ, ᱫᱟᱬᱟ ᱠᱮᱜᱼᱟᱭ, ᱟᱨ ᱩᱱᱠᱩᱣᱟᱜ ᱧᱩᱛᱩᱢ ᱪᱮᱫᱟᱜ ᱵᱟᱭ ᱨᱟᱠᱟᱵ ᱞᱮᱱᱟ, ᱤᱧᱟᱹᱜ ᱧᱩᱛᱩᱢ ᱪᱮᱫᱟᱜ ᱮ ᱨᱟᱠᱟᱵ ᱠᱮᱜᱼᱟᱭ? ᱚᱱᱟ ᱠᱷᱟᱹᱛᱤᱨ ᱜᱮ ᱠᱩᱠᱞᱤ ᱦᱤᱡᱩᱜ ᱠᱟᱱᱟ, ᱪᱮᱫ ᱛᱟᱦᱚᱞᱮ ᱟᱹᱵᱤᱱ ᱥᱟᱶ ᱪᱮᱫ ᱢᱟᱱᱮ ᱥᱟᱹᱜᱟᱹᱭ ᱛᱟᱦᱮᱸ ᱠᱟᱱᱟ ᱥᱮ ᱢᱮᱱᱟᱜᱼᱟ? ᱱᱚᱝᱠᱟᱱᱟᱜ ᱦᱚᱸᱠᱚ ᱞᱟᱹᱭ ᱫᱟᱠᱚ ᱢᱮᱱᱟᱜ ᱜᱮᱭᱟ᱾ ᱵᱟᱝ, ᱟᱹᱞᱤᱧ ᱥᱟᱞᱟᱜ ᱪᱮᱫ ᱥᱟᱹᱜᱟᱹᱭ ᱵᱟᱹᱱᱩᱜ ᱟᱹᱱᱤᱡ ᱩᱱᱤᱭᱟᱜ ᱫᱚ᱾ ᱟᱹᱞᱤᱧ ᱚᱱᱟ ᱜᱮ ᱱᱟᱜ ᱠᱩᱞᱤ, ᱚᱱᱟ ᱜᱮ ᱱᱟᱜ ᱠᱩᱞᱤ ᱥᱟᱱᱟᱭᱮᱫ ᱞᱤᱧᱟ ᱡᱮ ᱟᱹᱛᱩ ᱦᱚᱲ ᱡᱮ ᱩᱱᱟᱹᱜ ᱫᱤᱱ ᱡᱮ ᱱᱩᱭ ᱦᱟᱹᱱᱤ ᱱᱟᱹᱭ ᱥᱟᱞᱟᱜ ᱫᱟᱬᱟ ᱠᱮᱜᱼᱟᱭ, ᱡᱟᱦᱟᱸ ᱞᱮᱠᱟ ᱧᱩᱛᱩᱢᱮ ᱞᱟᱹᱭᱮᱜᱼᱟ, ᱩᱱᱟᱹᱜ ᱥᱮᱨᱢᱟ ᱱᱩᱭ ᱞᱤᱧ ᱧᱮᱞ ᱠᱮᱫᱮᱭᱟ, ᱞᱚᱠᱷᱚᱱ ᱠᱤᱥᱠᱩ, ᱡᱟᱦᱟᱸ ᱡᱮ ᱜᱟᱹᱥᱤᱭᱟᱹ ᱡᱷᱩᱯᱲᱤ ᱨᱤᱱᱤᱡ ᱠᱟᱱᱟᱭ᱾ ᱩᱱᱤ ᱥᱟᱶ ᱩᱱᱟᱹᱜ ᱥᱤᱧ ᱧᱤᱫᱟᱹ ᱜᱚᱴᱟ ᱯᱮᱲᱟ ᱯᱩᱨᱵᱷᱩ ᱡᱟᱦᱟᱸ ᱛᱤᱱᱟᱹᱜ ᱢᱮᱱᱟᱜᱼᱟ, ᱱᱩᱭ ᱢᱤᱨᱡᱟ ᱢᱩᱨᱢᱩ ᱯᱟᱥᱴᱟ ᱥᱮ ᱠᱩᱲᱤ ᱯᱟᱨᱵᱚᱛᱤ ᱢᱩᱨᱢᱩ ᱯᱟᱥᱴᱟ, ᱜᱚᱴᱟ ᱥᱤᱧ ᱧᱤᱫᱟᱹ ᱠᱤᱱ ᱯᱮᱲᱟ ᱯᱩᱨᱵᱷᱩ ᱚᱲᱟᱜ ᱠᱤᱱ ᱫᱟᱬᱟ ᱠᱮᱜᱼᱟ, ᱵᱟᱥᱟᱭᱮᱱᱟ ᱠᱤᱱ ᱩᱱᱟᱹᱜ ᱥᱮᱨᱢᱟ᱾ ᱫᱚ ᱚᱱᱟ ᱫᱚ ᱟᱹᱛᱩ ᱴᱚᱞᱟ ᱦᱚᱲ ᱫᱚ ᱩᱱᱤ ᱫᱚ ᱪᱮᱫᱟᱜ ᱵᱟᱠᱚ ᱫᱳᱥᱮ ᱠᱟᱱᱟ ᱟᱨ ᱤᱧ ᱠᱚ ᱫᱳᱥᱤᱧ ᱠᱟᱱᱟ, ᱱᱤᱛᱚᱜ ᱤᱧ ᱚᱸᱰᱮ ᱵᱟᱹᱱᱩᱜ ᱤᱧ ᱛᱮ? ᱚᱱᱟ ᱵᱟᱹᱧ ᱴᱷᱤᱠᱟᱹ ᱫᱟᱲᱮᱭᱟᱜ ᱠᱟᱱᱟ᱾ ᱚᱱᱟ ᱥᱟᱶᱛᱮ ᱴᱚᱞᱟ ᱨᱮ ᱟᱨᱦᱚᱸ ᱠᱚ ᱛᱟᱦᱮᱸ ᱠᱟᱱᱟ, ᱡᱟᱦᱟᱸ ᱞᱮᱠᱟ ᱧᱩᱛᱩᱢ ᱢᱮᱱᱟᱜᱼᱟ᱾ ᱤᱧ ᱪᱮᱫ ᱤᱧ ᱢᱮᱱ ᱮᱫᱟ, ᱚᱱᱟ ᱩᱱᱟᱹᱜ ᱫᱚ ᱦᱟᱸᱜ ᱵᱟᱵᱚᱱ ᱪᱟᱞᱟᱜᱼᱟ ᱵᱚᱱ᱾ ᱮᱱᱠᱷᱟᱱ ᱡᱟᱦᱟᱸ ᱠᱩᱠᱞᱤ ᱛᱟᱦᱮᱸ ᱠᱟᱱᱟ, ᱟᱢᱟᱜ ᱧᱩᱛᱩᱢ ᱦᱮᱡ ᱮᱱᱟ, ᱚᱱᱟ ᱫᱟᱨᱟᱭ ᱛᱮ ᱦᱟᱸᱜ ᱟᱢ ᱞᱟᱭᱤᱵᱷ ᱨᱮ ᱦᱟᱸᱜ ᱟᱹᱜᱩ ᱦᱩᱭᱱᱟ, ᱥᱮ ᱞᱟᱭᱤᱵᱷ ᱨᱮᱵᱤᱱ ᱦᱮᱡ ᱮᱱᱟ ᱵᱤᱱ ᱦᱟᱸᱜ᱾ ᱮᱱᱠᱷᱟᱱ ᱥᱩᱫᱷᱩ ᱱᱚᱣᱟ ᱠᱩᱞᱤ ᱦᱩᱭᱱᱟ ᱡᱮ ᱱᱚᱣᱟᱴᱟᱜ ᱥᱟᱹᱨᱤ ᱠᱟᱱᱟ ᱥᱮ ᱵᱟᱝ ᱠᱟᱱᱟ? ᱱᱚᱣᱟ ᱫᱚ ᱮᱲᱮ ᱠᱟᱱᱟ᱾ ᱮᱲᱮ ᱠᱟᱱᱟ, ᱮᱠᱟᱞ, ᱮᱠᱟᱞ, ᱮᱠᱟᱞ᱾ ᱦᱳᱭ᱾ ᱟᱹᱞᱤᱧ ᱫᱚ, ᱟᱹᱞᱤᱧ ᱥᱟᱶ ᱫᱚ ᱵᱟᱹᱱᱩᱜ ᱮᱭᱟ᱾ ᱟᱹᱞᱤᱧ ᱫᱚ ᱵᱟᱹᱞᱤᱧ ᱟᱹᱜᱩ ᱟᱠᱟᱫᱮᱭᱟ᱾ ᱮᱠᱟᱞ, ᱚᱱᱟᱴᱟᱜ ᱜᱮ, ᱚᱱᱟᱴᱟᱜ ᱜᱮ᱾ ᱡᱟᱦᱟᱸ ᱞᱮᱠᱟ ᱛᱟᱦᱚᱞᱮ ᱱᱤᱛ ᱫᱚ ᱯᱟᱨᱵᱚᱛᱤ ᱥᱟᱞᱟᱜ ᱜᱟᱞᱢᱟᱨᱟᱣ ᱦᱩᱭᱩᱜ ᱜᱮᱭᱟ ᱥᱮ ᱵᱟᱝᱟ? ᱵᱟᱝᱟ, ᱡᱟᱦᱟᱸ ᱱᱚᱢᱵᱚᱨ ᱛᱟᱭ ᱛᱟᱦᱮᱸ ᱠᱟᱱᱟ, ᱚᱱᱟ ᱱᱚᱢᱵᱚᱨ ᱢᱟ ᱮᱴᱟᱜ ᱨᱮ ᱞᱟᱜᱟᱜ ᱠᱟᱱᱟ᱾ ᱡᱟᱦᱟᱸ ᱱᱚᱢᱵᱚᱨ ᱟᱡᱟᱜ ᱛᱟᱦᱮᱸ ᱠᱟᱱᱟ ᱟᱹᱞᱤᱧ ᱴᱷᱮᱱ, ᱚᱱᱟ ᱫᱚ ᱮᱴᱟᱜ ᱨᱮ ᱞᱟᱜᱟᱜ ᱠᱟᱱᱟ᱾ ᱚᱠᱟ ᱵᱤᱦᱟᱨ ᱥᱮᱫ ᱥᱮ ᱚᱠᱟ ᱨᱮ ᱞᱟᱜᱟᱜ ᱠᱟᱱᱟ ᱚᱱᱟ ᱱᱚᱢᱵᱚᱨ᱾ ᱛᱟᱦᱚᱞᱮ ᱯᱟᱨᱵᱚᱛᱤ ᱴᱷᱮᱱ ᱟᱹᱵᱤᱱᱟᱜ ᱱᱟᱢᱵᱟᱨ ᱫᱚ ᱢᱮᱱᱟᱜ ᱥᱮ ᱵᱟᱝᱜᱮ? ᱚᱱᱟ ᱫᱚ ᱱᱟᱜ ᱵᱟᱹᱞᱤᱧ ᱢᱮᱱ ᱠᱮᱭᱟ, ᱟᱹᱞᱤᱧ ᱴᱷᱮᱱ ᱵᱟᱭ ᱯᱷᱳᱱ ᱟᱠᱟᱫᱼᱟ᱾ ᱪᱤᱠᱟᱹ ᱞᱮᱠᱟᱛᱮ ᱯᱟᱨᱵᱚᱛᱤ ᱫᱤᱫᱤ ᱜᱮ ᱦᱟᱸᱜ ᱟᱹᱵᱤᱱᱟᱜ ᱱᱟᱢᱵᱟᱨ ᱮ ᱮᱢᱟᱫ ᱫᱤᱧᱟᱭ, ᱟᱨ ᱡᱩᱫᱤ ᱵᱟᱝ ᱛᱟᱦᱮᱸ ᱠᱚᱜᱼᱟ, ᱦᱚᱭᱛᱳ ᱦᱟᱸᱜ ᱵᱟᱭ ᱮᱢ ᱫᱟᱲᱮ ᱠᱮᱞᱤᱧᱟ, ᱚᱱᱟ ᱠᱷᱟᱹᱛᱤᱨ ᱜᱮ ᱦᱟᱸᱜ ᱱᱚᱣᱟ ᱠᱩᱠᱞᱤᱴᱟᱜ ᱛᱟᱦᱮᱸ ᱦᱩᱭᱱᱟ᱾ ᱦᱳᱭ, ᱦᱳᱭ, ᱛᱟᱦᱚᱞᱮ ᱡᱟᱦᱟᱸᱭ ᱠᱚ ᱱᱤᱛᱚᱜ ᱚᱱᱟ ᱫᱚ ᱱᱟᱜ ᱮᱱᱠᱷᱟᱱ, ᱚᱱᱟ ᱫᱚ ᱦᱟᱸᱜ ᱟᱹᱵᱤᱱ ᱦᱚᱸ ᱞᱟᱹᱭ ᱫᱟᱲᱮᱭᱟᱜᱼᱟ, ᱚᱱᱟ ᱵᱟᱹᱞᱤᱧ ᱦᱟᱸᱜ ᱵᱟᱭ ᱯᱷᱳᱱ ᱟᱠᱟᱫ ᱞᱤᱧᱟ, ᱟᱹᱞᱤᱧ ᱦᱚᱸ ᱵᱟᱹᱞᱤᱧ ᱞᱟᱹᱭ ᱠᱮᱭᱟ᱾ ᱮᱠᱟᱞ᱾ ᱮᱱᱠᱷᱟᱱ ᱡᱟᱦᱟᱸ ᱞᱮᱠᱟ ᱱᱤᱛ ᱦᱟᱸᱜ ᱟᱹᱛᱩ ᱚᱲᱟᱜ ᱦᱚᱲ ᱠᱚ ᱥᱮ ᱟᱹᱛᱩ ᱦᱚᱲ ᱠᱚ ᱥᱮ ᱟᱡᱤᱡ ᱡᱟᱶᱟᱭ ᱡᱟᱦᱟᱸ ᱞᱮᱠᱟᱭ ᱞᱟᱹᱭ ᱫᱟᱭ ᱟᱹᱵᱤᱱ ᱴᱷᱮᱱ ᱪᱟᱞᱟᱣ ᱠᱟᱱᱟ, ᱮᱱᱠᱷᱟᱱ ᱚᱱᱟ ᱠᱚ ᱤᱫᱤ ᱠᱟᱛᱮ ᱢᱩᱪᱟᱹᱫ ᱨᱮ ᱪᱮᱫ ᱵᱤᱱ ᱢᱮᱱᱟ? ᱛᱚ ᱚᱱᱟ ᱫᱚ ᱮᱲᱮ ᱠᱟᱛᱷᱟᱭ ᱞᱟᱹᱭᱮᱜᱼᱟ᱾ ᱦᱳᱭ, ᱡᱟᱦᱟᱸᱭ ᱠᱚ ᱞᱟᱹᱭ ᱫᱟ, ᱩᱱᱠᱩ ᱵᱟᱠᱷᱨᱟ ᱪᱮᱫ ᱢᱮᱥᱮᱡᱽ ᱵᱤᱱ ᱮᱢᱟ? ᱦᱳᱭ, ᱪᱮᱫ ᱥᱚᱱᱫᱮᱥ ᱵᱤᱱ ᱮᱢᱟ? ᱱᱚᱣᱟ ᱜᱮᱞᱤᱧ ᱢᱮᱱᱟ ᱡᱮ ᱱᱚᱰᱮ ᱢᱟ ᱟᱹᱰᱤ ᱰᱷᱮᱨ ᱠᱟᱛᱷᱟ, ᱟᱹᱰᱤ ᱰᱷᱮᱨ ᱠᱟᱛᱷᱟ ᱠᱚ ᱟᱹᱜᱩᱭᱮᱫᱼᱟ᱾ ᱱᱚᱰᱮ ᱞᱤᱧ ᱠᱷᱩᱞᱟᱹᱣ ᱞᱮᱠᱷᱟᱱ ᱟᱹᱰᱤ ᱦᱚᱲᱟᱜ ᱠᱟᱛᱷᱟ ᱱᱚᱰᱮ ᱚᱰᱚᱠᱚᱜᱼᱟ, ᱥᱚᱫᱚᱨ ᱪᱮᱫ ᱥᱟᱹᱨᱤ ᱠᱟᱱᱟ, ᱪᱮᱫ ᱠᱷᱟᱹᱞᱤ ᱠᱟᱱᱟ᱾ ᱱᱚᱰᱮᱱᱟᱜ ᱠᱟᱛᱷᱟ ᱠᱚᱠᱚ ᱩᱠᱩᱭᱮᱫᱼᱟ᱾ ᱡᱚᱛᱚ ᱡᱟᱦᱟᱸ ᱛᱤᱱᱟᱹᱜ ᱱᱚᱜᱼᱚᱭ ᱧᱮᱞᱮᱫᱼᱟ, ᱡᱟᱦᱟᱸ ᱛᱤᱱᱟᱹᱜ ᱱᱚᱜᱼᱚᱭ ᱤᱱᱴᱟᱨᱵᱷᱤᱭᱩ ᱠᱚ ᱮᱢᱮᱫᱼᱟ ᱴᱚᱞᱟ ᱨᱮᱱ, ᱡᱚᱛᱚ ᱠᱚ ᱩᱠᱩᱭᱮᱫᱼᱟ ᱵᱚᱫᱱᱟᱢᱚᱜ ᱠᱟᱱ ᱠᱷᱟᱹᱛᱤᱨ᱾ ᱟᱠᱚᱣᱟᱜ ᱪᱮᱫ ᱥᱟᱹᱨᱤ ᱠᱟᱱᱟ, ᱚᱱᱟ ᱞᱤᱧ ᱚᱸᱰᱮ ᱛᱟᱦᱮᱸ ᱠᱟᱱ ᱛᱮ, 2008 ᱠᱷᱚᱱ ᱞᱤᱧ ᱛᱟᱦᱮᱸ ᱠᱟᱱᱟ᱾ ᱮᱱᱠᱷᱟᱱ ᱚᱸᱰᱮ ᱴᱚᱞᱟ ᱨᱮ ᱡᱚᱛᱚᱣᱟᱜ ᱞᱤᱧ ᱵᱟᱰᱟᱭᱟ, ᱚᱠᱚᱭ ᱪᱮᱫ ᱞᱮᱠᱟ ᱚᱸᱰᱮ ᱵᱤᱪᱟᱹᱨ ᱵᱮᱵᱚᱥᱛᱷᱟ ᱟᱨ ᱚᱠᱚᱭ ᱪᱮᱫ ᱠᱚ ᱪᱮᱠᱟ ᱟᱠᱟᱜᱼᱟ, ᱚᱱᱟ ᱠᱚᱦᱚᱸ ᱞᱤᱧ ᱵᱟᱰᱟᱭ ᱜᱮᱭᱟ᱾ ᱱᱤᱛᱚᱜ ᱞᱟᱹᱭ ᱥᱚᱫᱚᱨ ᱞᱮᱠᱷᱟᱡ ᱫᱚ ᱟᱠᱚᱣᱟᱜ ᱵᱚᱦᱚᱜ ᱛᱤᱨᱩᱵ ᱟᱨ ᱛᱤᱨᱩᱵ ᱨᱮᱜᱮ ᱛᱟᱦᱮᱱᱟ᱾ ᱱᱚᱰᱮ ᱢᱟ ᱡᱟᱦᱟᱸ ᱞᱮᱠᱟ ᱢᱟᱹᱡᱷᱤ ᱵᱟᱵᱟ ᱜᱮ ᱱᱚᱰᱮ ᱢᱟ ᱜᱟᱹᱞᱛᱤ ᱟᱠᱟᱫ, ᱟᱡᱟᱜ ᱚᱲᱟᱜ ᱨᱮᱭᱟᱜ ᱜᱟᱹᱞᱛᱤ ᱜᱮᱛᱟᱭ᱾ ᱮᱱᱠᱷᱟᱱ ᱪᱮᱫ ᱱᱚᱰᱮ ᱫᱚ ᱟᱹᱞᱤᱧ ᱞᱤᱧ ᱢᱮᱱᱟ ᱠᱤ ᱟᱡ ᱨᱮᱱ ᱯᱨᱚᱡᱟ ᱠᱚᱣᱟᱜ ᱥᱩᱫᱷᱟᱹᱨᱟᱭ? ᱢᱟᱹᱡᱷᱤ ᱵᱟᱵᱟᱭ ᱜᱟᱹᱞᱛᱤ ᱠᱟᱫᱟ, ᱮᱱᱠᱷᱟᱱ ᱫᱚ ᱯᱩᱲᱥᱤ ᱢᱟᱹᱡᱷᱤ ᱠᱚ ᱛᱟᱦᱮᱸ ᱠᱟᱱ ᱜᱮᱭᱟ᱾ ᱦᱳᱭ, ᱯᱩᱲᱥᱤ ᱢᱟᱹᱡᱷᱤ᱾ ᱮᱱᱠᱷᱟᱱ ᱩᱱᱠᱩ ᱪᱮᱫᱟᱜ ᱚᱱᱟ ᱪᱮᱛᱟᱱ ᱨᱮ ᱪᱮᱫᱟᱜ ᱵᱟᱠᱚ ᱨᱚᱲᱮᱫᱼᱟ? ᱪᱮᱫᱟᱜ ᱠᱚ ᱨᱚᱲᱟ? ᱩᱱᱠᱩ ᱛᱚ ᱟᱹᱵᱤᱱᱟᱜ, ᱩᱱᱠᱩ ᱪᱮᱫᱟᱜ ᱠᱚ ᱨᱚᱲᱟ? ᱩᱱᱠᱩ ᱛᱚ ᱟᱹᱵᱤᱱ ᱞᱟᱹᱭ ᱦᱩᱭᱩᱜ ᱛᱟᱵᱤᱱᱟ ᱡᱮ ᱤᱧᱟᱹᱜ ᱫᱩᱠ ᱱᱚᱣᱟᱴᱟᱜ, ᱱᱚᱣᱟ ᱤᱫᱤ ᱠᱟᱛᱮ ᱵᱤᱪᱟᱹᱨ ᱯᱮ᱾ ᱩᱱᱠᱩ ᱫᱚ ᱪᱮᱫᱟᱜ ᱠᱚ ᱨᱚᱲᱟ? ᱩᱱᱠᱩ ᱫᱚ ᱵᱟᱠᱚ ᱟᱹᱞᱤᱧ ᱫᱚ ᱵᱟᱹᱞᱤᱧ ᱵᱟᱲᱟᱭ ᱫᱚ, ᱱᱮᱜᱼᱮ ᱱᱤᱛᱚᱜ, ᱢᱟᱲᱟᱝ ᱢᱟ ᱵᱟᱹᱞᱤᱧ ᱵᱟᱲᱟᱭ ᱫᱚ, ᱱᱮᱜᱼᱮ ᱱᱤᱛᱚᱜ ᱵᱷᱤᱰᱤᱭᱳ ᱨᱮ ᱟᱲᱟᱜ ᱟᱠᱟᱫ ᱛᱚᱵᱮ ᱜᱮᱥᱮ ᱞᱤᱧ ᱴᱷᱤᱠᱟᱹᱭᱮᱫᱼᱟ ᱡᱮ ᱱᱚᱜᱼᱚᱭ ᱦᱚᱞᱟ ᱢᱟᱦᱫᱮᱨᱟᱜ ᱠᱟᱛᱷᱟ ᱠᱟᱱᱟ, ᱡᱮ ᱟᱹᱞᱤᱧ ᱠᱚ ᱫᱚᱥᱮᱫ ᱞᱤᱧᱟ᱾ ᱚᱱᱟ ᱢᱟᱲᱟᱝ ᱢᱟ ᱵᱟᱹᱞᱤᱧ ᱵᱟᱲᱟᱭᱟ ᱟᱹᱞᱤᱧ ᱢᱟ᱾ ᱮᱱᱠᱷᱟᱱ ᱱᱤᱛ ᱡᱩᱫᱤ ᱟᱹᱵᱤᱱ ᱚᱸᱰᱮ ᱜᱟᱞᱢᱟᱨᱟᱣ ᱨᱮᱠᱚ ᱦᱚᱦᱚ ᱟᱵᱤᱱᱟ, ᱚᱸᱰᱮ ᱵᱤᱱ ᱥᱮᱴᱮᱨᱚᱜᱼᱟ ᱥᱮ ᱵᱟᱝᱜᱮ? ᱦᱚᱸ, ᱥᱮᱴᱮᱨᱚᱜᱼᱟ ᱞᱤᱧ, ᱟᱹᱞᱤᱧ ᱥᱚᱢᱚᱭ ᱧᱟᱢ ᱠᱷᱟᱱ ᱥᱮᱴᱮᱨᱚᱜ ᱜᱮᱭᱟᱞᱤᱧ᱾ ᱚᱱᱠᱟ ᱥᱚᱢᱚᱭ ᱨᱮᱜᱮ ᱡᱟᱦᱟᱸ ᱵᱮ ᱴᱟᱭᱤᱢ ᱨᱮᱠᱚ ᱥᱚᱢᱚᱭ ᱦᱚᱦᱚ ᱟᱹᱞᱤᱧ ᱠᱷᱟᱱ ᱫᱚ ᱪᱤᱠᱟ ᱞᱤᱧ ᱪᱟᱞᱟᱜᱼᱟ? ᱵᱟᱝᱟ, ᱞᱟᱦᱟ ᱠᱷᱚᱱᱟᱜ ᱜᱮ ᱚᱵᱚᱥᱥᱳᱭ ᱡᱚᱠᱷᱚᱱ ᱠᱚ ᱦᱚᱦᱚᱭᱟ, ᱞᱟᱦᱟ ᱠᱷᱚᱱᱟᱜ ᱜᱮᱠᱚ ᱰᱮᱴ ᱟᱠᱚ, ᱦᱚᱴᱟᱛ ᱫᱚ ᱡᱟᱦᱟᱸᱭ ᱜᱮ ᱵᱟᱝ ᱮ ᱦᱚᱦᱚᱭᱟ᱾ ᱮᱠᱟᱞ᱾ ᱵᱟᱭ ᱦᱮᱡ ᱫᱟᱲᱮᱭᱟᱜᱼᱟ ᱚᱱᱟ ᱜᱮ᱾ ᱟᱹᱞᱤᱧ ᱦᱚᱸ ᱛᱚ ᱠᱟᱹᱢᱤ ᱫᱤᱥᱚᱢ ᱨᱮ ᱢᱮᱱᱟᱜ ᱞᱤᱧᱟ, ᱟᱹᱞᱤᱧ ᱢᱟ ᱚᱲᱟᱜ ᱨᱮ ᱵᱟᱹᱱᱩᱜ ᱞᱤᱧᱟ᱾ ᱮᱠᱟᱞ, ᱮᱠᱟᱞ᱾ ᱟᱭᱢᱟ ᱟᱭᱢᱟ ᱥᱟᱨᱦᱟᱣ ᱫᱟᱫᱟ, ᱡᱟᱦᱟᱸ ᱞᱮᱠᱟ ᱵᱚᱱ ᱵᱟᱲᱟᱭ ᱠᱮᱫᱟ, ᱡᱟᱦᱟᱸᱭ ᱫᱟᱫᱟ ᱦᱟᱜ ᱧᱩᱛᱩᱢ ᱦᱤᱡᱩᱜ ᱠᱟᱱ ᱛᱟᱦᱮᱸᱱᱟ ᱥᱟᱢᱟᱝ ᱨᱮ, ᱩᱱᱠᱤᱱ ᱥᱟᱞᱟᱜ ᱦᱚᱸᱵᱚᱱ ᱜᱟᱞᱢᱟᱨᱟᱣ ᱠᱮᱫᱟ ᱟᱨ ᱩᱱᱠᱤᱱ ᱴᱷᱮᱱ ᱥᱟᱱᱟᱢ ᱨᱚᱠᱚᱢᱟᱜ ᱵᱚᱱ ᱵᱟᱲᱟᱭ ᱠᱮᱫᱟ ᱡᱮ ᱡᱟᱦᱟᱸ ᱞᱮᱠᱟ ᱱᱩᱠᱤᱱ ᱠᱚ ᱫᱳᱥᱮᱫ ᱠᱤᱱ ᱛᱟᱦᱮᱸᱱᱟ, ᱮᱱᱠᱷᱟᱱ ᱚᱱᱟ ᱫᱚ ᱥᱟᱱᱟᱢᱟᱜ ᱮᱲᱮ ᱠᱟᱛᱷᱟ ᱠᱟᱱᱟ, ᱥᱮ ᱱᱩᱠᱤᱱ ᱫᱚ ᱚᱱᱠᱟᱱᱟᱜ ᱡᱟᱭᱜᱟ ᱨᱮ ᱵᱟᱝ ᱠᱤᱱ ᱛᱟᱦᱮᱸ ᱠᱟᱱᱟ, ᱱᱚᱝᱠᱟᱱᱟᱜ ᱜᱮ ᱦᱟᱸᱜ ᱵᱟᱲᱟᱭᱮᱱᱟ ᱦᱟᱸᱜ᱾ ᱟᱨ ᱛᱟᱭᱚᱢ ᱫᱟᱨᱟᱢ ᱡᱟᱦᱟᱱᱟᱜ ᱜᱮ ᱟᱯᱰᱮᱴ ᱦᱤᱡᱩᱜᱼᱟ, ᱚᱵᱚᱥᱥᱳᱭ ᱥᱟᱱᱟᱢ ᱠᱚᱧ ᱵᱟᱲᱟᱭ ᱦᱚᱪᱚ ᱵᱚᱱᱟ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱨᱮ ᱡᱚᱦᱟᱨ᱾ ᱦᱳᱭ ᱫᱚ ᱟᱨᱦᱚᱸ ᱜᱟᱱ ᱱᱚᱰᱮ ᱠᱟᱛᱷᱟ ᱢᱮᱱᱟᱜᱼᱟ, ᱟᱫᱚ ᱯᱩᱨᱟᱹ ᱵᱟᱹᱵᱤᱱ ᱦᱟᱛᱟᱣ ᱯᱩᱨᱟᱹᱣᱮᱫ ᱫᱚ, ᱟᱛᱨᱟ ᱨᱮᱜᱮ ᱵᱤᱱ ᱟᱪᱪᱷᱟ, ᱴᱷᱤᱠ ᱜᱮᱭᱟ, ᱴᱷᱤᱠ ᱜᱮᱭᱟ, ᱞᱟᱹᱭ ᱵᱤᱱ ᱛᱚᱵᱮ, ᱞᱟᱹᱭ ᱵᱤᱱ᱾ ᱦᱮᱸ, ᱦᱮᱸ, ᱟᱛᱨᱟ ᱨᱮᱜᱮ ᱵᱤᱱ ᱢᱩᱪᱟᱹᱫᱮᱫ ᱫᱚ᱾ ᱦᱮᱸ᱾ ᱟᱪᱪᱷᱟ, ᱪᱚᱞᱚ ᱞᱟᱹᱭ ᱵᱤᱱ᱾ ᱡᱟᱦᱟᱸ ᱱᱚᱰᱮ ᱱᱟᱜ, ᱦᱳᱭ, ᱡᱟᱦᱟᱸ ᱱᱟᱜ ᱱᱚᱰᱮ ᱠᱚ ᱟᱹᱞᱤᱧ ᱠᱚ ᱫᱳᱥᱮᱫ ᱞᱤᱧᱟ, ᱴᱷᱤᱠ ᱜᱮᱭᱟ, ᱢᱤᱨᱡᱟ ᱢᱩᱨᱢᱩ, ᱮᱱᱠᱷᱟᱱ ᱩᱱᱤᱭᱟᱜ ᱠᱟᱛᱷᱟ ᱛᱮᱜᱮ ᱠᱚ ᱟᱹᱞᱤᱧ ᱦᱚᱸᱠᱚ ᱫᱳᱥᱮᱫ ᱞᱤᱧᱟ᱾ ᱟᱠᱚ ᱴᱚᱞᱟ ᱨᱮᱱ ᱦᱚᱲ ᱠᱚ ᱢᱮᱱᱮᱫᱼᱟ ᱠᱚ᱾ ᱥᱮ ᱟᱹᱞᱤᱧ ᱞᱤᱧ ᱟᱸᱜᱤᱨ ᱠᱟᱭ ᱠᱷᱟᱡ ᱢᱟ ᱦᱩᱱᱟᱹᱝ ᱟᱠᱚ ᱢᱟᱹᱡᱷᱤ ᱴᱷᱮᱱ ᱢᱟ ᱠᱷᱚᱵᱚᱨ ᱥᱮᱴᱮᱨᱚᱜᱼᱟ ᱦᱩᱱᱟᱹᱝ, ᱥᱮ ᱟᱞᱮ ᱚᱲᱟᱜ ᱨᱮᱦᱚᱸ ᱞᱤᱧ ᱟᱹᱜᱩ ᱠᱟᱭ ᱠᱷᱟᱡ ᱟᱞᱮ ᱢᱟᱹᱡᱷᱤ ᱦᱩᱱᱟᱹᱝ ᱠᱩᱞᱤᱧᱟᱭ ᱦᱩᱱᱟᱹᱝ ᱱᱩᱭ ᱫᱚ ᱚᱠᱚᱭ ᱠᱟᱱᱟᱭ? ᱠᱟᱛᱷᱟ ᱢᱟ ᱚᱱᱟ ᱠᱟᱱ ᱜᱮᱭᱟ᱾ ᱟᱫᱚ ᱚᱱᱟ ᱠᱷᱚᱵᱚᱨ ᱟᱠᱚ ᱴᱷᱮᱱ ᱥᱮᱴᱮᱨ ᱮᱱᱟ ᱡᱮ ᱟᱹᱞᱤᱧ ᱞᱤᱧ ᱤᱫᱤ ᱟᱠᱟᱫᱮᱭᱟ᱾ ᱟᱨ ᱩᱱᱤ ᱡᱟᱦᱟᱸ ᱞᱮᱠᱟ ᱢᱮᱱᱮᱫᱼᱟ ᱢᱤᱨᱡᱟ ᱢᱩᱨᱢᱩ ᱡᱮ ᱟᱡ ᱠᱩᱞᱤ ᱦᱚᱪᱚᱭᱟ ᱥᱮ ᱵᱟᱭ ᱠᱩᱞᱤ ᱦᱚᱪᱚᱭᱟ, ᱟᱫᱚ ᱵᱤᱱ ᱠᱩᱞᱤ ᱛᱮᱫᱚ ᱛᱤᱱᱟᱹᱜ ᱫᱤᱱᱮ ᱛᱟᱦᱮᱱᱟᱭ? ᱦᱮᱸ? ᱡᱟᱦᱟᱸᱭ ᱚᱲᱟᱜ ᱨᱮᱜᱮ ᱡᱟᱦᱟᱸᱭ ᱤᱫᱤ ᱠᱟᱭ, ᱟᱹᱜᱤᱨ ᱠᱟᱭ, ᱩᱱᱤ ᱫᱚ ᱵᱤᱱ ᱠᱩᱞᱤ ᱛᱮ ᱪᱮᱠᱟ ᱩᱱᱟᱹᱜ ᱫᱤᱱ ᱫᱚ ᱛᱟᱦᱮᱱᱟᱭ? ᱞᱟᱹᱭ ᱵᱤᱱ᱾ ᱚᱱᱟ ᱢᱟ ᱟᱡ ᱜᱮ ᱠᱩᱞᱤ ᱦᱩᱭᱩᱜᱼᱟ, ᱚᱱᱟ ᱢᱟ ᱟᱡ ᱢᱮ ᱠᱩᱞᱤ ᱦᱩᱭᱩᱜᱼᱟ ᱡᱮ ᱚᱠᱟᱭᱮᱱᱟᱭ? ᱦᱮᱸ? ᱟᱪᱪᱷᱟ, ᱪᱚᱞᱚ ᱛᱟᱦᱚᱞᱮ ᱢᱤᱫᱴᱮᱱ ᱱᱚᱝᱠᱟᱭᱟᱵᱚᱱ ᱡᱮ ᱟᱹᱛᱩ ᱦᱚᱲ ᱥᱟᱞᱟᱜ ᱟᱨ ᱟᱹᱵᱤᱱ ᱥᱟᱞᱟᱜ ᱢᱤᱫᱴᱮᱱ ᱰᱤᱵᱮᱴ ᱵᱚᱱ ᱛᱮᱭᱟᱨᱟ, ᱢᱟᱱᱮ ᱰᱤᱵᱮᱴ ᱵᱚᱞᱛᱮ ᱜᱟᱞᱢᱟᱨᱟᱣ ᱨᱮᱵᱚᱱ ᱦᱤᱡᱩᱜᱼᱟ ᱵᱚᱱ᱾ ᱦᱚᱸ, ᱴᱷᱤᱠ᱾ ᱚᱱᱟ ᱢᱟ ᱟᱹᱰᱤ ᱱᱟᱯᱟᱭᱚᱜᱼᱟ᱾ ᱛᱚᱵᱮ ᱛᱚ ᱫᱤᱥᱚᱢ ᱨᱮᱱ ᱦᱚᱲ ᱠᱚ ᱡᱚᱛᱚ ᱠᱚ ᱴᱷᱤᱠᱟᱹᱭᱟ ᱡᱮ ᱪᱮᱫ ᱥᱟᱹᱨᱤ ᱪᱮᱫ ᱮᱲᱮ ᱠᱟᱱᱟ᱾ ᱦᱮᱸ? ᱮᱠᱟᱞ, ᱱᱚᱣᱟ ᱮᱠᱟᱞ᱾ ᱦᱟᱹᱱᱤ ᱢᱤᱫ ᱨᱚᱠᱚᱢ ᱞᱟᱹᱭᱮᱜᱼᱟᱭ, ᱱᱩᱭ ᱢᱤᱫ ᱨᱚᱠᱚᱢᱮ ᱞᱟᱹᱭᱮᱜᱼᱟᱭ, ᱠᱟᱛᱷᱟ ᱚᱱᱠᱟᱜ ᱠᱟᱱᱟ ᱥᱮ? ᱡᱚᱛᱚ ᱦᱚᱲ ᱥᱟᱢᱱᱟ ᱦᱤᱡᱩᱜ ᱠᱷᱟᱡ ᱛᱚᱵᱮ ᱮᱱᱟᱝ ᱴᱷᱤᱠᱟᱹᱜᱼᱟ᱾ ᱚᱸᱰᱮᱱᱟᱜ ᱮᱠᱟᱞ, ᱮᱠᱟᱞ᱾ ᱦᱳᱭ, ᱚᱸᱰᱮᱱᱟᱜ ᱪᱮᱫ ᱞᱮᱠᱟ ᱵᱮᱵᱚᱥᱛᱷᱟ ᱢᱮᱱᱟᱜᱼᱟ, ᱵᱤᱪᱟᱹᱨ ᱵᱮᱵᱚᱥᱛᱷᱟ, ᱚᱸᱰᱮᱱᱟᱜ ᱪᱮᱫ ᱞᱮᱠᱟ ᱠᱚ ᱛᱟᱦᱮᱱ ᱠᱟᱱᱟ, ᱚᱱᱟ ᱦᱚᱸᱛᱚ ᱴᱷᱤᱠᱟᱹᱜᱼᱟ᱾ ᱟᱹᱞᱤᱧ ᱞᱤᱧ ᱧᱮᱞ ᱟᱹᱜᱩ ᱟᱠᱟᱫ ᱜᱮᱭᱟ, ᱛᱟᱦᱮᱸ ᱠᱟᱱᱟᱞᱤᱧ ᱟᱹᱰᱤ ᱜᱟᱱ᱾ ᱚᱱᱟ ᱫᱚ ᱱᱚᱣᱟ ᱡᱟᱦᱟᱸ ᱞᱮᱠᱟ ᱟᱹᱞᱤᱧᱟᱜ ᱩᱭᱦᱟᱹᱨ ᱛᱮ ᱱᱟᱦᱟᱜ, ᱡᱮ ᱱᱚᱣᱟ ᱡᱟᱦᱟᱸ ᱜᱟᱹᱞᱛᱤ, ᱡᱟᱦᱟᱸ ᱱᱟᱪᱟᱨ ᱦᱩᱭ ᱟᱠᱟᱱᱟ ᱱᱩᱭ ᱥᱟᱶᱛᱮ, ᱚᱱᱟ ᱠᱚ ᱫᱟᱵᱟᱣᱮᱫᱼᱟ ᱥᱮ ᱪᱮᱫ, ᱚᱱᱟ ᱠᱷᱟᱹᱛᱤᱨ ᱛᱮ ᱱᱚᱝᱠᱟ ᱮᱴᱟᱜ ᱵᱟᱭᱟᱱ ᱠᱚ ᱮᱢᱮᱫᱼᱟ, ᱟᱠᱚ ᱴᱚᱞᱟ ᱛᱮᱠᱚ ᱵᱚᱫᱱᱟᱢᱚᱜ ᱠᱟᱱ ᱠᱷᱟᱹᱛᱤᱨ᱾ ᱟᱨ ᱡᱟᱦᱟᱱᱟᱜ ᱛᱮᱦᱮᱧ ᱦᱟᱸᱜ ᱞᱤᱧ ᱧᱮᱞ ᱟᱠᱟᱫᱼᱟ ᱞᱟᱹᱪᱷᱢᱤᱭᱟᱜ ᱤᱱᱴᱟᱨᱵᱷᱤᱭᱩ, ᱩᱱᱤ ᱡᱟᱦᱟᱸ ᱞᱮᱠᱟᱭ ᱢᱮᱱ ᱠᱮᱜᱼᱟᱭ ᱡᱮ ᱟᱞᱮ ᱴᱚᱞᱟ ᱨᱮᱫᱚ ᱵᱟᱹᱦᱩ ᱵᱤᱴᱤ ᱦᱚᱸ ᱵᱟᱠᱚ ᱮᱢᱚᱜᱼᱟ ᱟᱨ ᱵᱟᱠᱚ ᱤᱫᱤ ᱠᱚᱣᱟ᱾ ᱚᱱᱟ ᱤᱭᱟᱹᱛᱮ ᱯᱟᱞᱮᱫ ᱱᱚᱝᱠᱟ ᱠᱚ ᱞᱟᱹᱭᱮᱜᱼᱟ᱾ ᱟᱹᱞᱤᱧ ᱢᱟ ᱚᱱᱟ ᱜᱮᱞᱤᱧ ᱴᱷᱤᱠᱟᱹᱭᱮᱜᱼᱟ᱾ ᱟᱫᱚ ᱚᱱᱟ ᱢᱟᱛᱚ ᱞᱟᱦᱟ ᱛᱮᱢᱟ ᱵᱟᱭ ᱞᱟᱹᱭ ᱠᱟᱫᱟ, ᱚᱱᱟ ᱡᱟᱦᱟᱸ ᱵᱤᱱ ᱞᱟᱹᱭ ᱠᱮᱫᱟ, ᱚᱱᱟ ᱫᱚ ᱞᱟᱦᱟ ᱛᱮᱫᱚ ᱵᱟᱭ ᱞᱟᱹᱭ ᱠᱟᱫᱟᱭ᱾ ᱱᱚᱣᱟ ᱜᱷᱚᱴᱚᱱᱟ ᱥᱟᱢᱟᱝ ᱨᱮ ᱦᱮᱡ ᱯᱚᱨᱮ ᱜᱮ ᱦᱟᱸᱜ ᱞᱟᱹᱭ ᱠᱟᱫᱟᱭ᱾ ᱛᱮᱦᱮᱧ, ᱚᱱᱟ ᱫᱚ ᱛᱮᱦᱮᱧᱟᱜ ᱞᱤᱧ ᱞᱟᱹᱭᱮᱜᱼᱟ᱾ ᱛᱮᱦᱮᱧᱟᱜ ᱱᱤᱛᱚᱜᱟᱜ ᱞᱤᱧ ᱞᱟᱹᱭᱮᱜᱼᱟ ᱱᱟᱦᱟᱜ᱾ ᱟᱫᱚ ᱢᱟᱲᱟᱝᱟᱜ ᱫᱚ ᱵᱟᱹᱞᱤᱧ ᱞᱟᱹᱭᱮᱜᱼᱟ, ᱛᱮᱦᱮᱧᱟᱜ ᱞᱤᱧ ᱞᱟᱹᱭᱮᱜᱼᱟ, ᱛᱮᱦᱮᱧᱟᱜ ᱞᱤᱧ ᱧᱮᱞ ᱠᱮᱜᱼᱟ ᱡᱟᱦᱟᱸ, ᱚᱱᱟ ᱞᱤᱧ ᱞᱟᱹᱭᱮᱜᱼᱟ᱾ ᱱᱚᱝᱠᱟ᱾ ᱚᱱᱟ ᱜᱮᱞᱤᱧ ᱞᱟᱹᱭᱫᱟ, ᱛᱮᱦᱮᱧ ᱜᱮ ᱩᱱᱤ ᱫᱚ ᱞᱟᱹᱭ ᱠᱮᱫᱟᱭ᱾ ᱪᱮᱫᱟᱜ ᱞᱟᱹᱭ ᱠᱮᱫᱟᱭ? ᱡᱟᱦᱟᱸ ᱞᱮᱠᱟᱛᱮ ᱛᱮᱦᱮᱧ ᱜᱮ ᱱᱟᱦᱟᱜ, ᱦᱳᱭ, ᱚᱱᱟᱜᱮ᱾ ᱯᱟᱨᱵᱚᱛᱤ ᱢᱩᱨᱢᱩᱣᱟᱜ ᱵᱷᱤᱰᱤᱭᱳ ᱵᱷᱟᱭᱨᱟᱞ ᱯᱚᱨᱮ ᱜᱮ ᱞᱟᱹᱭ ᱠᱮᱫᱟᱭ, ᱚᱱᱟ ᱞᱟᱦᱟ ᱨᱮᱫᱚ ᱚᱱᱟ ᱠᱟᱛᱷᱟ ᱫᱚ ᱵᱟᱭ ᱞᱟᱹᱭ ᱠᱮᱫᱟᱭ ᱦᱟᱸᱜ᱾ ᱚᱱᱟ ᱟᱹᱞᱤᱧ ᱦᱚᱸ ᱚᱱᱟ ᱫᱚ ᱵᱟᱹᱞᱤᱧ ᱢᱮᱱᱮᱫᱼᱟ᱾ ᱛᱮᱦᱮᱧᱟᱜ ᱡᱟᱦᱟᱸᱭ ᱞᱟᱹᱭ ᱟᱠᱟᱫᱼᱟᱭ, ᱚᱱᱟ ᱦᱤᱥᱟᱹᱵ ᱛᱮᱜᱮ ᱵᱮᱱ, ᱛᱮᱦᱮᱧᱟᱜ ᱜᱮ ᱱᱟᱦᱟᱜ ᱞᱤᱧ ᱞᱟᱹᱭᱮᱫᱼᱟ ᱟᱹᱞᱤᱧ ᱫᱚ᱾ ᱟᱹᱞᱤᱧ ᱫᱚ ᱚᱱᱟ ᱢᱟᱲᱟᱝ ᱛᱮᱫᱚ ᱤᱱᱴᱟᱨᱵᱷᱤᱭᱩ ᱨᱮᱫᱚ ᱵᱟᱹᱞᱤᱧ ᱮᱢᱟ ᱵᱤᱱ ᱠᱟᱱ ᱫᱚ, ᱟᱹᱞᱤᱧ ᱫᱚ ᱚᱱᱟ ᱧᱮᱞ ᱯᱚᱨᱮ ᱜᱮ ᱛᱚ ᱤᱱᱴᱟᱨᱵᱷᱤᱭᱩ ᱞᱤᱧ ᱮᱢᱟ ᱵᱤᱱ ᱠᱟᱱ ᱫᱚ᱾ ᱪᱚᱞᱚ, ᱞᱟᱹᱭ ᱵᱤᱱ ᱛᱟᱯᱚᱨᱮ᱾ ᱮᱱᱠᱷᱟᱱ ᱚᱸᱰᱮ ᱡᱟᱦᱟᱸ ᱞᱮ, ᱦᱳᱭ, ᱚᱸᱰᱮ ᱚᱱᱟ, ᱮᱱᱠᱷᱟᱱ ᱚᱱᱟ ᱪᱮᱫ ᱠᱟᱱᱟ, ᱚᱱᱟ ᱢᱟ ᱱᱟᱦᱟᱜ ᱫᱤᱥᱚᱢ ᱦᱚᱲ, ᱟᱠᱚ ᱢᱟᱱᱮ ᱴᱚᱞᱟ ᱨᱮᱱ ᱦᱚᱲ ᱠᱚ ᱵᱟᱲᱟᱭ ᱜᱮᱭᱟ ᱥᱟᱹᱨᱤ ᱪᱮᱫ ᱠᱟᱱᱟ ᱪᱮᱫ ᱫᱚ ᱵᱟᱝ᱾ ᱟᱫᱚ ᱚᱱᱟ ᱥᱟᱢᱱᱟ ᱦᱩᱭᱩᱜᱼᱟ, ᱛᱚᱵᱮ ᱮᱱᱟᱝ ᱚᱱᱟ ᱫᱚ ᱥᱚᱫᱚᱨᱚᱜᱼᱟ ᱱᱟᱦᱟᱜ᱾ ᱮᱠᱟᱞ᱾ ᱱᱚᱰᱮ ᱟᱡᱟᱜ ᱵᱷᱤᱰᱤᱭᱳ ᱦᱚᱸᱞᱤᱧ ᱧᱮᱞ ᱟᱠᱟᱫ ᱜᱮᱭᱟ, ᱱᱩᱭ ᱯᱟᱨᱵᱚᱛᱤ ᱢᱩᱨᱢᱩᱣᱟᱜ ᱦᱚᱸ, ᱡᱟᱦᱟᱸ ᱞᱮᱠᱟ ᱴᱩᱣᱟᱹᱨ ᱱᱟᱪᱟᱨ ᱦᱚᱯᱚᱱ ᱮᱨᱟ ᱛᱟᱭ ᱡᱟᱦᱟᱸ ᱪᱮᱱᱮᱞ ᱢᱮᱱᱟᱜᱼᱟ᱾ ᱟᱡ ᱯᱟᱞᱮᱫ ᱚᱱᱟ ᱥᱟᱹᱨᱤ ᱜᱮ ᱚᱱᱠᱟ ᱠᱚ ᱱᱟᱦᱟᱪᱟᱨ ᱦᱩᱭ ᱟᱠᱟᱱᱟ, ᱚᱱᱟ ᱫᱚ ᱞᱟᱹᱭ ᱜᱮᱭᱟᱞᱤᱧ ᱦᱚᱸ, ᱱᱟᱦᱟᱪᱟᱨ ᱦᱩᱭ ᱟᱠᱟᱱ ᱜᱮᱭᱟ, ᱟᱹᱞᱤᱧ ᱥᱟᱢᱱᱟ ᱨᱮᱦᱚᱸ ᱞᱤᱧ ᱧᱮᱞ ᱟᱠᱟᱫ ᱜᱮᱭᱟ, ᱱᱟᱦᱟᱪᱟᱨ ᱦᱩᱭ ᱟᱠᱟᱱ ᱜᱮᱭᱟ᱾ ᱟᱹᱵᱤᱱ ᱵᱤᱱ ᱧᱮᱞ ᱟᱠᱟᱫᱟ ᱡᱮ ᱱᱟᱦᱟᱪᱟᱨ ᱦᱩᱭ ᱟᱠᱟᱱᱟ? ᱦᱳᱭ, ᱦᱩᱭ ᱟᱠᱟᱱᱟ, ᱟᱡ ᱡᱟᱶᱟᱭ ᱱᱟᱦᱟᱪᱟᱨ ᱟᱠᱟᱫᱮ ᱜᱮᱭᱟ, ᱧᱮᱞ ᱟᱠᱟᱫᱮ ᱜᱮᱭᱟ᱾ ᱢᱟᱱᱮ ᱚᱠᱟ ᱞᱮᱠᱟ ᱱᱟᱦᱟᱪᱟᱨ ᱫᱚ, ᱚᱠᱟ ᱞᱮᱠᱟ ᱢᱟᱱᱮ ᱫᱟᱞ ᱛᱚᱞ ᱥᱮ ᱪᱮᱫ ᱞᱮᱠᱟ? ᱦᱳᱭ, ᱫᱟᱞ ᱛᱚᱞ, ᱧᱮᱞ ᱟᱠᱟᱫᱮ ᱞᱤᱧ, ᱫᱟᱞ ᱛᱚᱞ᱾ ᱟᱪᱪᱷᱟ᱾ ᱫᱟᱞ ᱛᱚᱞ ᱞᱤᱧ ᱧᱮᱞ ᱟᱠᱟᱫᱮᱭᱟ᱾ ᱟᱨ ᱫᱟᱞ ᱛᱚᱞ ᱠᱟᱛᱮᱫ ᱵᱟᱦᱨᱮ ᱚᱰᱚᱠᱚᱜ ᱛᱮ ᱟᱨ ᱪᱮᱫ ᱦᱚᱸ ᱵᱟᱭ ᱦᱩᱭ ᱟᱠᱟᱱ ᱠᱷᱟᱱ ᱚᱱᱠᱟ ᱟᱡᱟᱜ ᱢᱟᱱᱮ ᱯᱷᱮᱥ ᱮ ᱵᱮᱱᱟᱣᱟ ᱡᱮ ᱤᱧ ᱫᱚ ᱪᱮᱫ ᱦᱚᱸ ᱵᱟᱹᱧ ᱵᱟᱰᱟᱭᱟ᱾ ᱢᱟᱱᱮ ᱩᱱᱤ ᱫᱚ ᱟᱱᱫᱟᱨ, ᱚᱲᱟᱜ ᱵᱷᱤᱛᱤᱨ ᱨᱮ ᱫᱟᱞᱮᱭᱟ ᱛᱚᱞᱮᱭᱟᱭ, ᱟᱨ ᱵᱟᱦᱨᱮ ᱨᱮᱫᱚ ᱢᱟᱱᱮ ᱤᱫᱩ ᱪᱚᱝ ᱪᱮᱫ ᱪᱚᱝ ᱪᱮᱠᱟᱜ ᱠᱟᱱᱟ, ᱨᱟᱜᱮᱜᱼᱟ ᱪᱮᱫ ᱞᱟᱹᱜᱤᱫ, ᱚᱱᱠᱟᱭ ᱞᱟᱹᱭᱟ᱾ ᱛᱚ ᱚᱱᱟ ᱠᱟᱛᱷᱟ ᱫᱚ ᱩᱱ ᱥᱟᱸᱜᱮ ᱥᱟᱝ ᱫᱚ ᱵᱟᱭ ᱞᱟᱹᱭᱟ ᱯᱟᱨᱵᱚᱛᱤ ᱢᱩᱨᱢᱩ ᱫᱚ, ᱛᱟᱭᱱᱚᱢ ᱛᱮ ᱞᱟᱹᱭᱟ ᱡᱮ ᱚᱱᱟ ᱫᱚ ᱫᱟᱞ ᱠᱤᱫᱤᱧᱟ, ᱚᱱᱟᱛᱤᱧ ᱨᱟᱜᱮᱫ ᱛᱟᱦᱮᱸᱫ᱾ ᱟᱨ ᱟᱠᱚ ᱚᱲᱟᱜ ᱦᱚᱲ ᱦᱚᱸ ᱤᱧ ᱫᱚᱠᱚ ᱴᱷᱤᱠᱟᱹ ᱟᱠᱟᱫᱤᱧ ᱜᱮᱭᱟ, ᱯᱟᱨᱵᱚᱛᱤ ᱢᱩᱨᱢᱩ ᱚᱲᱟᱜ ᱦᱚᱲ ᱦᱚᱸᱠᱚ ᱴᱷᱤᱠᱟᱹ ᱟᱠᱟᱫᱤᱧ ᱜᱮᱭᱟ, ᱟᱠᱚ ᱟᱭᱳ ᱵᱟᱵᱟ ᱦᱚᱸ ᱴᱷᱤᱠᱟᱹ ᱟᱠᱟᱫᱤᱧ ᱜᱮᱭᱟ ᱠᱚ, ᱟᱠᱚ ᱚᱲᱟᱜ ᱦᱚᱸᱧ ᱪᱟᱞᱟᱣ ᱟᱠᱟᱱ ᱜᱮᱭᱟ᱾ ᱟᱨ ᱱᱩᱭ ᱢᱤᱨᱡᱟ ᱢᱩᱨᱢᱩ ᱛᱟᱠᱚ ᱚᱲᱟᱜ ᱦᱚᱸ, ᱱᱩᱠᱩ ᱨᱮᱱ ᱯᱮᱲᱟ ᱯᱨᱚᱵᱷᱩ ᱚᱲᱟᱜ ᱦᱚᱸᱧ ᱪᱟᱞᱟᱣ ᱟᱠᱟᱱ ᱜᱮᱭᱟ ᱠᱚ, ᱧᱮᱞ ᱟᱠᱟᱫᱤᱧ ᱜᱮᱭᱟ ᱠᱚ᱾ ᱟᱠᱚ ᱨᱮ ᱚᱠᱟᱨᱮ ᱯᱮᱲᱟ ᱛᱟᱠᱚ ᱢᱮᱱᱟᱜ ᱠᱚᱣᱟ, ᱥᱮ ᱱᱟᱠᱩ ᱨᱮᱱ ᱚᱠᱟᱨᱮ ᱢᱮᱱᱟᱜ ᱠᱚᱣᱟ, ᱪᱟᱞᱟᱣ ᱟᱠᱟᱱ ᱜᱮᱭᱟ, ᱴᱷᱤᱠᱟᱹ ᱟᱠᱟᱫᱤᱧ ᱜᱮᱭᱟ᱾ ᱟᱞᱮ ᱚᱲᱟᱜ ᱦᱚᱸᱠᱚ ᱪᱟᱞᱟᱣ ᱟᱠᱟᱱ ᱜᱮᱭᱟ ᱢᱤᱨᱡᱟ ᱢᱩᱨᱢᱩ ᱛᱟᱠᱚ ᱫᱚ᱾ ᱡᱟᱦᱟᱸ ᱫᱚ ᱳᱰᱤᱥᱟ ᱚᱸᱰᱮ? ᱟᱞᱮ ᱳᱰᱤᱥᱟ, ᱟᱞᱮ ᱚᱲᱟᱜ ᱦᱚᱸᱠᱚ ᱪᱟᱞᱟᱣ ᱟᱠᱟᱱ, ᱧᱮᱞ ᱟᱹᱜᱩ ᱟᱠᱟᱫ ᱜᱮᱭᱟ᱾ ᱡᱮᱛᱮ ᱵᱮᱲᱟ ᱱᱩᱭ ᱚᱡᱷᱟ ᱚᱲᱟᱜ ᱞᱮ ᱪᱟᱞᱟᱜ ᱛᱟᱦᱮᱸᱫ, ᱩᱱ ᱡᱚᱠᱷᱚᱡ ᱤᱧ ᱤᱫᱤ ᱟᱠᱟᱫ ᱠᱚᱜᱮᱭᱟ᱾ ᱟᱠᱚᱨᱮᱱ ᱯᱮᱲᱟ ᱯᱩᱨᱵᱷᱩ ᱦᱚᱸᱧ ᱤᱫᱤ ᱟᱠᱟᱫ ᱠᱚᱜᱮᱭᱟ, ᱟᱠᱚ ᱵᱮᱥ ᱛᱟᱦᱮᱱ ᱞᱟᱹᱜᱤᱫ᱾ ᱢᱟᱲᱟᱝ ᱫᱚ ᱟᱹᱰᱤ ᱦᱚᱲ ᱠᱚ ᱨᱩᱣᱟᱹᱜ ᱟᱠᱚ ᱛᱟᱦᱮᱸᱫ ᱱᱩᱠᱩ ᱫᱚ, ᱟᱠᱚ ᱚᱲᱟᱜ ᱵᱮᱥ ᱵᱟᱭ ᱛᱟᱦᱮᱸ ᱠᱟᱱᱟ᱾ ᱮᱱᱠᱷᱟᱱ ᱚᱸᱰᱮᱧ ᱤᱫᱤ ᱯᱚᱨᱮ ᱜᱮ ᱱᱟᱦᱟᱜ ᱱᱩᱠᱩ ᱵᱮᱥ ᱠᱚ ᱛᱟᱦᱮᱸ ᱠᱟᱱᱟ᱾ ᱟᱨᱦᱚᱸ ᱪᱮᱫ ᱠᱚ ᱪᱤᱠᱟᱹᱭᱮᱱᱟ, ᱮᱴᱠᱮᱴᱚᱬᱮ ᱚᱰᱚᱠ ᱮᱱᱟ ᱛᱟᱠᱚ᱾ ᱱᱚᱜᱼᱚᱭ ᱚᱸᱰᱮ ᱫᱚ ᱦᱟᱥᱟ ᱱᱚᱜᱼᱚᱭ ᱟᱹᱠᱷᱨᱤᱧ ᱠᱮᱜᱼᱟ ᱠᱚ, ᱦᱟᱹᱱᱤᱭᱟᱜ ᱦᱟᱥᱟ ᱱᱩᱭ ᱟᱹᱠᱷᱨᱤᱧᱟ, ᱦᱟᱹᱱᱤᱭᱟᱜ ᱦᱟᱥᱟ ᱱᱩᱭ ᱟᱹᱠᱷᱨᱤᱧᱟ, ᱚᱱᱠᱟᱛᱮ ᱱᱚᱣᱟ ᱫᱚ ᱚᱰᱚᱠ ᱮᱱᱟ ᱱᱚᱸᱰᱮ ᱫᱚ᱾ ᱛᱟᱦᱚᱞᱮ ᱵᱤᱱ ᱞᱟᱹᱭᱫᱟ ᱱᱚᱣᱟ ᱫᱚ, ᱟᱪᱪᱷᱟ, ᱢᱤᱫ ᱰᱚᱸᱰᱮᱠ, ᱱᱚᱣᱟ ᱦᱟᱥᱟ ᱨᱮᱱᱟᱜ ᱢᱮᱴᱟᱨ ᱫᱚ ᱚᱠᱟ ᱠᱷᱚᱱᱟᱜ ᱦᱮᱡ ᱮᱱᱟ? ᱦᱟᱥᱟ ᱱᱩᱭ ᱢᱤᱨᱡᱟ ᱢᱩᱨᱢᱩᱭ ᱟᱹᱠᱷᱨᱤᱧᱮᱜᱼᱟ ᱱᱩᱭ ᱦᱚᱸ, ᱟᱨ ᱟᱠᱚᱣᱟᱜ ᱦᱚᱲ ᱜᱮ ᱦᱟᱹᱱᱠᱩ ᱟᱹᱠᱷᱨᱤᱧᱮᱜᱼᱟ ᱠᱚ ᱦᱟᱥᱟ᱾ ᱦᱟᱹᱱᱠᱩ ᱵᱚᱞᱛᱮ ᱚᱠᱚᱭ? ᱟᱠᱚᱣᱟᱜ ᱦᱟᱥᱟ ᱱᱟᱦᱟᱜ ᱠᱚ, ᱟᱠᱚ ᱚᱲᱟᱜ ᱦᱚᱲ ᱜᱮ ᱱᱟᱦᱟᱜ, ᱟᱡ ᱫᱟᱫᱟ ᱦᱚᱯᱚᱱ ᱱᱟᱦᱟᱜ᱾ ᱚᱠᱚᱭ ᱟᱡ ᱫᱟᱫᱟ ᱦᱚᱯᱚᱱ? ᱩᱱᱤ ᱦᱟᱥᱟᱭ ᱟᱡᱤᱡ ᱱᱩᱭ ᱢᱤᱨᱡᱟ ᱢᱩᱨᱢᱩ ᱟᱡ ᱫᱟᱫᱟ ᱦᱚᱯᱚᱱ᱾ ᱟᱪᱪᱷᱟ᱾ ᱦᱳᱭ, ᱟᱹᱠᱷᱨᱤᱧᱮᱜᱼᱟ᱾ ᱚᱱᱟ ᱛᱮᱠᱚ ᱱᱚᱰᱮ ᱫᱚᱠᱚ, ᱱᱚᱣᱟ ᱫᱚ ᱚᱰᱚᱠ ᱟᱠᱟᱱᱟ ᱱᱚᱰᱮ ᱫᱚᱠᱚ, ᱱᱮᱭᱟᱣ ᱠᱷᱟᱹᱯᱟᱹᱨᱤᱭᱟᱹ ᱫᱚ᱾ ᱮᱱᱠᱷᱟᱱ ᱦᱟᱥᱟ ᱞᱟᱹᱜᱤᱫ ᱛᱮ ᱱᱩᱭ ᱠᱩᱲᱤ ᱜᱤᱫᱽᱨᱟᱹ ᱠᱚ ᱫᱟᱞᱮ ᱠᱟᱱᱟ, ᱱᱚᱣᱟᱢ ᱞᱟᱹᱭ ᱦᱚᱪᱚᱭᱮᱫᱟ ᱥᱮ ᱪᱮᱫ ᱞᱮᱠᱟ? ᱦᱳᱭ, ᱱᱩᱭ ᱱᱤᱛᱚᱜ ᱚᱱᱟ ᱠᱷᱟᱹᱛᱤᱨ ᱛᱮ ᱵᱟᱝ, ᱱᱟᱦᱟᱪᱟᱨ ᱫᱚ ᱢᱟᱲᱟᱝ ᱠᱷᱚᱱ ᱜᱮ ᱱᱟᱦᱟᱪᱟᱨ ᱦᱩᱭ ᱟᱠᱟᱱᱟ᱾ ᱱᱤᱛᱚᱜ ᱱᱚᱣᱟ ᱜᱷᱚᱴᱱᱟ ᱡᱟᱦᱟᱸ ᱜᱷᱟᱴᱟᱜ ᱠᱟᱱᱟ, ᱱᱤᱛᱚᱜᱟᱜ ᱱᱚᱣᱟ ᱫᱚᱧ ᱞᱟᱹᱭᱮᱜᱼᱟ, ᱱᱟᱦᱟᱪᱟᱨ ᱫᱚ ᱢᱟᱲᱟᱝ ᱠᱷᱚᱱ ᱜᱮ ᱱᱟᱦᱟᱪᱟᱨ ᱦᱩᱭ ᱟᱠᱟᱱᱟ᱾ ᱚᱱᱟ ᱨᱮᱫᱚ ᱞᱟᱹᱭ ᱫᱟᱲᱮᱭᱟᱜᱼᱟ ᱵᱮᱥ ᱴᱷᱤᱠ ᱛᱮᱫᱚ ᱞᱚᱠᱷᱚᱱ ᱠᱤᱥᱠᱩ, ᱩᱱᱤ ᱥᱟᱞᱟᱜ ᱪᱮᱫ ᱱᱟᱦᱟᱪᱟᱨ ᱦᱩᱭ ᱟᱠᱟᱱᱟ, ᱱᱩᱭ ᱫᱚ ᱢᱮᱫ ᱫᱤᱠᱷᱚ ᱛᱮ ᱧᱮᱞ ᱟᱠᱟᱫᱼᱟᱭ, ᱩᱱᱤ ᱞᱟᱹᱭ ᱫᱟᱲᱮᱭᱟᱜᱼᱟ᱾ ᱞᱚᱠᱷᱚᱱ ᱠᱤᱥᱠᱩ, ᱜᱟᱹᱪᱷᱤᱭᱟᱹ ᱡᱷᱩᱯᱲᱤ ᱨᱤᱱᱤᱡ, ᱩᱱᱟᱹᱜ ᱥᱮᱨᱢᱟᱭ ᱛᱟᱦᱮᱸ ᱠᱟᱱᱟ ᱟᱠᱚ ᱚᱲᱟᱜ ᱨᱮᱜᱮ᱾ ᱟᱹᱞᱤᱧ ᱠᱷᱚᱱ ᱰᱷᱮᱨ ᱢᱟ ᱞᱚᱠᱷᱚᱱ ᱠᱤᱥᱠᱩᱭ ᱛᱟᱦᱮᱸ ᱠᱟᱱᱟ ᱟᱠᱚ ᱚᱲᱟᱜ ᱨᱮ᱾ ᱟᱠᱚ ᱚᱲᱟᱜ ᱨᱮ ᱡᱚᱛᱚ ᱚᱲᱟᱜ ᱫᱩᱣᱟᱹᱨ ᱟᱡ ᱜᱮ ᱧᱮᱞᱮ ᱛᱟᱦᱮᱸᱫ, ᱚᱲᱟᱜ ᱫᱩᱣᱟᱹᱨ ᱟᱡ ᱜᱮ ᱥᱟᱢᱵᱲᱟᱣᱟᱭ ᱛᱟᱦᱮᱸᱫ᱾ ᱱᱩᱭ ᱢᱤᱨᱡᱟ ᱢᱩᱨᱢᱩ ᱚᱲᱟᱜ ᱨᱮᱱᱟᱜ ᱫᱚ, ᱢᱤᱨᱡᱟ ᱢᱩᱨᱢᱩ ᱫᱚ ᱢᱟᱲᱟᱝ ᱫᱚ ᱛᱟᱦᱮᱸᱫ ᱫᱚ ᱛᱟᱥ ᱮ ᱮᱱᱮᱡ ᱮᱫ ᱛᱟᱦᱮᱸᱫ, ᱦᱟᱺᱰᱤ ᱯᱟᱹᱨᱣᱟᱹ ᱨᱮ ᱡᱚᱵᱮ ᱠᱚᱜᱼᱟᱭ ᱛᱟᱦᱮᱸᱫ᱾ ᱟᱠᱚ ᱚᱲᱟᱜ ᱨᱮᱜᱮ ᱛᱟᱥ ᱮ ᱮᱱᱮᱡ ᱦᱚᱪᱚ ᱠᱚᱣᱟᱭ ᱛᱟᱦᱮᱸᱫ, ᱡᱩᱦᱟᱹ ᱟᱰᱰᱟᱭ ᱵᱮᱱᱟᱣ ᱞᱮᱫ ᱛᱟᱦᱮᱸᱫ᱾ ᱚᱱᱟ ᱫᱚᱞᱤᱧ ᱦᱮᱡ ᱧᱟᱢ ᱞᱮᱫ ᱜᱮᱭᱟ᱾ ᱚᱸᱰᱮ ᱯᱟᱠᱟ ᱚᱲᱟᱜ ᱢᱮᱱᱟᱜ ᱟᱠᱚ ᱚᱸᱰᱮ, ᱡᱟᱦᱟᱸ ᱢᱟᱲᱟᱝ ᱫᱚ ᱢᱮᱱᱟ ᱠᱚ ᱛᱟᱦᱮᱸᱫ ᱤᱱᱫᱨᱟ ᱟᱣᱟᱥ, ᱟᱨ ᱱᱤᱛᱚᱜ ᱫᱚ ᱢᱮᱱᱟ ᱠᱚ ᱢᱩᱠᱷᱭᱟᱹ ᱢᱚᱱᱛᱨᱤ ᱟᱣᱟᱥ, ᱡᱟᱦᱟᱱᱟᱜ ᱚᱱᱟ ᱚᱲᱟᱜ ᱨᱮ ᱡᱩᱦᱟᱹᱭ ᱮᱱᱮᱡ ᱦᱚᱪᱚ ᱠᱚᱣᱟ ᱛᱟᱦᱮᱸᱫ, ᱟᱨ ᱟᱡ ᱦᱚᱸ ᱱᱤᱡᱮ ᱮᱱᱮᱡ ᱟᱭ ᱛᱟᱦᱮᱸᱫ᱾ ᱢᱟᱲᱟᱝ ᱦᱚᱸᱞᱤᱧ ᱛᱟᱦᱮᱸ ᱠᱟᱱ ᱜᱮᱭᱟ, ᱩᱱ ᱥᱚᱢᱚᱭ ᱫᱚ ᱟᱠᱚᱣᱟᱜ ᱦᱟᱥᱟ ᱚᱲᱟᱜ ᱥᱩᱢᱩᱝ ᱛᱟᱦᱮᱸ ᱠᱟᱱᱟ᱾ ᱱᱮᱜᱼᱮ ᱱᱮᱛᱟᱨ ᱜᱮᱠᱚ ᱚᱲᱟᱜ ᱟᱠᱟᱫᱼᱟ ᱚᱸᱰᱮ, ᱮᱞᱵᱮᱥᱴᱟᱨ ᱟᱠᱟᱫ ᱠᱚ, ᱵᱷᱟᱲᱟᱫᱟᱨ ᱚᱲᱟᱜ ᱠᱚ ᱵᱮᱱᱟᱣ ᱟᱠᱟᱫᱼᱟ ᱚᱸᱰᱮ, ᱟᱠᱚ ᱚᱲᱟᱜ ᱚᱸᱰᱮ, ᱟᱨ ᱚᱱᱟ ᱴᱚᱞᱟ ᱨᱮ ᱟᱨ ᱯᱚᱬᱮ ᱦᱟᱥᱟ ᱨᱮ᱾ ᱟᱹᱰᱤᱜᱟᱱ ᱠᱟᱛᱷᱟ ᱢᱮᱱᱟᱜᱼᱟ ᱚᱸᱰᱮ, ᱦᱟᱥᱟ ᱠᱚ ᱟᱹᱠᱷᱨᱤᱧ ᱮᱠᱟᱞ, ᱛᱮᱦᱚᱸ ᱱᱮᱭᱟᱣ ᱛᱟᱯᱟᱢ ᱮᱠᱟᱞ, ᱡᱟᱦᱟᱸ ᱠᱚ ᱛᱟᱦᱮᱱᱟ ᱟᱹᱵᱤᱱ ᱥᱳᱥᱟᱞ ᱢᱤᱰᱤᱭᱟ ᱨᱮ ᱥᱚᱫᱚᱨ ᱥᱟᱱᱟᱭᱮᱫ ᱵᱤᱱᱟ, ᱚᱱᱟ ᱥᱟᱱᱟᱢᱟᱜ ᱢᱮᱱ ᱵᱤᱱ, ᱥᱟᱱᱟᱢᱟᱜ ᱵᱚᱱ ᱥᱚᱫᱚᱨᱟ᱾ ᱪᱮᱫᱟᱜ ᱥᱮ ᱟᱹᱵᱤᱱᱟᱜ ᱢᱚᱱᱮ ᱨᱮᱦᱚᱸ ᱦᱤᱨᱤᱡ ᱟᱞᱚ ᱛᱟᱦᱮᱱ ᱢᱟ, ᱡᱮ ᱟᱨᱦᱚᱸ ᱠᱤᱪᱷᱩ ᱜᱟᱱ ᱠᱟᱛᱷᱟ ᱛᱟᱦᱮᱸ ᱠᱟᱱ ᱛᱤᱧᱟᱹ, ᱮᱱᱠᱷᱟᱱ ᱵᱟᱹᱧ ᱥᱚᱫᱚᱨ ᱫᱟᱲᱮᱭᱟᱫᱟ, ᱱᱚᱝᱠᱟᱱᱟᱜ ᱟᱞᱚ ᱛᱟᱦᱮᱱ ᱢᱟ᱾ ᱦᱳᱭ᱾ ᱮᱠᱟᱞ᱾ ᱚᱱᱮ ᱚᱱᱟᱜᱮ, ᱚᱱᱮ ᱚᱱᱠᱟ ᱚᱸᱰᱮ ᱟᱨ ᱢᱤᱫᱴᱮᱱ ᱠᱟᱛᱷᱟ, ᱢᱮᱱᱠᱷᱟᱱ ᱡᱟᱦᱟᱸ ᱵᱤᱱ ᱞᱟᱹᱭᱟ, ᱚᱱᱟᱴᱟᱜ ᱡᱟᱦᱟᱸᱛᱮ ᱥᱟᱹᱨᱤ ᱜᱷᱚᱴᱚᱱᱟ ᱦᱩᱭᱩᱜ ᱢᱟ, ᱥᱮ ᱥᱟᱹᱨᱤᱭᱟᱜ ᱦᱩᱭᱩᱜ ᱢᱟ, ᱛᱮᱭᱟᱨ ᱠᱟᱛᱮ ᱫᱚ ᱟᱞᱚᱵᱤᱱ ᱞᱟᱹᱭᱟ, ᱵᱟᱠᱷᱟᱱ ᱯᱚᱨᱮᱛᱮ ᱟᱹᱵᱤᱱ ᱦᱚᱸ ᱟᱹᱰᱤ ᱡᱳᱨ ᱟᱱᱟᱴ ᱨᱮᱵᱤᱱ ᱧᱩᱨᱩ ᱫᱟᱲᱮᱭᱟᱜᱼᱟ, ᱦᱮᱸ ᱥᱮ? ᱡᱟᱦᱟᱸ ᱵᱤᱱ ᱞᱟᱹᱭᱟ, ᱚᱱᱟ ᱥᱟᱹᱨᱤᱭᱟᱜ ᱜᱮ ᱞᱟᱹᱭ ᱵᱤᱱ, ᱡᱟᱦᱟᱸ ᱵᱤᱱ ᱧᱮᱞ ᱟᱠᱟᱫᱟ᱾ ᱮᱠᱟᱞ, ᱮᱠᱟᱞ, ᱮᱠᱟᱞ᱾ ᱟᱹᱞᱤᱧ ᱫᱚ ᱡᱟᱦᱟᱱᱟᱜ ᱜᱤᱧ ᱞᱟᱹᱭᱟ, ᱡᱚᱛᱚ ᱥᱟᱹᱨᱤ ᱠᱟᱛᱷᱟ ᱞᱤᱧ ᱞᱟᱹᱭᱟ, ᱵᱮᱱᱟᱣ ᱠᱟᱛᱮ ᱫᱚ ᱵᱟᱝᱟ᱾ ᱟᱭᱢᱟ ᱥᱟᱨᱦᱟᱣ, ᱟᱭᱢᱟ ᱥᱟᱨᱦᱟᱣ᱾ ᱵᱮᱱᱟᱣ ᱠᱟᱛᱮ ᱞᱟᱹᱭ ᱠᱟᱛᱮ ᱫᱚ ᱧᱮᱞ ᱵᱤᱱ, ᱱᱚᱣᱟ ᱫᱚ ᱜᱚᱴᱟ ᱫᱤᱥᱚᱢ ᱥᱟᱨᱟ ᱦᱚᱲ ᱠᱚ ᱧᱮᱞᱮᱜᱼᱟ᱾ ᱜᱚᱴᱟ ᱫᱤᱥᱚᱢ ᱨᱮᱠᱚ ᱧᱮᱞᱮᱜᱼᱟ᱾ ᱛᱮᱦᱮᱧ ᱢᱤᱫᱴᱟᱝ ᱱᱚᱣᱟ ᱱᱚᱝᱠᱟᱱ ᱥᱟᱛᱟᱢ ᱛᱮᱭᱟᱨ ᱟᱠᱟᱱᱟ, ᱫᱚᱢᱮ ᱥᱤᱨᱤᱭᱟᱥ ᱢᱮᱴᱟᱨ ᱛᱮᱭᱟᱨ ᱟᱠᱟᱱᱟ ᱱᱚᱣᱟᱴᱟᱜ ᱛᱮᱦᱮᱧ᱾ ᱟᱹᱰᱤ ᱥᱤᱨᱤᱭᱟᱥ ᱢᱮᱴᱟᱨ ᱠᱟᱱᱟ᱾ ᱟᱹᱞᱤᱧᱟᱜ ᱱᱚᱣᱟ ᱛᱮ ᱢᱤᱫ ᱦᱚᱲᱟᱜ ᱢᱟᱱᱮ ᱚᱲᱟᱜ ᱫᱩᱣᱟᱹᱨ ᱦᱚᱸ ᱵᱟᱧᱪᱟᱜᱼᱟ, ᱵᱟᱠᱷᱟᱡ ᱨᱟᱹᱯᱩᱫ ᱦᱚᱸ ᱫᱟᱲᱮᱭᱟᱜᱼᱟ᱾ ᱮᱠᱟᱞ, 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 ᱵᱩᱡᱷᱟᱹᱣ ᱫᱟᱲᱮᱭᱟᱜ ᱠᱟᱱᱟ᱾ ᱵᱟᱲᱟᱭ ᱟᱠᱟᱫ ᱜᱮᱭᱟᱞᱤᱧ᱾ ᱚᱱᱟ ᱵᱩᱡᱷᱟᱹᱜ ᱠᱟᱱ ᱜᱮᱭᱟᱞᱤᱧ᱾ ᱚᱲᱟᱜ ᱛᱟᱭ ᱵᱮᱱᱟᱜᱼᱟ, ᱵᱟᱠᱷᱟᱡ ᱨᱟᱹᱯᱩᱫ ᱦᱚᱸ ᱫᱟᱲᱮᱭᱟᱜᱼᱟ᱾ ᱮᱠᱟᱞ᱾ ᱟᱫᱚ ᱚᱱᱟᱜᱮ ᱱᱟᱦᱟᱜ ᱱᱚᱣᱟ ᱛᱤᱱᱟᱹᱜ ᱥᱟᱹᱨᱤᱭᱟ ᱛᱤᱱᱟᱹᱜ ᱮᱲᱮ, ᱚᱱᱟ ᱢᱟ ᱟᱛᱳ ᱴᱚᱞᱟ ᱦᱚᱲ ᱠᱚ ᱵᱟᱲᱟᱭ ᱜᱮᱭᱟ᱾ ᱟᱨᱦᱚᱸ ᱟᱹᱰᱤ ᱜᱟᱱ ᱠᱤᱪᱷᱩ ᱱᱚᱣᱟ ᱤᱱᱴᱟᱨᱵᱷᱤᱭᱩ ᱡᱟᱦᱟᱸ ᱞᱤᱧ ᱧᱮᱞ ᱠᱮᱜᱼᱟ ᱟᱹᱫᱤᱢ ᱡᱩᱢᱤᱫᱟᱜ ᱨᱮ, ᱟᱨ ᱱᱩᱭᱟᱜ ᱡᱟᱦᱟᱱᱟᱜ ᱴᱩᱣᱟᱹᱨ ᱱᱟᱪᱟᱨ ᱦᱚᱯᱚᱱ ᱮᱨᱟ ᱨᱮ ᱡᱟᱦᱟᱸ ᱵᱷᱤᱰᱤᱭᱳ ᱞᱤᱧ ᱧᱮᱞ ᱠᱮᱜᱼᱟ, ᱱᱚᱣᱟ ᱥᱟᱞᱟᱜ ᱟᱨ ᱩᱱᱤᱭᱟᱜ ᱤᱱᱴᱟᱨᱵᱷᱤᱭᱩ ᱛᱟᱭ ᱢᱮᱪ ᱵᱟᱭ ᱢᱮᱪᱚᱜ ᱠᱟᱱᱟ ᱡᱟᱦᱟᱸ ᱜᱮ ᱱᱟᱜ ᱠᱩᱞᱤ᱾ ᱚᱠᱟ ᱞᱮᱠᱟᱨᱮ? ᱱᱚᱰᱮ ᱡᱟᱦᱟᱸ ᱞᱮᱠᱟ ᱟᱹᱫᱤᱢ ᱡᱩᱢᱤᱫ ᱨᱮ ᱱᱩᱭ ᱢᱟᱹᱡᱷᱤ ᱵᱟᱵᱟ ᱜᱮ ᱠᱩᱞᱤᱭᱮ ᱠᱟᱱᱟᱭ ᱡᱮ ᱯᱟᱨᱵᱚᱛᱤ ᱢᱩᱨᱢᱩ ᱡᱮ ᱱᱩᱭ ᱯᱩᱞᱤᱥ ᱟᱹᱜᱩ ᱠᱟᱛᱮ ᱴᱚᱞᱟᱭ ᱦᱤᱡᱩᱜ ᱠᱟᱱᱟ ᱛᱟᱦᱮᱸᱫ, ᱚᱸᱰᱮ ᱵᱟᱠᱚ ᱵᱚᱞᱚ ᱦᱚᱪᱚᱣᱟᱭ ᱠᱟᱱᱟ, ᱫᱟᱞᱮᱭᱟ ᱠᱚ ᱛᱚᱞᱮᱭᱟ ᱠᱚ ᱢᱮᱱᱛᱮ᱾ ᱟᱫᱚ ᱚᱱᱟ ᱠᱟᱛᱷᱟ ᱢᱟ ᱟᱹᱞᱤᱧ ᱢᱟ ᱟᱡᱟᱜ ᱪᱮᱱᱮᱞ ᱨᱮᱢᱟ ᱵᱟᱹᱞᱤᱧ ᱧᱮᱞ ᱟᱠᱟᱫᱼᱟ ᱵᱷᱤᱰᱤᱭᱳ ᱨᱮ, ᱡᱮ ᱚᱱᱠᱟᱭ ᱨᱚᱲ ᱟᱠᱟᱫ ᱢᱮᱱᱛᱮ᱾ ᱟᱫᱚ ᱚᱸᱰᱮ ᱚᱱᱟᱭ ᱢᱟᱹᱡᱷᱤ ᱵᱟᱵᱟ ᱜᱮ ᱠᱩᱞᱤᱭᱮ ᱠᱟᱱᱟᱭ᱾ ᱟᱨ ᱩᱱᱤ ᱢᱟᱹᱡᱷᱤ ᱵᱟᱵᱟ ᱢᱟ ᱟᱠᱚ ᱢᱤᱨᱡᱟ ᱢᱩᱨᱢᱩ ᱟᱡ ᱫᱟᱫᱟ ᱠᱟᱱ ᱜᱮᱭᱟ, ᱩᱱᱤ ᱢᱟ ᱟᱠᱚ ᱚᱲᱟᱜ ᱦᱚᱲ ᱠᱟᱱ ᱜᱮᱭᱟ ᱩᱱᱤ ᱢᱟ᱾ ᱟᱠᱚ ᱚᱲᱟᱜ ᱦᱚᱲ ᱠᱟᱱᱟᱭ ᱩᱱᱤ ᱢᱟ᱾ ᱮᱠᱟᱞ, ᱮᱠᱟᱞ᱾ ᱟᱨ ᱦᱳᱭ, ᱟᱨ ᱢᱤᱫᱴᱮᱡ ᱱᱚᱰᱮ ᱪᱮᱫ ᱞᱤᱧ ᱧᱮᱞ ᱠᱮᱜᱼᱟ, ᱡᱮ ᱢᱟᱹᱡᱷᱤ ᱵᱟᱵᱟ ᱱᱚᱰᱮ ᱪᱮᱫ ᱞᱤᱧ ᱵᱷᱩᱞ ᱞᱤᱧ ᱧᱮᱞ ᱟᱠᱟᱜᱼᱟ, ᱱᱚᱰᱮ ᱞᱤᱧ ᱧᱮᱞ ᱟᱠᱟᱫᱼᱟ ᱡᱮ ᱢᱟᱹᱡᱷᱤ ᱵᱟᱵᱟ ᱦᱚᱸ ᱟᱡ ᱱᱤᱛᱚᱜ ᱵᱚᱦᱤ ᱟᱹᱜᱩ ᱟᱠᱟᱫ ᱜᱮᱭᱟ᱾ ᱱᱤᱛᱚᱜ ᱱᱟᱦᱟᱜ 2 ᱥᱮᱨᱢᱟ ᱦᱩᱭᱩᱜ ᱠᱟᱱᱟ, 2-3 ᱥᱮᱨᱢᱟ᱾ ᱚᱱᱟ ᱛᱟᱞᱟᱨᱮ ᱪᱮᱫ ᱪᱤᱠᱟᱹ ᱟᱠᱟᱱᱟ, ᱟᱡᱤᱡ ᱦᱚᱯᱚᱱ ᱛᱟᱭ ᱡᱟᱦᱟᱸᱭ ᱢᱮᱱᱟᱭᱟ, ᱵᱟᱥᱛᱟ ᱢᱩᱨᱢᱩ, ᱢᱟᱨᱟᱝ ᱠᱚᱲᱟ ᱛᱟᱭ, ᱩᱱᱤ ᱵᱟᱹᱦᱩ ᱫᱩᱢᱠᱟ ᱠᱷᱚᱱᱟᱜ ᱠᱚ ᱵᱟᱹᱦᱩ ᱠᱚ ᱟᱹᱜᱩᱣᱟᱫ ᱛᱟᱦᱮᱸᱫ, ᱩᱱᱤ ᱵᱟᱹᱱᱩᱜ ᱮᱭᱟ᱾ ᱩᱱᱤ ᱵᱟᱝ ᱯᱟᱸᱡᱟ ᱠᱟᱛᱮᱫ ᱟᱡ ᱱᱤᱡᱮ ᱵᱟᱯᱞᱟᱭᱮᱱᱟᱭ᱾ ᱟᱨᱦᱚᱸ ᱱᱤᱛᱚᱜ ᱯᱷᱮᱥᱵᱩᱠ ᱟᱭᱰᱤ ᱨᱤᱧ ᱧᱮᱞᱮᱫᱼᱟ ᱛᱟᱭ ᱵᱚᱥᱛᱟ ᱢᱩᱨᱢᱩᱣᱟᱜ, ᱡᱮ ᱩᱱᱤ ᱟᱨᱦᱚᱸ 2022 ᱨᱮ ᱟᱨᱦᱚᱸ ᱮᱴᱟᱜ ᱠᱩᱲᱤ ᱥᱟᱞᱟᱜ ᱵᱟᱯᱞᱟ ᱟᱠᱟᱱᱟᱭ ᱢᱮᱱᱛᱮ᱾ ᱚᱱᱟ ᱦᱩᱭᱱᱟ᱾ ᱟᱨᱦᱚᱸ ᱥᱟᱶᱛᱮ ᱱᱚᱰᱮ ᱧᱮᱞᱮᱫᱼᱟ ᱡᱮ ᱟᱡᱤᱡ ᱦᱚᱯᱚᱱ ᱮᱨᱟ ᱛᱟᱹᱠᱤᱱ ᱡᱟᱦᱟᱸ ᱢᱟᱨᱟᱝ ᱠᱤᱱ ᱢᱮᱱᱟᱜ ᱠᱤᱱᱟ, ᱢᱟᱨᱟᱝ ᱢᱤᱫ ᱰᱚᱸᱰᱮᱠ ᱜᱚᱢᱠᱮ, ᱢᱤᱫ ᱰᱚᱸᱰᱮᱠ, ᱢᱤᱫ ᱰᱚᱸᱰᱮᱠ, ᱢᱤᱫ ᱰᱚᱸᱰᱮᱠ᱾ ᱜᱚᱢᱠᱮ, ᱢᱤᱫ ᱰᱚᱸᱰᱮᱠ᱾ ᱡᱟᱦᱟᱸ ᱞᱮᱠᱟ ᱢᱟᱹᱡᱷᱤ ᱵᱟᱵᱟᱣᱟᱜ ᱠᱟᱛᱷᱟ ᱠᱚᱵᱤᱱ ᱟᱹᱜᱩᱭᱮᱫᱟ ᱵᱤᱱ, ᱮᱱᱠᱷᱟᱱ ᱚᱱᱟ ᱢᱮᱴᱟᱨ ᱛᱮᱫᱚ ᱦᱟᱸᱜ ᱵᱟᱵᱚᱱ ᱠᱟᱛᱷᱟᱜ ᱠᱟᱱᱟ᱾ ᱡᱟᱦᱟᱸ ᱞᱮᱠᱟ ᱩᱱᱤ ᱫᱚ ᱦᱚᱭᱛᱳ ᱵᱟᱹᱧ ᱵᱟᱲᱟᱭᱟ ᱦᱟᱸᱜ ᱪᱮᱫ ᱞᱮᱠᱟ ᱥᱤᱪᱩᱭᱮᱥᱚᱱ ᱥᱮ ᱪᱮᱫ ᱵᱮᱯᱟᱨ, ᱵᱟᱹᱦᱩ ᱠᱚ ᱟᱹᱜᱩ ᱟᱠᱟᱫ ᱠᱚᱣᱟ, ᱮᱱᱠᱷᱟᱱ ᱩᱱᱠᱩᱣᱟᱜ ᱢᱮᱴᱟᱨ ᱡᱟᱦᱟᱸ, ᱩᱱᱠᱩ ᱫᱚ ᱟᱠᱚᱣᱟᱜ ᱥᱩᱠ ᱥᱟᱱᱛᱤ ᱛᱮ ᱢᱮᱱᱟᱜ ᱠᱚᱣᱟ, ᱮᱠᱟᱞ᱾ ᱩᱱᱠᱩ ᱫᱚ ᱦᱟᱸᱜ ᱵᱟᱠᱚ ᱨᱟᱜ ᱦᱚᱢᱚᱨ ᱮᱫᱟ᱾ ᱵᱟᱝ, ᱵᱟᱝ, ᱚᱸᱰᱮ ᱩᱱᱠᱩ ᱫᱚ ᱵᱟᱠᱚ ᱨᱟᱜ ᱦᱚᱢᱚᱨ ᱮᱫᱟ ᱠᱚ᱾ ᱵᱟᱝ, ᱵᱟᱠᱚ ᱡᱩᱫᱤ ᱠᱚ ᱨᱟᱜ ᱦᱚᱢᱚᱨ ᱠᱮᱭᱟ, ᱥᱮ ᱩᱱᱤ ᱡᱩᱫᱤ ᱥᱩᱠ ᱛᱮ ᱥᱟᱱᱛᱤ ᱛᱮ ᱵᱟᱭ ᱫᱚᱦᱚ ᱫᱟᱲᱮ ᱠᱮᱠᱚᱣᱟᱭ, ᱮᱱᱠᱷᱟᱱ ᱫᱚ ᱦᱚᱭᱛᱳ ᱱᱚᱣᱟ ᱢᱮᱴᱟᱨ ᱛᱮᱵᱚᱱ ᱠᱟᱛᱷᱟ ᱠᱚᱜᱼᱟ᱾ ᱮᱱᱠᱷᱟᱱ ᱱᱤᱛ ᱫᱚ ᱦᱟᱸᱜ ᱚᱱᱟ ᱢᱮᱴᱟᱨ ᱛᱮ ᱵᱟᱵᱚᱱ ᱠᱟᱛᱷᱟᱜ ᱠᱟᱱᱟ ᱦᱟᱸᱜ᱾ ᱦᱳᱭ, ᱚᱱᱟ ᱢᱮᱴᱟᱨ ᱫᱚ ᱵᱟᱵᱚ ᱠᱟᱛᱷᱟᱜ ᱠᱟᱱ ᱜᱮᱭᱟ᱾ ᱟᱫᱚ ᱚᱸᱰᱮ ᱱᱩᱭ ᱨᱚᱲ ᱠᱮᱫ ᱫᱚ ᱯᱟᱨᱵᱚᱛᱤ ᱢᱩᱨᱢᱩᱣᱟᱜ ᱚᱸᱰᱮ ᱱᱟᱦᱟᱜ, ᱱᱚᱰᱮ ᱚᱱᱮ ᱢᱮᱱᱟᱜᱼᱟ, ᱩᱱᱤ ᱫᱚ ᱵᱟᱹᱲᱤᱡ ᱜᱮᱭᱟ, ᱚᱱᱠᱟ ᱟᱡ ᱡᱮᱛᱮ ᱵᱮᱲᱮ ᱨᱚᱲ ᱫᱟᱲᱮᱭᱟᱜ ᱠᱟᱱᱟ, ᱚᱱᱟ ᱟᱡᱟᱜ ᱠᱟᱛᱷᱟ ᱛᱮ ᱟᱹᱛᱩ ᱦᱚᱲ ᱠᱚ ᱢᱤᱞᱟᱹᱣᱮᱫᱼᱟ, ᱦᱟᱸ ᱪᱮᱛᱟᱱ ᱨᱮ ᱦᱟᱸ ᱚᱱᱟ᱾ ᱮᱱᱠᱷᱟᱱ ᱱᱚᱰᱮ ᱢᱟ ᱟᱡᱟᱜ ᱵᱷᱩᱞ ᱦᱚᱸᱛᱚ ᱫᱮᱠᱷᱟᱣ ᱦᱩᱭᱩᱜᱼᱟ ᱥᱮ᱾ ᱟᱡ ᱡᱟᱦᱟᱱᱟᱜ ᱨᱚᱲᱟ ᱚᱱᱟᱜᱮ ᱮᱱᱠᱷᱟᱱ ᱢᱟ ᱚᱱᱟ ᱞᱚᱪᱷᱢᱚᱱ ᱨᱮᱠᱷᱟ ᱞᱮᱠᱟ ᱤᱭᱟᱹᱭᱮᱱᱟ, ᱜᱟᱨ ᱮᱱᱟ᱾ ᱚᱱᱠᱟ ᱠᱟᱛᱷᱟ ᱦᱩᱭᱩᱜ ᱠᱟᱱᱟ ᱱᱚᱰᱮ᱾ ᱡᱚᱠᱷᱚᱱ ᱵᱟᱝ, ᱚᱱᱟ ᱫᱟᱨᱟᱭ ᱛᱮᱜᱮ ᱢᱤᱫᱴᱟᱝ ᱠᱟᱛᱷᱟ ᱱᱚᱣᱟ ᱞᱟᱦᱟ ᱨᱤᱧ ᱞᱟᱹᱭ ᱫᱚᱦᱚ ᱠᱮᱫᱟ, ᱡᱮ ᱡᱩᱫᱤ ᱩᱱᱤ ᱟᱹᱛᱩ ᱢᱟᱹᱡᱷᱤ ᱵᱟᱭ ᱫᱟᱲᱮᱭᱟᱜ ᱠᱟᱱᱟᱭ, ᱛᱚᱠᱷᱚᱱ ᱫᱚ ᱯᱩᱲᱥᱤ ᱢᱟᱹᱡᱷᱤ ᱟᱵᱚ ᱦᱚᱦᱚ ᱛᱮᱜᱮ ᱦᱩᱭᱩᱜ ᱛᱟᱵᱚᱱᱟ, ᱠᱟᱨᱚᱱ ᱩᱱᱤ ᱢᱤᱫ ᱛᱚᱨᱯᱷᱟ ᱯᱷᱟᱭᱥᱟᱞᱟᱭ ᱫᱟᱭ, ᱩᱱᱤᱭᱟᱜ ᱠᱟᱛᱷᱟ ᱵᱟᱵᱚᱱ ᱟᱸᱡᱚᱢᱟ᱾ ᱛᱚᱠᱷᱚᱱ ᱫᱚ ᱯᱩᱲᱥᱤ ᱢᱟᱹᱡᱷᱤ ᱦᱚᱦᱚ ᱛᱮᱜᱮ ᱦᱩᱭᱩᱜ ᱛᱟᱵᱚᱱᱟ᱾ ᱮᱠᱟᱞ᱾ ᱦᱳᱭ, ᱦᱳᱭ᱾ ᱦᱚᱸ, ᱚᱱᱟ ᱢᱟ ᱴᱷᱤᱠ ᱜᱮᱭᱟ᱾ ᱦᱚᱸ᱾ ᱠᱟᱛᱷᱟ ᱢᱟ ᱯᱟᱹᱛᱭᱟᱹᱜ ᱠᱟᱱ ᱜᱮᱭᱟ ᱞᱤᱧ, ᱯᱩᱲᱥᱤ ᱢᱟᱹᱡᱷᱤ ᱦᱚᱦᱚ ᱫᱚᱨᱠᱟᱨ᱾ ᱫᱚᱨᱠᱟᱨ᱾ ᱛᱚᱵᱮ ᱛᱚ᱾ ᱦᱳᱭ᱾ ᱛᱚᱵᱮ ᱱᱚᱣᱟ ᱫᱚ ᱯᱷᱟᱭᱥᱟᱞᱟ ᱦᱩᱭᱩᱜᱼᱟ᱾ ᱪᱤᱠᱟᱹᱛᱮ ᱟᱹᱛᱩ ᱢᱟᱹᱡᱷᱤ ᱟᱠᱚ ᱟᱹᱛᱩ ᱛᱮᱢᱟ ᱱᱚᱜᱼᱚᱭ ᱠᱟᱛᱷᱟ ᱠᱚ ᱫᱟᱵᱟᱭᱮᱫᱼᱟ, ᱱᱚᱣᱟ ᱡᱟᱦᱟᱸ ᱞᱮᱠᱟ ᱱᱩᱠᱩ ᱤᱱᱴᱟᱨᱵᱷᱤᱭᱩ ᱠᱚ ᱮᱢᱮᱜᱼᱟ, ᱚᱱᱟ ᱦᱤᱥᱟᱹᱵ ᱛᱮᱢᱟ ᱠᱟᱛᱷᱟ ᱠᱚ ᱫᱟᱵᱟᱭᱮᱜᱼᱟ᱾ ᱮᱠᱟᱞ, ᱮᱠᱟᱞ᱾ ᱚᱱᱟ ᱜᱮᱛᱚᱧ ᱢᱮᱱᱫᱟ, ᱡᱚᱠᱷᱚᱱ ᱫᱚ ᱦᱟᱸᱜ ᱚᱸᱰᱮ ᱡᱟᱦᱟᱸᱭ ᱯᱟᱨᱵᱚᱛᱤ ᱢᱩᱨᱢᱩ ᱢᱮᱱᱟᱭᱟ, ᱩᱱᱤ ᱡᱟᱦᱟᱸ ᱞᱮᱠᱟᱭ ᱞᱟᱹᱭᱫᱟᱭ ᱡᱮ ᱤᱧ ᱫᱚ ᱟᱹᱛᱩ ᱢᱟᱹᱡᱷᱤ ᱛᱮ ᱵᱟᱭ ᱜᱟᱱᱚᱜ ᱠᱟᱱᱟ, ᱛᱚᱠᱷᱚᱱ ᱫᱚ ᱤᱧ ᱯᱩᱲᱥᱤ ᱢᱟᱹᱡᱷᱤ ᱦᱚᱦᱚ ᱦᱩᱭᱩᱜᱼᱟ᱾ ᱚᱱᱟ ᱫᱚ ᱮᱠᱟᱞ ᱜᱮ᱾ ᱦᱚᱸ᱾ ᱟᱨ ᱚᱱᱟ ᱞᱟᱹᱜᱤᱫ ᱫᱚ ᱪᱮᱫ ᱞᱟᱹᱜᱤᱫ ᱵᱟᱠᱚ ᱜᱚᱲᱚᱣᱟᱭ ᱠᱟᱱᱟ? ᱟᱹᱛᱩ ᱴᱚᱞᱟ ᱦᱚᱲ ᱜᱚᱲᱚ ᱞᱟᱹᱠᱛᱤ ᱛᱟᱦᱮᱸ ᱠᱟᱱᱟ, ᱟᱡ ᱡᱟᱦᱟᱸ ᱞᱮᱠᱟᱭ ᱞᱟᱹᱭᱮᱫᱼᱟᱭ᱾ ᱦᱮᱸ, ᱟᱫᱚ ᱚᱱᱟ ᱦᱚᱸᱛᱚ ᱠᱚ ᱞᱟᱹᱭ ᱫᱟᱠᱚ, ᱜᱚᱲᱚᱣᱟᱭᱟ ᱠᱚ, ᱱᱚᱣᱟ ᱦᱚᱸᱠᱚ ᱞᱟᱹᱭ ᱠᱟᱫᱟ ᱠᱚ, ᱚᱱᱟ ᱥᱟᱶᱛᱮ ᱡᱟᱦᱟᱸ ᱯᱟᱹᱴᱭᱟᱹ ᱵᱮᱨᱮᱫ, ᱱᱚᱣᱟ ᱦᱚᱸᱠᱚ ᱮᱢᱟ ᱠᱚ᱾ ᱟᱨ ᱡᱟᱦᱟᱸ ᱞᱮᱠᱟ ᱥᱳᱥᱟᱞ ᱢᱤᱰᱤᱭᱟ ᱨᱮᱠᱚ ᱞᱟᱹᱭ ᱠᱟᱫᱟ ᱯᱟᱹᱴᱭᱟᱹ ᱵᱮᱨᱮᱫ ᱠᱚ ᱮᱢᱟ, ᱱᱤᱛᱚᱜ ᱡᱩᱫᱤ ᱵᱟᱠᱚ ᱮᱢᱟ, ᱮᱱᱠᱷᱟᱱ ᱥᱳᱥᱟᱞ ᱢᱤᱰᱤᱭᱟ ᱨᱮ ᱡᱟᱦᱟᱸ ᱛᱤᱱᱟᱹᱜ ᱦᱚᱲ ᱠᱚ ᱟᱸᱡᱚᱢ ᱟᱠᱟᱫᱟ ᱥᱮ ᱡᱟᱦᱟᱸ ᱛᱤᱱᱟᱹᱜ ᱤᱭᱩᱴᱤᱭᱩᱵᱟᱨ ᱠᱚᱠᱚ ᱟᱸᱡᱚᱢ ᱮᱫᱟ, ᱵᱷᱤᱰᱤᱭᱳ ᱠᱚ ᱛᱮᱭᱟᱨ ᱮᱫᱟ, ᱱᱩᱠᱩ ᱫᱚ ᱦᱟᱸᱜ ᱛᱷᱤᱨ ᱛᱷᱟᱨ ᱫᱚ ᱵᱟᱝ ᱠᱚ ᱛᱟᱦᱮᱱᱟ ᱦᱟᱸᱜ᱾ ᱦᱳᱭ, ᱵᱟᱠᱚ ᱛᱟᱦᱮᱱᱟ᱾ ᱟᱨ ᱱᱚᱜᱼᱚᱭ ᱦᱚᱞᱟ ᱢᱟᱦᱱᱫᱮᱨ ᱱᱮᱛᱟᱨ ᱫᱷᱟᱨᱟ ᱜᱮ ᱢᱟᱱᱮ ᱵᱷᱤᱰᱤᱭᱳ ᱛᱟᱭ ᱧᱮᱞ ᱠᱮᱜᱼᱟ, ᱡᱮ ᱠᱤᱰᱱᱮᱯ ᱮ ᱠᱟᱱᱟ ᱠᱚ ᱛᱟᱦᱮᱸᱫ᱾ ᱟᱫᱚ ᱱᱚᱣᱟ ᱫᱚ ᱪᱮᱫ ᱞᱟᱹᱜᱤᱫ ᱠᱚ ᱠᱤᱰᱱᱮᱯ ᱮ ᱠᱟᱱᱟ ᱛᱟᱦᱮᱸᱫ, ᱚᱱᱟ ᱢᱟ ᱚᱠᱚᱭ ᱠᱚ ᱠᱤᱰᱱᱮᱯ ᱮ ᱠᱟᱱᱟ ᱤᱧ ᱦᱚᱸ ᱵᱟᱹᱧ ᱴᱷᱤᱠᱟᱹ ᱫᱟᱲᱮᱭᱟᱜᱼᱟ᱾ ᱪᱮᱫ ᱞᱟᱹᱜᱤᱫ ᱱᱟᱦᱟᱜ ᱡᱮ ᱱᱚᱣᱟ ᱟᱡ ᱱᱟᱦᱟᱜ ᱱᱚᱣᱟ ᱟᱹᱛᱩ ᱴᱚᱞᱟ ᱨᱮ ᱱᱟᱦᱟᱜ ᱱᱚᱣᱟ ᱨᱚᱲ ᱠᱮᱫ ᱛᱮ ᱥᱮ ᱪᱮᱫ ᱛᱮ, ᱚᱱᱟ ᱦᱚᱸ ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱤᱧᱟᱹᱜ ᱱᱚᱰᱮ ᱟᱹᱰᱤ ᱥᱮᱬᱟ ᱢᱟᱱᱮ ᱠᱚᱥᱪᱮᱱ ᱦᱤᱡᱩᱜ ᱠᱟᱱᱟ᱾ ᱮᱠᱟᱞ, ᱮᱠᱟᱞ᱾ ᱦᱚᱸ, ᱤᱧᱟᱹᱜ ᱦᱚᱸ ᱠᱚᱥᱪᱮᱱ ᱦᱤᱡᱩᱜ ᱠᱟᱱᱟ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱟᱫᱚ ᱚᱱᱟ ᱫᱚ ᱯᱟᱨᱵᱚᱛᱤ ᱢᱩᱨᱢᱩ ᱜᱮ ᱞᱟᱹᱭ ᱫᱟᱲᱮᱭᱟᱜᱼᱟ ᱪᱮᱫ, ᱟᱨ ᱡᱟᱦᱟᱸᱭ ᱠᱤᱰᱱᱮᱯᱟᱨ ᱡᱟᱦᱟᱸᱭ ᱛᱟᱦᱮᱸ ᱠᱟᱱᱟ ᱩᱱᱤ ᱜᱮ᱾ ᱛᱤᱱᱟᱹᱜ ᱥᱟᱹᱨᱤ ᱛᱤᱱᱟᱹᱜ ᱮᱲᱮ, ᱚᱱᱟ ᱢᱟ ᱱᱟᱦᱟᱜ ᱚᱱᱟ ᱟᱡᱟᱜ ᱵᱷᱤᱰᱤᱭᱳ ᱨᱮᱜᱮ ᱵᱟᱵᱚ ᱧᱮᱞ, ᱟᱫᱚ ᱢᱮᱫ ᱛᱮᱢᱟ ᱵᱟᱵᱚ ᱧᱮᱞ ᱟᱠᱟᱜᱼᱟ᱾ ᱦᱮᱸ, ᱡᱟᱦᱟᱸ ᱤᱧ ᱢᱮᱫ ᱛᱮᱧ ᱧᱮᱞ ᱟᱠᱟᱫ, ᱚᱱᱟ ᱜᱮ ᱱᱟᱦᱟᱜ ᱤᱧ ᱫᱩᱧ ᱞᱟᱹᱭᱮᱜᱼᱟ᱾ ᱟᱨ ᱤᱧ ᱫᱚ ᱚᱱᱟ ᱡᱟᱦᱟᱸ ᱵᱟᱹᱧ ᱧᱮᱞ ᱠᱟᱜ, ᱚᱱᱟ ᱫᱚ ᱱᱟᱦᱟᱜ ᱵᱟᱹᱧ ᱞᱟᱹᱭᱟ᱾ ᱮᱠᱟᱞ, ᱮᱠᱟᱞ᱾ ᱦᱮᱸ, ᱟᱨ ᱢᱟ ᱞᱟᱹᱭ ᱵᱤᱱ, ᱟᱨᱚ ᱪᱮᱫ ᱠᱚ ᱠᱩᱞᱤ ᱨᱮᱱᱟᱜ ᱟᱹᱵᱤᱱ ᱞᱟᱹᱭ ᱵᱤᱱ ᱢᱟ᱾ ᱟᱫᱚ ᱦᱟᱸᱜ ᱟᱹᱞᱤᱧ ᱛᱚᱨᱚᱯ ᱠᱷᱚᱱᱟᱜ ᱡᱟᱦᱟᱱᱟᱜ ᱠᱩᱠᱞᱤ ᱫᱚ ᱦᱟᱸᱜ ᱵᱟᱹᱪᱩᱜ ᱟᱱᱟ᱾ ᱟᱹᱞᱤᱧ ᱛᱚᱨᱚᱯ ᱠᱷᱚᱱᱟᱜ ᱫᱚ ᱡᱟᱦᱟᱸ ᱞᱮᱠᱟ ᱟᱹᱵᱤᱱ ᱤᱫᱤ ᱠᱟᱛᱮᱫ ᱠᱟᱛᱷᱟ ᱠᱚ ᱦᱮᱡ ᱮᱱᱟ, ᱚᱱᱟ ᱤᱫᱤ ᱠᱚ ᱠᱟᱛᱮᱫ ᱜᱮ ᱦᱟᱸᱜ ᱠᱩᱠᱞᱤ ᱫᱚᱞᱤᱧ ᱫᱚᱦᱚ ᱠᱮᱫᱟ᱾ ᱟᱫᱚ ᱚᱱᱟ ᱛᱟᱭᱚᱢ ᱦᱟᱸᱜ ᱟᱹᱵᱤᱱ ᱦᱟᱸᱜ ᱡᱟᱦᱟᱸ ᱠᱟᱛᱷᱟ ᱠᱚᱵᱤᱱ ᱥᱟᱵ ᱨᱟᱠᱟᱵ ᱞᱟᱹᱜᱤᱫ ᱥᱮ ᱢᱟᱱᱮ ᱟᱠᱚ ᱚᱲᱟᱜ ᱦᱚᱲ ᱢᱚᱫᱽᱫᱷᱮ ᱨᱮ, ᱚᱱᱟ ᱠᱟᱛᱷᱟ ᱠᱚᱵᱤᱱ ᱥᱟᱵ ᱨᱟᱠᱟᱵ ᱠᱮᱫᱟ᱾ ᱟᱨ ᱚᱱᱟ ᱛᱟᱭᱚᱢ ᱦᱟᱸᱜ ᱡᱟᱦᱟᱱᱟᱜ ᱠᱚ ᱡᱩᱫᱤ ᱟᱨᱦᱚᱸ ᱞᱟᱹᱭ ᱛᱮᱱᱟᱜ ᱢᱮᱱᱟᱜᱼᱟ, ᱚᱱᱟ ᱠᱚᱦᱚᱸ ᱡᱩᱫᱤ ᱵᱤᱱ ᱞᱟᱹᱭᱟ ᱱᱟᱯᱟᱭᱚᱜᱼᱟ ᱦᱟᱸᱜ᱾ ᱚᱠᱚᱭ ᱛᱟᱠᱚ ᱚᱲᱟᱜ ᱨᱮᱱᱟᱜ? ᱡᱟᱦᱟᱸ ᱠᱚᱫᱚ ᱢᱤᱨᱡᱟ ᱛᱟᱠᱚᱲᱟᱜ ᱥᱮ ᱢᱤᱨᱡᱟ ᱦᱟᱸᱜ ᱛᱟᱹᱠᱤᱱᱟᱜ, ᱟᱹᱠᱤᱱᱟᱜ ᱯᱟᱨᱥᱚᱱᱟᱞ ᱢᱮᱴᱟᱨ ᱤᱫᱤ ᱠᱟᱛᱮ ᱦᱟᱸᱜ ᱠᱟᱛᱷᱟ ᱠᱟᱱ ᱛᱟᱦᱮᱸᱱ᱾ ᱦᱳᱭ, ᱚᱱᱟ ᱠᱚᱵᱤᱱ ᱥᱟᱵ ᱨᱟᱠᱟᱵ ᱠᱮᱫ ᱜᱮᱭᱟ ᱢᱤᱫ ᱵᱟᱨ᱾ ᱟᱨ ᱚᱱᱟ ᱛᱟᱭᱚᱢ ᱡᱩᱫᱤ ᱟᱨᱦᱚᱸ ᱡᱟᱦᱟᱱᱟᱜ ᱚᱱᱠᱟ ᱠᱚᱵᱤᱱ ᱵᱟᱲᱟᱭ ᱠᱷᱟᱱ ᱥᱮ ᱥᱟᱵ ᱨᱟᱠᱟᱵ ᱵᱤᱱ ᱩᱭᱦᱟᱹᱨᱮᱫ ᱠᱷᱟᱱ, ᱚᱱᱟ ᱵᱤᱱ ᱥᱟᱵ ᱨᱟᱠᱟᱵ ᱫᱟᱲᱮᱭᱟᱜᱼᱟ ᱮᱠᱟᱞ᱾ ᱦᱚᱸ, ᱚᱱᱟ ᱚᱲᱟᱜ ᱨᱮ ᱢᱤᱨᱡᱟ ᱛᱟᱠᱚ ᱚᱲᱟᱜ ᱨᱮᱱᱟᱜ ᱠᱟᱛᱷᱟ ᱫᱚ ᱟᱹᱰᱤ ᱠᱤᱪᱷᱩ ᱜᱮᱞᱤᱧ ᱵᱟᱲᱟᱭᱟ᱾ ᱚᱸᱰᱮ ᱛᱟᱦᱮᱸ ᱠᱟᱱ ᱫᱚᱞᱤᱧ ᱩᱱᱟᱹᱜ ᱫᱤᱱ᱾ ᱟᱹᱞᱤᱧ ᱚᱸᱰᱮ ᱞᱤᱧ ᱛᱟᱦᱮᱸ ᱠᱟᱱᱟ, ᱩᱱ ᱥᱚᱢᱚᱭ ᱢᱤᱨᱡᱟ ᱢᱩᱨᱢᱩ ᱠᱷᱩᱫ ᱟᱡ ᱵᱟᱹᱦᱩ ᱥᱟᱞᱟᱜ ᱵᱷᱮᱡᱟ ᱞᱤᱧᱟ ᱛᱟᱦᱮᱸᱫ ᱡᱮ, "ᱫᱩ ᱪᱟᱞᱟᱜ ᱢᱮ, ᱱᱩᱭ ᱤᱫᱤ ᱠᱟᱛᱮᱫ ᱦᱟᱸᱰᱮ ᱱᱚᱣᱟ ᱡᱟᱦᱟᱸ ᱞᱮᱠᱟ ᱠᱳᱨᱴ ᱨᱮᱱᱟᱜ ᱢᱤᱫ ᱫᱷᱟᱣ ᱠᱟᱹᱢᱤ ᱦᱩᱭ ᱞᱮᱱᱟ ᱛᱟᱦᱮᱸᱫ, ᱦᱟᱥᱟ ᱵᱟᱨᱮᱛᱮ, ᱦᱟᱥᱟ ᱡᱟᱦᱟᱸ ᱞᱮᱠᱟ ᱟᱹᱠᱷᱨᱤᱧᱮᱫᱼᱟ ᱛᱟᱦᱮᱸᱫ, ᱯᱚᱸᱰᱮ ᱦᱟᱥᱟ ᱨᱮᱱᱟᱜ ᱦᱟᱥᱟ ᱠᱚ ᱟᱹᱠᱷᱨᱤᱧᱮᱫᱼᱟ ᱛᱟᱦᱮᱸᱫ᱾ ᱮᱱᱠᱷᱟᱱ ᱚᱱᱟ ᱨᱮᱭᱟᱜ ᱚᱱᱟ ᱠᱟᱜᱚᱡᱽ ᱯᱚᱛᱚᱨ ᱟᱹᱜᱩ ᱥᱮ ᱱᱟᱠᱥᱟ ᱟᱹᱜᱩ, ᱚᱱᱟ ᱞᱟᱹᱜᱤᱫ ᱠᱳᱨᱴ ᱮ ᱵᱷᱮᱡᱟ ᱞᱮᱫᱤᱧᱟ ᱛᱟᱦᱮᱸᱫ, ᱪᱟᱭᱵᱟᱥᱟ ᱠᱳᱨᱴ, ᱟᱡ ᱥᱟᱶᱛᱮ ᱵᱷᱮᱡᱟ ᱞᱮᱫᱤᱧᱟ ᱛᱟᱦᱮᱸᱫ᱾ ᱟᱨᱦᱚᱸ ᱟᱹᱰᱤᱜᱟᱱ ᱱᱚᱝᱠᱟ ᱟᱡ ᱫᱟᱹᱭ ᱛᱮᱧᱟᱝ ᱚᱲᱟᱜ ᱠᱚᱦᱚᱸ ᱪᱟᱞᱟᱣ ᱠᱟᱹᱱᱟᱹᱧ, ᱥᱮ ᱟᱡ ᱠᱩᱲᱤᱭᱟᱜ ᱡᱷᱤ ᱚᱲᱟᱜ ᱠᱚᱦᱚᱸ ᱟᱡ ᱥᱟᱶᱛᱮᱧ ᱪᱟᱞᱟᱣ ᱟᱠᱟᱱ ᱜᱮᱭᱟ, ᱵᱷᱮᱡᱟ ᱟᱠᱟᱫᱤᱧ ᱜᱮᱭᱟ᱾ ᱟᱨ ᱱᱚᱰᱮ ᱡᱟᱦᱟᱱᱟᱜ ᱚᱡᱷᱟ ᱚᱲᱟᱜ, ᱱᱚᱰᱮ ᱦᱚᱸ ᱵᱷᱮᱡᱟ ᱟᱠᱟᱫᱤᱧ ᱜᱮᱭᱟ ᱟᱡ ᱥᱟᱶᱛᱮ, ᱜᱤᱫᱽᱨᱟᱹ ᱯᱤᱫᱽᱨᱟᱹ ᱤᱫᱤ ᱠᱟᱛᱮᱧ ᱪᱟᱞᱟᱣ ᱟᱠᱟᱱ ᱜᱮᱭᱟ ᱟᱠᱚ ᱥᱟᱶᱛᱮ᱾ ᱮᱠᱟᱞ, ᱟᱨ ᱡᱟᱦᱟᱱᱟᱜ ᱠᱚᱵᱤᱱ ᱞᱟᱹᱭᱟ ᱵᱤᱱ? ᱠᱟᱴᱟᱣ ᱠᱮᱫ ᱫᱚᱢ᱾ ᱦᱮᱞᱳ᱾ ᱦᱮᱸ, ᱦᱮᱞᱳ᱾ ᱚ, ᱤᱭᱟᱹ ᱮᱱᱟ ᱛᱟᱞᱤᱧ, ᱢᱳᱵᱟᱭᱤᱞ ᱛᱟᱹᱞᱤᱧ ᱜᱚᱨᱚᱢ ᱮᱱᱟ ᱥᱮ, ᱚᱱᱟ ᱠᱷᱟᱹᱛᱤᱨ ᱤᱭᱟᱹ ᱵᱚᱱᱫ ᱮᱱᱟ ᱛᱟᱹᱞᱤᱧ᱾ ᱚ᱾ ᱢᱮᱱᱮᱫ ᱠᱟᱱ ᱴᱷᱟᱱᱰᱟ ᱧᱚᱜ, ᱦᱳᱭ, ᱚᱱᱟᱛᱮ᱾ ᱟᱪᱪᱷᱟ, ᱴᱷᱤᱠ ᱜᱮᱭᱟ, ᱱᱮᱠᱥᱴ ᱯᱟᱨᱴ ᱨᱮ ᱦᱟᱸᱜ ᱵᱚᱱ ᱠᱚᱵᱷᱟᱨᱟ ᱦᱟᱸᱜ ᱛᱟᱦᱚᱞᱮ᱾ ᱱᱮᱠᱥᱴ ᱯᱟᱨᱴ ᱨᱮ, ᱦᱚᱸ, ᱴᱷᱤᱠ ᱜᱮᱭᱟ, ᱚᱱᱟ ᱦᱚᱸ ᱜᱟᱱᱚᱜ ᱜᱮᱭᱟ᱾ ᱦᱮᱸ, ᱦᱮᱸ᱾ ᱛᱚ ᱟᱨᱦᱚᱸ ᱞᱤᱧ ᱢᱮᱱᱮᱫᱼᱟ ᱡᱮ ᱟᱨᱦᱚᱸ ᱚᱠᱚᱭ ᱠᱚ ᱤᱱᱴᱟᱨᱵᱷᱤᱭᱩ ᱦᱟᱛᱟᱣ ᱨᱮᱭᱟᱜ ᱢᱮᱱᱟᱜ ᱛᱟᱠᱚ, ᱮᱢᱟ ᱠᱚᱵᱮᱱ ᱟᱹᱞᱤᱧᱟᱜ ᱱᱚᱢᱵᱚᱨ ᱠᱚ, ᱧᱟᱢ ᱠᱟᱱ ᱠᱷᱟᱡ ᱫᱚᱠᱚ, ᱟᱹᱞᱤᱧ ᱤᱱᱴᱟᱨᱵᱷᱤᱭᱩ ᱮᱢᱚᱜ ᱞᱟᱹᱜᱤᱫ ᱯᱩᱨᱟᱹ ᱨᱮᱰᱤ ᱜᱮᱭᱟᱞᱤᱧ, ᱮᱱᱤ ᱴᱟᱭᱤᱢ ᱛᱮᱭᱟᱨ ᱢᱮᱱᱟᱜ ᱞᱤᱧᱟ᱾ ᱟᱪᱪᱷᱟ, ᱴᱷᱤᱠ ᱜᱮᱭᱟ᱾ ᱟᱨᱦᱚᱸ ᱪᱮᱱᱮᱞ ᱡᱟᱦᱟᱸ ᱢᱮᱱᱟᱜ ᱠᱚᱣᱟ ᱛᱟᱠᱚ᱾ ᱪᱮᱱᱮᱞ ᱫᱚ ᱵᱟᱝᱟ ᱦᱟᱸᱜ, ᱮᱨᱯᱚᱨᱮ ᱦᱟᱸᱜ ᱤᱧ ᱩᱭᱦᱟᱹᱨ ᱟᱠᱟᱫᱟ, ᱡᱩᱫᱤ ᱱᱚᱝᱠᱟ ᱵᱟᱝ ᱢᱮᱴᱟᱜ ᱠᱷᱟᱱ, ᱡᱮ ᱱᱚᱣᱟ ᱠᱚᱱᱯᱷᱟᱨᱮᱱᱥ ᱨᱮᱜᱮ ᱯᱮ ᱛᱷᱮᱠᱮ ᱯᱩᱱ ᱦᱚᱲ ᱛᱷᱮᱠᱮ ᱢᱚᱬᱮ ᱦᱚᱲ ᱢᱤᱫ ᱛᱮ ᱵᱚᱞᱚ ᱜᱟᱱᱚᱜᱼᱟ, ᱴᱷᱤᱠ ᱜᱮᱭᱟ? ᱦᱚᱸ, ᱡᱟᱦᱟᱸ ᱞᱮᱠᱟ ᱫᱚ ᱵᱟᱝ, ᱡᱩᱫᱤ ᱟᱨᱦᱚᱸ ᱚᱠᱚᱭ ᱠᱚ ᱚᱱᱠᱟ ᱠᱚ ᱧᱟᱢ ᱠᱟᱱᱟ ᱦᱟᱸᱜ, ᱡᱮ ᱠᱚᱭ ᱵᱤᱱᱟ ᱠᱚ, ᱟᱪᱪᱷᱟ, ᱴᱷᱤᱠ ᱜᱮᱭᱟ, ᱞᱟᱹᱭ ᱟᱠᱚᱣᱟᱞᱤᱧ, ᱩᱱᱤᱭᱟᱜ ᱱᱚᱢᱵᱚᱨ ᱮᱢᱚᱜ ᱵᱤᱱ᱾ ᱦᱮᱸ, ᱦᱮᱸ, ᱦᱳᱭ, ᱴᱷᱤᱠ ᱜᱮᱭᱟ, ᱮᱢᱟ ᱠᱚᱵᱤᱱ᱾ ᱵᱟᱝ ᱢᱮᱱᱛᱮ ᱟᱞᱚᱵᱤᱱ ᱢᱮᱛᱟ ᱠᱚᱣᱟ᱾ ᱵᱟᱝ, ᱟᱹᱞᱤᱧ ᱵᱟᱝ ᱢᱮᱱᱛᱮ ᱫᱚ ᱵᱟᱹᱞᱤᱧ ᱞᱟᱹᱭ ᱟᱠᱚᱣᱟ ᱦᱟᱸᱜ᱾ ᱴᱷᱤᱠ᱾ ᱦᱳᱭ᱾ ᱡᱚᱛᱚ ᱦᱚᱲ ᱜᱮ ᱮᱢᱟ ᱠᱚᱵᱤᱱ᱾ ᱦᱮᱸ, ᱦᱮᱸ, ᱴᱷᱤᱠ, ᱴᱷᱤᱠ᱾ ᱟᱹᱞᱤᱧ ᱡᱟᱦᱟᱸ ᱛᱤᱱᱟᱹᱜ ᱢᱮᱱᱟᱜᱼᱟ, ᱡᱚᱛᱚ ᱦᱚᱲ ᱞᱮ ᱤᱱᱴᱟᱨᱵᱷᱤᱭᱩ ᱞᱤᱧ ᱮᱢᱮᱫᱼᱟ ᱞᱤᱧ, ᱡᱚᱛᱚ ᱦᱚᱲ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱹᱞᱤᱧᱟᱜ ᱡᱟᱦᱟᱸ ᱛᱤᱱᱟᱹᱜ ᱵᱟᱲᱟᱭ ᱨᱮᱱᱟᱜ ᱢᱮᱱᱟᱜᱼᱟ, ᱡᱟᱦᱟᱸ ᱞᱤᱧ ᱧᱮᱞ ᱟᱠᱟᱫᱼᱟ᱾ ᱦᱮᱸ᱾ ᱴᱷᱤᱠ᱾ ᱦᱮᱸ᱾